ᱯᱨᱚᱵᱷᱩᱣᱟᱜ ᱠᱟᱛᱷᱟ ᱨᱮᱵᱚᱱ ଆମେମାନେ ପ୍ରଭୁଙ୍କର ବାକ୍ୟ ଆଡ଼କୁ ଯିବା। ᱡᱤᱥᱩ ᱟᱵᱚᱭ ᱫᱩᱞᱟᱹᱲ ᱵᱚᱱᱟ᱾ ଯୀଶୁ ଆମ୍ଭକୁ ପ୍ରେମ କରୁଛନ୍ତି। ᱡᱤᱥᱩ ᱟᱵᱚ ᱞᱟᱹᱜᱤᱫ ᱛᱮ ᱦᱮᱡ ᱞᱮᱱᱟ᱾ ଯୀଶୁ ଆମ୍ଭମାନଙ୍କ ପାଇଁ ଆସିଥିଲେ। ᱡᱤᱥᱩ ᱟᱵᱚ ᱞᱟᱹᱜᱤᱫ ᱛᱮ ᱠᱨᱩᱥ ᱨᱮ ᱡᱤᱣᱤ ᱮᱞᱟᱭ ᱠᱟᱱᱟ᱾ ସେ ଆମ୍ଭମାନଙ୍କ ପାଇଁ କ୍ରୁଶାର୍ପିତ ହେଲେ, ସେ ଜୀବନ ଦାନ ଦେଲେ। ᱵᱟᱧᱪᱟᱣ ᱵᱮᱨᱮᱫ ᱮᱱᱟ, ᱥᱮᱨᱢᱟᱭ ᱪᱟᱞᱟᱣ ᱮᱱᱟ᱾ ଆଉ ସେ ପୁନର୍ଜୀବିତ ହେଲେ ଏବଂ ସ୍ୱର୍ଗକୁ ଗଲେ। ᱩᱱᱤ ᱟᱨᱚᱭ ᱨᱩᱣᱟᱹᱲ ᱦᱤᱡᱩᱜ ᱠᱟᱱᱟ᱾ ସେ ପୁନର୍ବାର ଆସୁଛନ୍ତି। ᱡᱤᱥᱩ ᱡᱚᱠᱷᱚᱱᱮ ᱨᱩᱣᱟᱹᱲ ᱦᱤᱡᱩᱜᱼᱟ, ଯୀଶୁ ଖ୍ରୀଷ୍ଟ ଯେତେବେଳେ ଆସିବେ, ᱩᱱᱤ ᱫᱚ ᱢᱚᱫᱽᱫᱷᱚ ᱟᱠᱟᱥ, ᱛᱟᱞᱟ ᱥᱮᱨᱢᱟ ᱨᱮ ᱦᱤᱡᱩᱜᱼᱟ᱾ ଆଉ ସେ ସେଇ ମଧ୍ୟ ଆକାଶକୁ ଆସିବେ। ᱟᱨ ᱥᱮᱨᱢᱟ ᱫᱚ, ᱥᱚᱨᱜᱚ ᱫᱚ ᱯᱮᱭᱟ ᱵᱷᱟᱜᱽ ᱛᱮ ᱵᱷᱟᱜᱽ ᱢᱮᱱᱟᱜᱼᱟ᱾ ଆଉ ସେଇ ସ୍ୱର୍ଗ ତିନି ଭାଗରେ ବିଭକ୍ତ ହୋଇଅଛି। ᱟᱨ ᱚᱱᱟ ᱛᱟᱞᱟ ᱨᱮᱭᱟᱜ ᱥᱚᱨᱜᱚ ᱨᱮ, ᱛᱟᱞᱟ ᱨᱮᱭᱟᱜ ᱥᱚᱨᱜᱚ ᱡᱟᱦᱟᱸ ᱠᱟᱱᱟ, ᱟᱠᱟᱥ ᱡᱟᱦᱟᱸ ᱠᱚ ᱢᱮᱛᱟᱜ ᱠᱟᱱᱟ᱾ ଆଉ ସେଇ ମଝିରେ ଯୋଉ ସ୍ୱର୍ଗ ଅଛି, ମଧ୍ୟ ଆକାଶ ଯୋଉଟାକୁ କୁହାଯାଉଅଛି, ᱚᱸᱰᱮ ᱫᱚ ᱥᱚᱭᱛᱟᱱ ᱠᱚ ᱢᱮᱱᱟᱜ ᱠᱚᱣᱟ ᱱᱤᱛᱚᱜ ᱫᱚ᱾ ଆଉ ସେଇ ମଧ୍ୟ ଆକାଶରେ ବର୍ତ୍ତମାନ ଶୈତାନ ମାନେ ଅଛନ୍ତି। ᱟᱨ ᱡᱤᱥᱩ ᱡᱚᱠᱷᱚᱱᱮ ᱨᱩᱣᱟᱹᱲ ᱦᱤᱡᱩᱜᱼᱟ, ᱩᱱᱤ ᱫᱚ ᱚᱱᱟ ᱛᱟᱞᱟ ᱢᱚᱫᱽᱫᱷᱚ ᱟᱠᱟᱥ ᱨᱮ ᱦᱤᱡᱩᱜᱼᱟ᱾ ଆଉ ଯୀଶୁ ଖ୍ରୀଷ୍ଟ ଯେତେବେଳେ ଆସିବେ, ସେ ମଧ୍ୟ ଆକାଶକୁ ହିଁ ଆସିବେ। ᱟᱨ ᱚᱸᱰᱮ ᱡᱚᱠᱷᱚᱱ ᱩᱱᱤ ᱦᱤᱡᱩᱜᱼᱟ, ଆଉ ଯେତେବେଳେ ଯୀଶୁ ଖ୍ରୀଷ୍ଟ ସେଇ ମଧ୍ୟ ଆକାଶକୁ ଆସିବେ, ᱛᱚᱠᱷᱚᱱ ᱢᱚᱫᱽᱫᱷᱚ ᱟᱠᱟᱥ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱚᱱᱟ ᱫᱷᱟᱹᱨᱛᱤ ᱨᱮᱠᱚ ᱜᱤᱰᱤ ᱦᱚᱪᱚᱜᱼᱟ᱾ ଆଉ ମଧ୍ୟ ଆକାଶରେ ବର୍ତ୍ତମାନ ଯୋଉ ଶୈତାନ ମାନେ ଅଛନ୍ତି, ସେମାନେ ଫୋପାଡ଼ି ଯିବେ ଏଇ ଜଗତକୁ। ᱩᱱᱠᱩ ᱱᱚᱰᱮ ᱠᱚ ᱜᱤᱰᱤ ᱦᱚᱪᱚᱜᱼᱟ᱾ ଆଉ ସେମାନେ ଫୋପଡ଼ା ହେବେ। ᱟᱸᱡᱚᱢ ᱯᱮ, ᱱᱚᱣᱟ ᱠᱟᱛᱷᱟ ᱜᱩᱨᱩᱛᱛᱚ ᱮᱢᱟᱜ ᱯᱮ᱾ ଆପଣମାନେ ଶୁଣନ୍ତୁ, ଏଇ କଥାକୁ ଗୁରୁତ୍ୱ ଦିଅନ୍ତୁ। ᱡᱤᱥᱩᱭ ᱦᱤᱡᱩᱜᱼᱟ ᱮᱠᱫᱚᱢ ᱪᱮᱛᱟᱱ ᱥᱮᱨᱢᱟ ᱠᱷᱚᱱ, ᱥᱚᱨᱜᱚ ᱠᱷᱚᱱ ᱛᱟᱞᱟ ᱥᱮᱨᱢᱟ ᱨᱮ ᱦᱤᱡᱩᱜᱼᱟ᱾ ଉଚ୍ଚ ସ୍ୱର୍ଗରୁ ଯୀଶୁ ଖ୍ରୀଷ୍ଟ ଆସିବେ, ମଧ୍ୟ ସ୍ୱର୍ଗକୁ ଆସିବେ। ᱟᱨ ᱚᱱᱟ ᱛᱟᱞᱟ ᱥᱮᱨᱢᱟ ᱨᱮᱫᱚ ᱱᱤᱛ ᱫᱚ ᱥᱚᱭᱛᱟᱱ ᱟᱨ ᱟᱡ ᱨᱮᱱ ᱥᱮᱱᱟ ᱠᱚ ᱢᱮᱱᱟᱜ ᱠᱚᱣᱟ᱾ ଆଉ ସେଇ ମଧ୍ୟ ଆକାଶରେ ବର୍ତ୍ତମାନ ଶୈତାନ ଏବଂ ତାରି ସୈନ୍ୟଗଣ ମାନେ ଅଛନ୍ତି। ᱟᱨ ᱡᱚᱠᱷᱚᱱ ᱡᱤᱥᱩ ᱚᱸᱰᱮ ᱦᱤᱡᱩᱜᱼᱟ, ଯେତେବେଳେ ଯୀଶୁ ଖ୍ରୀଷ୍ଟ ସେଇ ମଧ୍ୟ ଆକାଶକୁ ଆସିବେ, ᱛᱚᱠᱷᱚᱱ ᱚᱸᱰᱮ ᱠᱷᱚᱱ ᱥᱟᱱᱟᱢ ᱥᱚᱭᱛᱟᱱ ᱟᱨ ᱟᱡ ᱨᱮᱱ ᱥᱮᱱᱟ ᱠᱚ ᱚᱸᱰᱮ ᱠᱷᱚᱱ ᱠᱚ ᱪᱟᱯᱟᱫ ᱜᱤᱰᱤ ᱦᱚᱪᱚᱜᱼᱟ ᱱᱚᱣᱟ ᱫᱷᱟᱹᱨᱛᱤ ᱨᱮ᱾ ଆଉ ଶୈତାନ ଏବଂ ତାଙ୍କରି ସୈନ୍ୟମାନେ ସେଇ ସ୍ଥାନରୁ ଫୋପଡ଼ା ହେବେ ଏଇ ଜଗତକୁ। ᱩᱱᱠᱩ ᱱᱚᱰᱮ ᱠᱚ ᱧᱩᱨᱩᱜᱼᱟ᱾ ଆଉ ସେମାନେ ଏଇ ଜଗତରେ ପଡ଼ିବେ। ᱟᱨ ᱱᱚᱰᱮ ᱫᱚ ᱚᱠᱚᱭ ᱢᱮᱱᱟᱜ ᱠᱚᱣᱟ? ଆଉ ଜଗତରେ କୋଉମାନେ ଅଛନ୍ତି? ᱟᱵᱚ ᱢᱟᱹᱱᱢᱤ ᱢᱮᱱᱟᱜ ᱵᱚᱱᱟ᱾ ଆମ୍ଭେମାନେ ଅଛୁ, ମଣିଷମାନେ ଅଛୁ। ᱛᱟᱦᱞᱮ ᱱᱚᱰᱮ ᱥᱚᱭᱛᱟᱱ ᱱᱚᱰᱮ ᱪᱟᱯᱟᱫ ᱜᱤᱰᱤ ᱦᱚᱪᱚᱜᱼᱟ᱾ ତେବେ ଦେଖନ୍ତୁ, ଶୈତାନ ଫୋପାଡ଼ା ହବ ଏଇ ଜଗତକୁ, ଆମ୍ଭେମାନେ ଯୋଉ ସ୍ଥାନରେ ଅଛୁ। ᱛᱟᱦᱞᱮ ᱢᱟᱹᱱᱢᱤᱭᱟᱜ ᱫᱚ ᱪᱮᱫ ᱦᱩᱭᱩᱜᱼᱟ? ତେବେ ସେଇ ସମୟରେ ମନୁଷ୍ୟର ଦଶା କଣ ହବ? ᱟᱨ ᱚᱱᱟᱛᱮ ᱯᱨᱚᱛᱷᱚᱢ ᱛᱷᱮᱥᱟᱞᱳᱱᱤᱠᱤᱭᱚ 4 ᱦᱟᱹᱴᱤᱧ ᱨᱮ ᱵᱟᱭᱵᱮᱞ ᱮ ᱞᱟᱹᱭ ᱮᱫᱟ᱾ ଏଇଥିପାଇଁ ପ୍ରଥମ ଥେସଲନିକରେ ପ୍ରଭୁ ଏଇ କଥା କହୁଛନ୍ତି। ᱚᱸᱰᱮ ᱞᱟᱹᱭ ᱮᱫᱟ, ᱡᱤᱥᱩ ᱡᱚᱠᱷᱚᱱᱮ ᱦᱤᱡᱩᱜᱼᱟ, ସେହି ସ୍ଥାନରେ କୁହାଯାଉଅଛି, ଯୀଶୁ ଯେତେବେଳେ ଆସିବେ, ᱢᱮᱫ ᱨᱤᱯᱤᱫ ᱛᱮ ᱛᱤᱱᱟᱹᱜ ᱥᱚᱢᱚᱭ ᱞᱟᱜᱟᱜᱼᱟ? ଆଖି ପଲକରେ କେତେ ସମୟ ଲାଗିବ? ᱟᱨ ᱤᱱᱟᱹ ᱥᱚᱢᱚᱭ ᱵᱷᱤᱛᱨᱤ ᱨᱮ ଆଉ ଏଇ ସେତିକି ସମୟ ମଧ୍ୟରେ ᱡᱤᱥᱩ ᱟᱡ ᱨᱮᱱ ᱡᱟᱦᱟᱸ ᱛᱤᱱᱟᱹᱜ ᱱᱚᱰᱮ ᱢᱮᱱᱟᱜ ᱵᱚᱱᱟ, ᱩᱱᱠᱩ ᱯᱚᱵᱤᱛᱨᱚ ᱟᱛᱢᱟ ᱱᱚᱰᱮ ᱠᱷᱚᱱᱮ ᱨᱟᱠᱟᱵ ᱤᱫᱤ ᱵᱚᱱᱟ ᱚᱱᱟ ᱛᱟᱞᱟ ᱥᱮᱨᱢᱟ ᱨᱮ᱾ ଆଉ ଆମ୍ଭେମାନେ ଯେତେ ଅଛୁ, ତାଙ୍କରି ପବିତ୍ର ଲୋକ ସମସ୍ତଙ୍କୁ ସେଇ ମଧ୍ୟରେ ଘେନି ନେଇଯିବେ ସେଇ ମଧ୍ୟ ଆକାଶକୁ। ᱦᱟᱞᱮᱞᱩᱭᱟ᱾ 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 ᱚᱠᱚᱭ ᱨᱟᱠᱟᱵ ᱤᱫᱤ ᱵᱚᱱᱟ? କିଏ ଆମ୍ଭମାନଙ୍କୁ ଘେନି ନେବେ? ᱱᱚ᱾ ᱚᱠᱚᱭ ᱨᱟᱠᱟᱵ ᱵᱚᱱᱟ? ᱯᱚᱵᱤᱛᱨᱚ ᱟᱛᱢᱟ᱾ ᱯᱚᱵᱤᱛᱨᱚ ᱟᱛᱢᱟ᱾ ପବିତ୍ର ଆତ୍ମା ଆମ୍ଭମାନଙ୍କୁ ଘେନି ନେଇଯିବେ। ᱪᱮᱫᱟᱜ ᱯᱚᱵᱤᱛᱨᱚ ᱟᱛᱢᱟ ᱨᱟᱠᱟᱵ ᱯᱮᱭᱟ? କୋଉଥିପାଇଁ ପବିତ୍ର ଆତ୍ମା ଆମ୍ଭମାନଙ୍କୁ ଘେନି ନେବେ? ᱵᱩᱡᱽ ᱯᱮ ᱱᱚᱣᱟ ᱠᱟᱛᱷᱟ᱾ ବୁଝନ୍ତୁ ଆପଣ ଏଇ କଥା। ᱡᱤᱥᱩ ᱫᱚᱭ ᱦᱤᱡᱩᱜ ᱠᱟᱱᱟ ᱛᱟᱞᱟ ᱥᱮᱨᱢᱟ ᱨᱮ᱾ ଯୀଶୁ ତ ସ୍ୱର୍ଗରୁ ଆସୁଛନ୍ତି କୋଉଠିକୁ? ସେ ମଧ୍ୟ ଆକାଶକୁ। ᱟᱵᱚ ᱫᱚ ᱚᱠᱟᱨᱮ ᱢᱮᱱᱟᱜ ᱵᱚᱱᱟ? ଆମ୍ଭେ କୋଉଠି ଅଛୁ? ᱟᱵᱚ ᱱᱚᱣᱟ ᱫᱷᱟᱹᱨᱛᱤ ᱨᱮ ᱢᱮᱱᱟᱜ ᱵᱚᱱᱟ᱾ ଆମେ ତ ଏଇ ଜଗତରେ ଅଛୁ। ᱢᱮᱱᱠᱷᱟᱱ ᱱᱚᱰᱮ ᱫᱷᱟᱹᱨᱛᱤ ᱠᱷᱚᱱ ᱟᱢ ᱫᱚ ᱡᱟᱦᱟᱸ ᱛᱤᱱᱟᱹᱜ ᱫᱚᱱ ᱞᱟᱹᱜᱤᱫ ᱮᱢ ᱪᱮᱥᱴᱟᱭ ᱨᱮᱦᱚᱸ ᱵᱟᱢ ᱨᱟᱠᱟᱵ ᱫᱟᱲᱮᱭᱟᱜᱼᱟ᱾ ଆଉ ଆପଣ ସେଇ ଯୀଶୁଙ୍କ ନିକଟକୁ ମଧ୍ୟ ଆକାଶକୁ ଡିଆଁ ମାରି ଚେଷ୍ଟା କଲେ ମଧ୍ୟ ପହଞ୍ଚି ପାରିବେ ନାହିଁ। ᱟᱵᱚᱣᱟᱜ ᱩᱱᱟᱹᱜ ᱫᱟᱲᱮ ᱵᱟᱹᱱᱩᱜ ᱛᱟᱵᱚᱱᱟ ᱦᱟᱸᱰᱮ ᱪᱟᱞᱟᱜ ᱞᱟᱹᱜᱤᱫ ᱛᱮ᱾ ଆମ ଠାରେ ସେତିକି ଶକ୍ତି ନାହିଁ ଯେ ଆମେ ମଧ୍ୟ ଆକାଶକୁ ପହଞ୍ଚି ଯାଇପାରିବା। ᱢᱮᱱᱠᱷᱟᱱ ᱡᱤᱥᱩ ᱫᱚ ᱱᱚᱰᱮ ᱫᱚ ᱵᱟᱭ ᱦᱤᱡᱩᱜᱼᱟ ᱟᱵᱚ ᱨᱟᱠᱟᱵ ᱵᱚᱱ ᱞᱟᱹᱜᱤᱫ ᱛᱮ᱾ ମାତ୍ର ଯୀଶୁ ଖ୍ରୀଷ୍ଟ ଆସିବେ ନାହିଁ ଏଇ ଜଗତକୁ ଆମକୁ ଉଠେଇ ନେବା ପାଇଁ। ᱵᱩᱡᱽ ᱧᱟᱢ ᱮᱫᱟ ᱯᱮ ᱛᱚ? ଆପଣମାନେ ବୁଝିପାରୁଛନ୍ତି ତ? ᱡᱤᱥᱩ ᱢᱟ ᱦᱟᱸᱰᱮ ᱦᱮᱡ ᱮᱱᱟ᱾ ଯୀଶୁ କୋଉଠିକୁ ଆସିଛନ୍ତି? ମଧ୍ୟ ଆକାଶକୁ। ᱢᱮᱱᱠᱷᱟᱱ ᱟᱵᱚ ᱱᱚᱰᱮ ᱢᱮᱱᱟᱜ ᱵᱚᱱᱟ᱾ ମାତ୍ର ଆମେ ତ ଜଗତରେ ଅଛୁ। ᱢᱮᱱᱠᱷᱟᱱ ᱱᱚᱰᱮ ᱠᱷᱚᱱ ᱟᱡ ᱴᱷᱮᱱ ᱚᱠᱚᱭ ᱤᱫᱤ ᱵᱚᱱᱟ? ଆଉ ଆମ୍ଭକୁ ଏଇ ଜଗତରୁ ଆଉ ସେଇ ମଧ୍ୟ ଆକାଶକୁ କିଏ ନେଇଯିବେ? ᱟᱵᱚ ᱠᱤ ᱱᱤᱡᱮ ᱛᱮᱵᱚᱱ ᱪᱟᱞᱟᱣ ᱫᱟᱲᱮᱭᱟᱜᱼᱟ? ଆମେ କଣ ନିଜେ ସେଇ ସ୍ଥାନକୁ ଯାଇପାରିବା? ᱱᱚᱰᱮ ᱠᱷᱚᱱ ᱫᱚᱱ ᱨᱮᱭᱟᱜ ᱮᱢ ᱪᱮᱥᱴᱟᱭ ᱠᱷᱟᱱ ᱚᱱᱟ ᱜᱤᱨᱡᱟᱹ ᱨᱮᱱᱟᱜ ᱪᱷᱟᱫᱽ ᱵᱟᱢ ᱨᱟᱠᱟᱵ ᱫᱟᱲᱮᱭᱟᱜᱼᱟ᱾ ଆଉ ଆପଣମାନେ ଡେଇଁବାକୁ ଚାହିଁଲେ ତ ଏ ଗିର୍ଜା ଘର ଏତିକି ଉଞ୍ଚା ବି ଡେଇଁ ପାରିବେ ନାହିଁ। ᱥᱟᱹᱨᱤᱧ ᱞᱟᱹᱭᱟ ᱥᱮ ᱵᱟᱝᱟ? ସତ କି ମିଛ? ᱛᱟᱦᱞᱮ ᱛᱟᱞᱟ ᱥᱮᱨᱢᱟ ᱨᱮ ᱪᱤᱠᱟᱹᱛᱮᱢ ᱪᱟᱞᱟᱜᱼᱟ? ତେବେ କିପରି ଆପଣମାନେ ସେଇ ମଧ୍ୟ ଆକାଶକୁ ଯାଇପାରିବେ? ᱟᱨ ᱚᱱᱟ ᱠᱷᱟᱹᱛᱤᱨ ᱛᱮ ᱥᱚᱱᱚᱛ ᱟᱛᱢᱟ ᱱᱚᱰᱮ ᱢᱮᱱᱟᱭᱟ᱾ ସେଇଥିପାଇଁ ପବିତ୍ର ଆତ୍ମା ଏଇ ଜଗତରେ ଅଛନ୍ତି। ᱦᱟᱞᱮᱞᱩᱭᱟ᱾ ᱦᱟᱞᱮᱞᱩᱭᱟ᱾ ᱱᱚᱣᱟ ᱫᱚ ᱟᱵᱚ ᱞᱟᱹᱜᱤᱫ ᱛᱮ ᱨᱟᱹᱥᱠᱟᱹ ᱨᱮᱱᱟᱜ ᱠᱟᱛᱷᱟ ᱠᱟᱱᱟ᱾ ଏହା ଆମ୍ଭମାନଙ୍କ ପାଇଁ ଅତି ଆନନ୍ଦର ବିଷୟ। ᱚ ᱡᱤᱥᱩᱭ ᱦᱤᱡᱩᱜ ᱞᱮ ᱨᱮᱦᱚᱸ ଯୀଶୁ ଖ୍ରୀଷ୍ଟ ଆସିଲେ ᱟᱵᱚ ᱵᱟᱵᱚᱱ ᱪᱟᱞᱟᱣ ᱫᱟᱲᱮᱭᱟᱜᱼᱟ᱾ ଆମ୍ଭେମାନେ ଯାଇପାରିବା ନାହିଁ। ᱢᱮᱱᱠᱷᱟᱱ ᱟᱵᱚ ᱤᱫᱤ ᱵᱚᱱ ᱞᱟᱹᱜᱤᱫ ମାତ୍ର ଆମ୍ଭକୁ ନେବା ପାଇଁ ᱱᱤᱛᱚᱜ ᱱᱚᱣᱟ ᱫᱷᱟᱹᱨᱛᱤ ᱨᱮ ᱥᱚᱱᱚᱛ ᱟᱛᱢᱟ ᱟᱵᱚ ᱚᱯᱮᱠᱷᱟ ᱨᱮ ᱢᱮᱱᱟᱭᱟ᱾ ପବିତ୍ର ଆତ୍ମା ଆମ୍ଭମାନଙ୍କୁ ନେବା ପାଇଁ ଅପେକ୍ଷାରେ ଅଛନ୍ତି। ᱡᱟᱦᱟᱸᱭ ᱵᱚᱱ ᱛᱮᱭᱟᱨᱚᱜᱼᱟ, ଯେଉଁମାନେ ପ୍ରସ୍ତୁତ ହେବା, ᱡᱟᱦᱟᱸᱭ ᱯᱚᱵᱤᱛᱨᱚ ᱟᱛᱢᱟ ᱵᱚᱱ ᱟᱸᱜᱚᱪᱮᱭᱟ, ଯେଉଁମାନେ ଆମେ ପବିତ୍ର ଆତ୍ମାଙ୍କୁ ସ୍ୱୀକାର କରୁ, ᱡᱟᱦᱟᱸᱭ ᱯᱚᱵᱤᱛᱨᱚ ᱟᱛᱢᱟ ᱛᱮᱵᱚᱱ ᱯᱮᱨᱮᱡᱚᱜᱼᱟ, ଯେଉଁମାନେ ଆମେ ପବିତ୍ର ଆତ୍ମାରେ ପୂର୍ଣ୍ଣ ହଉ, ᱯᱚᱵᱤᱛᱨᱚ ᱟᱛᱢᱟ ᱩᱱᱠᱩ ᱠᱚ ᱥᱟᱵ ᱠᱟᱛᱮ ᱨᱟᱠᱟᱵ ᱵᱚᱱᱟ᱾ ଆଉ ପବିତ୍ର ଆତ୍ମା ଆମ୍ଭମାନଙ୍କୁ ଏହିପରି ଧରିକି ପାଛୋଟି ନେବେ ସେ ମଧ୍ୟ ଆକାଶକୁ। ᱥᱟᱱᱟᱢ ᱠᱚ ᱢᱤᱫ ᱥᱟᱶᱛᱮ ᱨᱟᱠᱟᱵ ᱠᱟᱵᱚᱱᱟ᱾ ଆଉ ସମସ୍ତଙ୍କୁ ଏକା ସଙ୍ଗରେ ଉଠେଇ ନେବେ। ᱦᱟᱞᱮᱞᱩᱭᱟ᱾ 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 ᱟᱢᱟᱜ ᱫᱟᱲᱮ ᱛᱟᱦᱮᱱ ᱟᱨ ᱵᱟᱝ ᱛᱟᱦᱮᱱ ᱠᱳᱱᱳ ᱵᱮᱯᱟᱨ ᱵᱟᱝ ᱠᱟᱱᱟ᱾ ଆପଣଙ୍କର ବଳ ଥାଉ କିମ୍ବା ନ ଥାଉ, ସେଥିରେ କିଛି ସାମଞ୍ଜସ୍ୟ ନାହିଁ। ᱟᱢᱟᱜ ᱜᱩᱱ ᱛᱟᱦᱮᱱ ᱟᱨ ᱵᱟᱝ ᱛᱟᱦᱮᱱ ᱢᱟᱨᱟᱝ ᱠᱟᱛᱷᱟ ᱵᱟᱝ ᱠᱟᱱᱟ᱾ ଆପଣଙ୍କର ସେଇ ଗୁଣ ଥାଉ କି ନ ଥାଉ, ତାର କିଛି ଆବଶ୍ୟକ ନାହିଁ। ᱟᱢ ᱚᱞᱚᱜ ᱯᱟᱲᱦᱟᱜ ᱵᱟᱲᱟᱭᱟ ᱥᱮ ᱵᱟᱝ ᱵᱟᱲᱟᱭᱟ ᱠᱳᱱᱳ ᱫᱚᱨᱠᱟᱨ ᱵᱟᱹᱱᱩᱜᱼᱟ᱾ ଆପଣମାନେ ପାଠ ପଢା ଜାଣିଛନ୍ତି କି ଜାଣିନାହାନ୍ତି, ତାର ଆବଶ୍ୟକ ନାହିଁ। ᱟᱢ ᱫᱚ ᱢᱮᱥᱮᱞ ᱜᱮᱭᱟ ᱥᱮ ᱡᱚᱡᱚ ᱡᱟᱝ ᱞᱮᱠᱟᱢ ᱦᱮᱸᱫᱮᱭᱟ, ᱚᱱᱟ ᱫᱚ ᱠᱳᱱᱳ ᱠᱟᱛᱷᱟ ᱵᱟᱝ ᱠᱟᱱᱟ᱾ ଆପଣମାନେ କଳା କି ଆପଣମାନେ କାଳି, ତାହାର କିଛି ଗୁରୁତ୍ୱ ନାହିଁ। ᱢᱮᱱᱠᱷᱟᱱ ᱫᱚ ᱯᱚᱵᱤᱛᱨᱚ ᱟᱛᱢᱟ ᱡᱩᱫᱤ ᱢᱮᱱᱟᱭᱟ, ମାତ୍ର ପବିତ୍ର ଆତ୍ମା ଅଛନ୍ତି, ᱛᱟᱦᱞᱮ ᱟᱢᱟᱜ ᱠᱳᱱᱳ ᱴᱮᱱᱥᱚᱱ ᱵᱟᱹᱱᱩᱜ ᱛᱟᱢᱟ᱾ ତେବେ ଆପଣମାନଙ୍କର କୌଣସି କ୍ରୋଧାନ୍ୱିତ ହେବାର ନାହିଁ। ᱦᱟᱞᱮᱞᱩᱭᱟ᱾ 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 ᱵᱚᱛᱚᱨᱚᱜ ᱨᱮᱱᱟᱜ ᱠᱟᱨᱚᱱ ᱢᱮᱱᱟᱜᱼᱟ? ଆଉ ଭୟ କରିବାର ଆବଶ୍ୟକ ଅଛି? ᱢᱮᱱᱟᱜᱼᱟ ᱠᱤ? ଅଛି କି? ᱴᱮᱱᱥᱚᱱ ᱢᱮᱱᱟᱜᱼᱟ? କିଛି। ᱪᱮᱫᱟᱜ ᱮᱢ ᱪᱤᱱᱛᱟᱹᱜᱼᱟ? ଆପଣମାନେ ଚିନ୍ତା କରନ୍ତୁ ନାହିଁ। ᱪᱤᱱᱛᱟᱹᱭᱟᱠᱚ ᱚᱠᱚᱭ ᱵᱟᱲᱟᱭ ᱯᱮ? ଚିନ୍ତା କରନ୍ତି କୋଉମାନେ, ଆପଣ ଜାଣନ୍ତି? ᱡᱟᱦᱟᱸᱭ ᱯᱚᱵᱤᱛᱨᱚ ᱟᱛᱢᱟ ᱵᱟᱠᱚ ᱟᱸᱜᱚᱪ ᱟᱠᱟᱫᱮᱭᱟ᱾ ଯେଉଁମାନେ ପବିତ୍ର ଆତ୍ମାଙ୍କୁ ଗ୍ରହଣ କରିନାହାନ୍ତି, ସ୍ୱୀକାର କରିନାହାନ୍ତି। ᱟᱢᱟᱜ ᱡᱤᱵᱚᱱ ᱨᱮ ᱡᱩᱫᱤ ᱯᱚᱵᱤᱛᱨᱚ ᱟᱛᱢᱟ ᱢᱮᱱᱟᱭᱟ, ଆପଣମାନଙ୍କ ଜୀବନରେ ଯଦି ପବିତ୍ର ଆତ୍ମା ଅଛନ୍ତି, ᱛᱟᱦᱞᱮ ᱟᱢᱟᱜ ᱪᱤᱱᱛᱟᱹ ᱨᱮᱱᱟᱜ ᱫᱚᱨᱠᱟᱨ ᱵᱟᱹᱱᱩᱜᱼᱟ᱾ ତେବେ ଆପଣଙ୍କର ଚିନ୍ତିତ ହେବାର କୌଣସି ଆବଶ୍ୟକ ନାହିଁ। ᱢᱤᱫ ᱫᱷᱟᱣ ᱡᱳᱨ ᱛᱮ ᱯᱚᱵᱤᱛᱨᱚ ᱟᱛᱢᱟ ᱞᱟᱹᱜᱤᱫ ᱛᱮ ᱛᱤ ᱛᱷᱟᱭᱚ ᱠᱟᱛᱮ ଆପଣମାନେ ଜୋରରେ ପ୍ରଭୁଙ୍କ ପ୍ରଶଂସା କରନ୍ତୁ। ᱦᱟᱞᱮᱞᱩᱭᱟ᱾ ᱦᱟᱞᱮᱞᱩᱭᱟ᱾ ᱵᱟᱲᱟᱭ ᱧᱟᱢ ᱮᱫᱟ ᱯᱮ ᱛᱚ? ଆପଣମାନେ ଜାଣିପାରୁଛନ୍ତି ତ? ᱯᱚᱵᱤᱛᱨᱚ ᱟᱛᱢᱟ ᱨᱮᱱᱟᱜ ᱫᱚᱨᱠᱟᱨ ᱪᱮᱫᱟᱜ ᱩᱱᱟᱹᱜ ᱜᱩᱨᱩᱛᱛᱚ ᱢᱮᱱᱟᱜᱼᱟ ᱵᱟᱲᱟᱭ ᱯᱮ? ପବିତ୍ର ଆତ୍ମାଙ୍କର ଆବଶ୍ୟକ କାହିଁକି ଏତେ ଗୁରୁତ୍ୱପୂର୍ଣ୍ଣ? ᱵᱩᱡᱽ ᱧᱟᱢ ᱫᱟᱯᱮ? ବୁଝିପାରୁଛନ୍ତି? ᱦᱮᱞᱳ, ᱵᱩᱡᱽ ᱧᱟᱢ ᱫᱟᱯᱮ? ᱯᱚᱵᱤᱛᱨᱚ ᱟᱛᱢᱟ ᱨᱮᱱᱟᱜ ᱜᱩᱨᱩᱛᱛᱚ ᱯᱮ ᱵᱩᱡᱽ ᱧᱟᱢ ᱫᱟ? ପବିତ୍ର ଆତ୍ମାଙ୍କର ଗୁରୁତ୍ୱପୂର୍ଣ୍ଣ ଆପଣମାନେ ବୁଝିପାରୁଛନ୍ତି? ᱥᱚᱢᱚᱭ ᱛᱟᱦᱮᱸ ᱞᱮᱱᱠᱷᱟᱱ ᱫᱚ ᱟᱨᱚ ᱩᱫᱟᱦᱚᱨᱚᱱ ᱤᱧ ᱮᱢ ᱠᱮᱯᱮᱭᱟ᱾ ଆଉ ସମୟ ଥିଲେ ମୁଁ ଆପଣମାନଙ୍କୁ ଆହୁରି ମୁଁ ଉଦାହରଣ ଦେଇଥାନ୍ତି। ᱢᱮᱱᱠᱷᱟᱱ ᱫᱚ ᱱᱤᱭᱟᱹ ᱠᱟᱛᱷᱟ ᱵᱟᱲᱟᱭ ᱡᱚᱝ ᱯᱮ᱾ ମାତ୍ର ଏହି କଥା ଆପଣମାନେ ଜାଣି ରଖନ୍ତୁ। ᱯᱚᱵᱤᱛᱨᱚ ᱟᱛᱢᱟ ᱱᱚᱣᱟ ᱫᱷᱟᱹᱨᱛᱤ ᱨᱮ ᱚᱱᱟ ᱞᱟᱹᱜᱤᱫ ᱛᱮᱜᱮ ᱢᱮᱱᱟᱭᱟ᱾ ପବିତ୍ର ଆତ୍ମା ଜଗତରେ ଏଇଥିପାଇଁ ହିଁ ଅଛନ୍ତି। ᱩᱱᱤᱭᱟᱜ ᱠᱟᱹᱢᱤ ᱫᱚ ᱪᱮᱫ ᱠᱟᱱ ᱛᱟᱭᱟ? ତେବେ ତାଙ୍କରି କାର୍ଯ୍ୟ ସବୁ କଣ? ᱩᱱᱤ ᱱᱚᱰᱮ ᱱᱚᱣᱟ ᱫᱷᱟᱹᱨᱛᱤ ᱨᱮ ᱪᱮᱫᱟᱜ ᱢᱮᱱᱟᱭᱟ? ସେ କଣ ପାଇଁ ଏଇ ଜଗତରେ ଅଛନ୍ତି? ᱩᱱᱤ ᱜᱚᱲᱚ ᱟᱵᱚᱱ ᱞᱟᱹᱜᱤᱫ ᱛᱮ ᱢᱮᱱᱟᱭᱟ᱾ ସେ ଆମ୍ଭମାନଙ୍କୁ ସହଯୋଗ କରିବା ପାଇଁ ᱟᱵᱚ ଅଛନ୍ତି। ᱫᱟᱲᱮ ᱮᱢᱟ ᱵᱚᱱ ᱞᱟᱹᱜᱤᱫ ᱛᱮ ᱢᱮᱱᱟᱭᱟ᱾ ସେ ଆମ୍ଭମାନଙ୍କୁ ବଳ ଦେବା ପାଇଁ ଅଛନ୍ତି। ᱟᱨ ᱩᱱᱤ ᱜᱮ ᱜᱩᱨᱩᱛᱛᱚ ᱵᱟᱵᱚᱱ ᱮᱢᱟᱭ ᱠᱟᱱᱟ᱾ ଆଉ ଆମ୍ଭେମାନେ ତ ତାଙ୍କୁ ହିଁ ଗୁରୁତ୍ୱ ଦଉନାହୁଁ। ᱩᱱᱤ ᱟᱵᱚ ᱞᱟᱹᱜᱤᱫ ᱛᱮ ᱢᱮᱱᱟᱭᱟ᱾ ସେ ତ ଆମ୍ଭମାନଙ୍କ ପାଇଁ ଅଛନ୍ତି। ᱟᱨ ᱟᱵᱚ ᱩᱱᱤ ᱫᱚ ᱜᱩᱨᱩᱛᱛᱚ ᱵᱟᱵᱚᱱ ᱮᱢᱟᱭ ᱠᱟᱱᱟ᱾ ଆଉ ଆମ୍ଭେ ତ ତାଙ୍କୁ ଗୁରୁତ୍ୱ ଦଉନାହୁଁ। ᱯᱚᱵᱤᱛᱨᱚ ᱟᱛᱢᱟ ᱨᱮᱱᱟᱜ ᱜᱩᱨᱩᱛᱛᱚᱧ ᱞᱟᱹᱭ ᱟᱯᱮ ᱠᱟᱱᱟ᱾ ପବିତ୍ର ଆତ୍ମାଙ୍କର ଗୁରୁତ୍ୱପୂର୍ଣ୍ଣ ଆପଣଙ୍କୁ କହୁଅଛି। ᱩᱱᱤ ᱚᱸᱰᱮ ᱤᱫᱤ ᱵᱚᱱᱟ᱾ ଆଉ ସେ ଆସିବେ, ଆମକୁ ନେଇଯିବେ। ᱛᱟᱞᱟ ᱥᱮᱨᱢᱟ ᱨᱮ᱾ ମଧ୍ୟ ଆକାଶକୁ। ᱚᱸᱰᱮ ᱚᱠᱚᱭ ᱢᱮᱱᱟᱭᱟ? ମଧ୍ୟ ଆକାଶରେ କିଏ ଅଛନ୍ତି? ᱤᱥᱚᱨ ᱦᱚᱯᱚᱱ ᱡᱤᱥᱩ ᱢᱟᱹᱥᱤ ᱢᱮᱱᱟᱭᱟ᱾ ଈଶ୍ୱରଙ୍କର ପୁତ୍ର ଯୀଶୁ ଖ୍ରୀଷ୍ଟ ଅଛନ୍ତି। ᱟᱨ ᱩᱱᱤ ᱥᱟᱶᱛᱮ ᱯᱚᱵᱤᱛᱨᱚ ᱟᱛᱢᱟᱭ ᱢᱤᱞᱟᱹᱣ ᱠᱟᱵᱚᱱᱟ᱾ ଆଉ ସେ ତାଙ୍କ ସହିତ ପବିତ୍ର ଆତ୍ମା ଆମମାନଙ୍କୁ ମିଶେଇ ଦେବେ। ᱵᱟᱥ, ᱯᱚᱵᱤᱛᱨᱚ ᱟᱛᱢᱟ ᱠᱟᱹᱢᱤ ᱫᱚ ᱱᱚᱣᱟ ᱠᱟᱱ ᱛᱟᱭᱟ᱾ ହଁ, ଏହା ହିଁ ହେଉଛି ପବିତ୍ର ଆତ୍ମାଙ୍କର କାର୍ଯ୍ୟ। ᱱᱚᱣᱟ ᱫᱷᱟᱹᱨᱛᱤ ᱨᱮ ᱟᱵᱚᱭ ᱛᱮᱭᱟᱨᱮᱫ ᱵᱚᱱᱟ᱾ ଏଇ ଜଗତରେ ଆମମାନଙ୍କୁ ପ୍ରସ୍ତୁତ କରୁଛନ୍ତି। ᱫᱟᱲᱮ ᱮᱢᱟᱵᱚᱱ ᱠᱟᱱᱟ᱾ ଆମମାନଙ୍କୁ ବଳ ଦଉଛନ୍ତି। ᱥᱟᱱᱟᱢ ᱵᱤᱥᱚᱭ ᱨᱮ ᱜᱚᱲᱚ ᱟᱵᱚᱱ ᱠᱟᱱᱟ᱾ ଆଉ ସମସ୍ତ ବିଷୟ ଆମକୁ ଶିଖଉଛନ୍ତି। ᱟᱨ ᱛᱤᱨᱮ ᱡᱤᱥᱩ ᱦᱤᱡᱩᱜᱼᱟ, ᱩᱱᱨᱮ ᱟᱵᱚᱭ ᱨᱟᱠᱟᱵ ᱤᱫᱤ ᱵᱚᱱᱟ᱾ ଆଉ ଯୀଶୁ ଖ୍ରୀଷ୍ଟ ଯେତେବେଳେ ଆସିବେ, ସେ ଆମମାନଙ୍କୁ ନେଇଯିବେ। ᱤᱫᱤ ᱠᱟᱛᱮ ᱡᱤᱥᱩ ᱥᱟᱶᱛᱮ ᱢᱤᱞᱟᱹᱣ ᱠᱟᱵᱚᱱᱟ᱾ ଆଉ ଯୀଶୁ ଆମମାନଙ୍କୁ ସମ୍ମିଳିତ କରିଦେବେ। ᱥᱮᱨᱢᱟ ᱪᱟᱞᱟᱜ ᱥᱟᱱᱟ ᱢᱮᱱᱟᱜᱼᱟ᱾ ସ୍ୱର୍ଗକୁ ଯିବା ପାଇଁ ଇଚ୍ଛା ଅଛି। ᱢᱮᱱᱠᱷᱟᱱ ᱫᱚ ମାତ୍ର ᱤᱥᱚᱨᱟᱜ ᱦᱤᱥᱟᱹᱵ ᱨᱮ ᱵᱟᱵᱚᱱ ᱛᱟᱲᱟᱢᱟ᱾ ଈଶ୍ୱରଙ୍କର ଆମ୍ଭେମାନେ ନିୟମ ଅନୁସାରେ ଆମ୍ଭେମାନେ ଚାଲୁନାହୁଁ। ᱪᱟᱞᱟᱣ ᱫᱟᱲᱮᱭᱟᱜᱼᱟ ᱵᱚᱱ? ତେବେ ଯାଇପାରିବା କି? ᱢᱤᱞᱟᱹᱣ ᱠᱟᱵᱚᱱᱟ ᱚᱸᱰᱮ ᱤᱫᱤ ᱠᱟᱛᱮ᱾ ଆଉ ପବିତ୍ର ଆତ୍ମା ତ ନେଇକି ସେଇଠି ମିଶେଇ ଦେବେ। ᱡᱤᱥᱩ ᱥᱟᱶᱛᱮ ᱵᱚᱱ ᱢᱤᱞᱟᱹᱜᱼᱟ᱾ ଯୀଶୁଙ୍କ ସହିତ ଆମ୍ଭେମାନେ ମିଶିଯିବା। ᱱᱚᱣᱟ ᱫᱷᱟᱹᱨᱛᱤ ᱨᱮᱫᱚ ᱟᱫᱚ ᱚᱠᱚᱭ ᱠᱚ ᱛᱟᱦᱮᱸᱭᱮᱱᱟ? ଆଉ ଜଗତରେ କୋଉମାନେ ରହିଗଲେ? ᱚᱠᱚᱭ ᱠᱚ ᱛᱟᱦᱮᱸᱭᱮᱱᱟ? କୋଉମାନେ ରହିଗଲେ? ᱥᱚᱭᱛᱟᱱ᱾ ଶୈତାନ। ᱟᱡ ᱨᱮᱱ ᱥᱮᱱᱟ ᱠᱚ᱾ ତାଙ୍କରି ସୈନ୍ୟ ସାମନ୍ତ। ᱟᱨ ᱵᱟᱧᱪᱟᱣ ᱵᱟᱝ ᱧᱟᱢ ᱟᱠᱟᱱ ᱦᱚᱲ ᱠᱚ᱾ ଆଉ ଯୋଉମାନେ ପରିତ୍ରାଣ ପାଇନଥିଲେ ବିଜାତିମାନେ ସେଇମାନେ। ᱯᱟᱨᱟᱝᱜᱚᱛ ᱵᱟᱝ ᱧᱟᱢ ᱟᱠᱟᱫ ᱦᱚᱲ ᱠᱚ᱾ ଆଉ ସେହି ପରିତ୍ରାଣ ପାଇନଥିବା ବ୍ୟକ୍ତିମାନେ। ᱮᱠᱮᱱ ᱵᱤᱡᱟᱛᱤ ᱫᱚ ᱵᱟᱝᱟ᱾ କେବଳ ଖାଲି ଯେ ବିଜାତି ନୁହଁ। ᱡᱟᱦᱟᱸᱭ ᱵᱚᱝᱥᱚᱜᱚᱛᱚ ᱟᱹᱰᱤ ᱫᱤᱱ ᱠᱷᱚᱱ ᱟᱵᱚ ᱤᱥᱟᱹᱭ ᱢᱮᱱᱛᱮ ᱵᱚᱱ ᱞᱮᱠᱷᱟᱣ ᱠᱟᱱᱟ, ᱢᱮᱱᱠᱷᱟᱱ ᱤᱥᱚᱨᱟᱜ ᱥᱟᱢᱟᱝ ᱨᱮ ᱵᱟᱵᱚᱱ ᱛᱟᱲᱟᱢ ᱫᱟ᱾ ଯୋଉମାନେ ପୂର୍ବ କାଳରୁ ଖ୍ରୀଷ୍ଟିଆନ ହେଇଛନ୍ତି, ମାତ୍ର ଖ୍ରୀଷ୍ଟଙ୍କ ଅନୁସାରେ ଜୀବନ ଯାପନ କରିନାହାନ୍ତି, ସେଇମାନେ ମଧ୍ୟ ରହିଯିବେ। ᱩᱱᱠᱩ ᱞᱟᱹᱜᱤᱫ ᱛᱮᱜᱮ ᱡᱤᱥᱩ ᱢᱤᱫᱴᱮᱱ ᱠᱟᱛᱷᱟᱭ ᱞᱟᱹᱭ ᱟᱠᱟᱫᱟ᱾ ଆଉ ସେଇମାନଙ୍କ ପାଇଁ ଯୀଶୁ ଗୋଟେ କଥା କହିଥିଲେ। ᱢᱮᱱᱫᱟ, ᱢᱤᱫᱴᱮᱱ ᱟᱴᱮᱫ ᱨᱮ ᱵᱟᱨ ᱦᱚᱲ ᱠᱤᱱ ᱜᱤᱛᱤᱡ ᱠᱚᱜᱼᱟ᱾ ଆଉ ସେ କହିଥିଲେ, ଗୋଟେ ବିଛଣାରେ ଦି ଜଣ ଶୋଇଥିବେ। ᱦᱟᱲᱟᱢ ᱟᱨ ᱵᱩᱰᱷᱤ᱾ ଆଉ ସେମାନେ ସ୍ୱାମୀ ସ୍ତ୍ରୀ। ᱮᱨᱟ ᱟᱨ ᱦᱚᱲ᱾ ଆଉ ସେମାନେ ସ୍ୱାମୀ ସ୍ତ୍ରୀ। ᱟᱨ ᱛᱤᱨᱮ ᱡᱤᱥᱩ ᱦᱤᱡᱩᱜᱼᱟ, ଆଉ ଯେତେବେଳେ ଯୀଶୁ ଖ୍ରୀଷ୍ଟ ଆସିବେ, ᱢᱤᱫ ᱦᱚᱲᱮ ᱨᱟᱠᱟᱵᱚᱜᱼᱟ᱾ ଜଣକୁ ନେଇଯିବେ, ᱟᱨ ଆଉ ଜଣେ ରହିଯିବେ। ᱛᱟᱦᱞᱮ ᱢᱤᱫᱴᱮᱱ ᱟᱴᱮᱫ ᱨᱮᱫᱚ ᱚᱠᱚᱭ ᱠᱤᱱ ᱜᱤᱛᱤᱡᱼᱟ? ଗୋଟେ ବିଛଣାରେ କୋଉମାନେ ଶୋଇଥାନ୍ତି? ᱵᱤᱫᱤᱱ ᱟᱨ ᱤᱥᱟᱹᱭ ᱠᱚ ᱜᱤᱛᱤᱡᱼᱟ ᱠᱤ? ଆଉ ସେମାନେ ଖ୍ରୀଷ୍ଟିଆନ ଏବଂ ଆଉ ଅବିଶ୍ୱାସୀ ଶୋଇଥିବେ କି? ᱵᱟᱱᱟᱨ ᱜᱮ ᱤᱥᱟᱹᱭ ᱠᱟᱱᱟ ᱠᱤᱱ᱾ ଆଉ ସେମାନେ ଦି ଜଣ ସାରା ସେମାନେ ବିଶ୍ୱାସୀ। ᱢᱮᱱᱠᱷᱟᱱ ᱢᱤᱫ ᱦᱚᱲᱮ ᱨᱟᱠᱟᱵᱚᱜᱼᱟ᱾ ମାତ୍ର ଜଣକୁ ନିଆଯିବ। ᱟᱨ ᱢᱤᱫ ᱦᱚᱲᱮ ᱛᱟᱦᱮᱱᱟ᱾ ଆଉ ଜଣେ ରହିଯିବେ। ᱚᱠᱚᱭᱮ ᱨᱟᱠᱟᱵᱚᱜᱼᱟ? କିଏ ଉଠିଯିବ? ᱡᱟᱦᱟᱸᱭ ᱤᱥᱚᱨᱟᱜ ᱥᱟᱱᱟ ᱨᱮ ᱛᱟᱲᱟᱢ ᱟᱠᱟᱫᱟ᱾ ଯିଏ ଈଶ୍ୱରଙ୍କର ବାକ୍ୟ ଅନୁସାରେ ଜୀବନ ଯାପନ ᱛᱮᱦᱮᱧ ᱟᱵᱚ ᱤᱥᱚᱨᱟᱜ ᱥᱟᱱᱟ ᱨᱮ ᱛᱟᱲᱟᱢ ᱞᱟᱹᱜᱤᱫ ᱛᱮᱵᱚᱱ ᱥᱟᱯᱲᱟᱜᱼᱟ ᱠᱤ? ଆଜି କଣ ଆମ୍ଭେମାନେ ତାଙ୍କର ଇଚ୍ଛା ଅନୁଯାୟୀ ଜୀବନକୁ ଅତିବାହିତ କରିବା ପାଇଁ ସମର୍ପିତ ହେବା କି? ᱟᱵᱚ ᱵᱚᱱ ᱥᱟᱯᱲᱟᱜᱼᱟ ᱠᱤ? ଆମ୍ଭେମାନେ ସମର୍ପିତ ହେବା କି? ᱦᱟᱞᱮᱞᱩᱭᱟ᱾ ᱦᱟᱞᱮᱞᱩᱭᱟ᱾ ᱤᱥᱚᱨᱟᱜ ᱥᱟᱱᱟ ᱨᱮᱵᱚᱱ ᱛᱟᱲᱟᱢ ᱞᱟᱹᱜᱤᱫ ᱛᱮᱵᱚᱱ ᱥᱟᱯᱲᱟᱜᱼᱟ ᱠᱤ? ତାଙ୍କ ପରି ଚାଲିବା ପାଇଁ ଆମ୍ଭେମାନେ ସମର୍ପିତ ହେବା କି? ᱥᱮ ᱚᱱᱠᱟ ᱜᱮᱵᱚᱱ ᱛᱟᱦᱮᱱᱟ? ନା ଆମେ ପୂର୍ବ ଭଳି ଅତିବାହିତ କରିବା ଜୀବନ? ᱵᱚᱭᱦᱟ ᱢᱤᱥᱨᱟ, ᱤᱧ ᱡᱟᱦᱟᱸ ᱯᱨᱚᱵᱷᱩ ᱤᱧ ᱡᱟᱦᱟᱸ ᱜᱮᱭᱟᱱ ᱮ ᱮᱢ ᱠᱟᱣᱫᱤᱧᱟ, ᱚᱱᱟ ᱜᱮᱭᱟᱱ ᱞᱮᱠᱟᱛᱮ ᱤᱧ ᱟᱯᱮᱧ ᱞᱟᱹᱭ ᱥᱚᱫᱚᱨ ᱟᱯᱮ ᱠᱟᱱᱟ᱾ ପ୍ରଭୁ ମତେ ଯୋଉ ଜ୍ଞାନ ଦେଇଛନ୍ତି, ତଦ୍ରୂପ ଆପଣମାନଙ୍କୁ ମୁଁ କହୁଅଛି। ᱱᱚᱣᱟ ᱡᱩᱫᱤ ᱯᱮ ᱯᱟᱹᱛᱭᱟᱹᱜᱼᱟ ᱟᱨ ᱯᱮ ᱟᱸᱜᱚᱪᱟ, ᱟᱯᱮ ᱦᱚᱸ ᱚᱱᱟ ᱨᱟᱹᱥᱠᱟᱹ ᱨᱮᱯᱮ ᱥᱮᱞᱮᱫᱚᱜᱼᱟ᱾ ᱵᱟᱝ ᱯᱮ ᱟᱸᱡᱚᱢ ᱠᱷᱟᱱ ᱫᱚ, ᱵᱟᱝ ᱯᱮ ᱵᱟᱛᱟᱣ ᱠᱷᱟᱱ ᱫᱚ, ᱟᱯᱮ ᱫᱚ ᱟᱯᱮ ᱞᱮᱠᱟ ᱜᱮᱯᱮ ᱛᱟᱦᱮᱱᱟ᱾ ଆପଣମାନେ ଯଦି ସ୍ୱୀକାର କରିବେ, ପ୍ରଭୁଙ୍କ ପରି ଜୀବନ ଯାପନ କରିବେ, ତାହେଲେ ଆପଣମାନେ ସେହିପରି ହିଁ ପରିବର୍ତ୍ତିତ ହେବେ। ଆଉ ଆପଣମାନେ ଯଦି ସ୍ୱୀକାର କରିବେ ନାହିଁ, ଅପରିବର୍ତ୍ତିତ ଜୀବନ ହିଁ ଆପଣମାନେ ଅତିବାହିତ କରିବେ। ᱱᱚᱣᱟ ᱫᱷᱟᱹᱨᱛᱤ ᱨᱮ ᱥᱚᱭᱛᱟᱱᱮ ᱛᱟᱦᱮᱱᱟ᱾ ଏଇ ଜଗତରେ ଶୈତାନ ଥିବ ᱟᱨ ᱟᱡ ᱨᱮᱱ ᱠᱚᱠᱚ ᱛᱟᱦᱮᱱᱟ᱾ ଏବଂ ତାରି ସେ ସୈନ୍ୟମାନେ ଥିବେ। ᱚᱱᱟ ᱥᱚᱢᱚᱭ ᱱᱚᱣᱟ ᱫᱷᱟᱹᱨᱛᱤ ᱨᱮ 666 ᱱᱟᱢᱵᱟᱨ ᱪᱟᱹᱞᱩᱜᱼᱟ᱾ ଆଉ ସେ ସମୟରେ ସେଇ 666 ନମ୍ବର ପ୍ରଚଳିତ ହେବ। ᱟᱨ ᱩᱱ ᱥᱚᱢᱚᱭ ᱥᱚᱭᱛᱟᱱ ᱥᱟᱱᱟᱢ ᱠᱚ ᱱᱚᱝᱠᱟ ᱰᱟᱭᱨᱮᱠᱴᱞᱤ ᱥᱟᱢᱴᱟᱣ ᱠᱚᱣᱟ᱾ ଆଉ ସେଇ ସମୟରେ ଶୈତାନ ସମସ୍ତଙ୍କୁ ସେ ଏପରି ତାଡ଼ନା କରିବ। ᱫᱩᱞᱟᱹᱲᱤᱭᱟᱹ ᱵᱚᱭᱦᱟ ᱢᱤᱥᱨᱟ ᱠᱚ, ପ୍ରିୟ ଭାଇ ଭଉଣୀ, ᱱᱤᱛᱚᱜ ᱡᱩᱫᱤ ᱡᱤᱥᱩ ᱞᱟᱹᱜᱤᱫ ᱛᱮ ᱱᱟᱥᱮᱱᱟᱜ ᱥᱟᱢᱴᱟᱣ ᱦᱤᱡᱩᱜ ᱠᱟᱱᱟ, ଆଉ ବର୍ତ୍ତମାନ ଯଦି ଯୀଶୁ ଖ୍ରୀଷ୍ଟଙ୍କ ପାଇଁ କୌଣସି ତାଡ଼ନା ଆସୁଛି, ᱚᱱᱟ ᱫᱚ ᱟᱹᱰᱤ ᱠᱚᱢ ᱜᱮᱭᱟ᱾ ତାହା ବହୁତ ଅଳ୍ପ। ᱚᱱᱟ ᱡᱩᱫᱤᱢ ᱥᱟᱦᱟᱣ, ᱥᱮᱨᱢᱟᱢ ᱪᱟᱞᱟᱜᱼᱟ᱾ ଆଉ ସେଇ ତାଡ଼ନାକୁ ଆପଣମାନେ ଯଦି ସହିବେ, ତାହେଲେ ସ୍ୱର୍ଗକୁ ଯିବେ। ᱟᱨ ᱡᱩᱫᱤ ᱚᱱᱟ ᱵᱟᱢ ᱥᱟᱦᱟᱣᱟ, ଯଦି ଆପଣମାନେ ତାଡ଼ନା ସହିବେ ନାହିଁ, ᱡᱤᱥᱩᱭ ᱦᱮᱡ ᱮᱱ ᱛᱟᱭᱚᱢ, ଯୀଶୁ ଖ୍ରୀଷ୍ଟ ଆସିଲା ପରେ, ᱥᱚᱭᱛᱟᱱ ᱡᱟᱦᱟᱸᱭ ᱥᱟᱢᱴᱟᱣ ᱢᱮᱭᱟ, ଶୈତାନ ଯାହା ସେ ତାଡ଼ନା ଦବ, ᱚᱱᱟ ᱵᱟᱢ ᱥᱟᱦᱟᱣ ᱫᱟᱲᱮᱭᱟᱜᱼᱟ᱾ ଆଉ ସେତିକି ବେଳେ ତାଡ଼ନା ସହି ପାରିବେ ନାହିଁ। ᱟᱹᱰᱤ ᱮᱴᱟᱜ ᱨᱚᱠᱚᱢ ᱥᱟᱢᱴᱟᱣ ᱛᱟᱦᱮᱱᱟ᱾ ଆଉ ସେତିକି ବେଳେ ବହୁ କଷ୍ଟକର ତାଡ଼ନା ଥିବ। ᱩᱱᱤ ᱰᱟᱭᱨᱮᱠᱴᱞᱤ ᱢᱮᱛᱟᱢᱟ, 666 ᱱᱟᱢᱵᱟᱨ ᱦᱟᱛᱟᱣ ᱢᱮ᱾ ଆଉ ସେ ସିଧା କହିବ, 666 ନମ୍ବର ନିଅ। ᱚᱱᱟ 666 ᱱᱟᱢᱵᱟᱨ ᱦᱟᱛᱟᱣ ᱠᱮᱫᱟᱢ, ᱢᱟᱱᱮ ᱟᱢ ᱫᱚ ᱱᱚᱨᱚᱠ ᱨᱮ ᱟᱢᱟᱜ ᱧᱩᱛᱩᱢᱮᱢ ᱚᱞ ᱠᱮᱫᱟ᱾ ଆଉ ସେଇ 666କୁ ନେଲେ ମାନେ ଆପଣମାନଙ୍କ ନାମକୁ ଆପଣ ସେଇ ନର୍କରେ ଲେଖେଇ ଦେଲେ। ᱟᱨ ᱡᱩᱫᱤ ᱵᱟᱢ ᱦᱟᱛᱟᱣᱟ, ଯଦି ଆପଣମାନେ 666କୁ ଗ୍ରହଣ କଲେ ନାହିଁ, ᱛᱟᱦᱞᱮ ᱪᱮᱫ ᱚᱸᱰᱮ ᱥᱚᱭᱛᱟᱱ ᱱᱚᱝᱠᱟᱭ ᱢᱮᱛᱟᱢᱟ, ଆଉ ସେଇ ସ୍ଥାନରେ ଶୈତାନ ଏପରି କହିବ, ᱥᱟᱵ ᱠᱟᱜ ᱢᱮ ᱥᱟᱢᱟᱝ ᱨᱮ ᱢᱤᱫᱴᱮᱡ ᱥᱩᱱᱩᱢ ᱦᱮᱰᱮᱡᱚᱜ ᱠᱟᱱᱟ᱾ ଆପଣମାନେ ଭାବି ନିଅନ୍ତୁ, ସମ୍ମୁଖରେ କିଛି ତେଲ ଆଉ ଗରମରେ ଫୁଟୁଛି, ᱟᱨ ᱚᱸᱰᱮ ᱟᱢᱨᱮᱱ ᱢᱤᱫᱴᱮᱱ ᱠᱟᱹᱴᱤᱡ ᱜᱤᱫᱽᱨᱟᱹ ᱢᱮᱱᱟᱭ ᱛᱟᱢᱟ᱾ ଆଉ ଆପଣଙ୍କର ଗୋଟେ ସାନ ଶିଶୁ ଅଛି। ᱟᱨ ᱥᱚᱭᱛᱟᱱ ᱩᱱᱤ ᱜᱤᱫᱽᱨᱟᱹᱭ ᱥᱟᱵᱮᱭᱟ᱾ ଆଉ ଶୈତାନ ସେଇ ପିଲାକୁ ଧରିବ। ᱟᱨᱮ ᱢᱮᱱᱟ, "ᱢᱟ, ᱚᱱᱟ ᱥᱩᱱᱩᱢ ᱨᱮᱧ ᱠᱷᱟᱫᱽᱞᱮᱭᱟ᱾" ଆଉ ସେ ଶୈତାନ କହିବ, "ଏଇ ଫୁଟନ୍ତା ତେଲରେ ଛୁଆକୁ ଛାଡିଦେବି।" 666 ᱱᱟᱢᱵᱟᱨ ᱦᱟᱛᱟᱣ ᱢᱮ, ᱵᱟᱠᱷᱟᱱ ᱫᱚ ᱱᱚᱰᱮᱧ ᱠᱷᱟᱫᱽᱞᱮᱭᱟ᱾ ଆଉ 666 ନମ୍ବର ଯଦି ନ ନବ, ତାହେଲେ ଏଇ ଛୁଆଟାକୁ ଏଇ ତେଲରେ ମୁଁ ଛାଡିଦେବି। ᱡᱩᱫᱤ 666 ᱱᱟᱢᱵᱟᱨ ᱮᱢ ᱦᱟᱛᱟᱣ ᱠᱮᱫᱟ, ᱛᱟᱦᱞᱮ ᱟᱢ, ᱟᱢᱨᱮᱱ ᱜᱤᱫᱽᱨᱟᱹ ᱥᱟᱱᱟᱢ ᱠᱚ ᱢᱤᱫ ᱥᱟᱶᱛᱮ ᱱᱚᱨᱚᱠ ᱯᱮ ᱪᱟᱞᱟᱣ ᱮᱱᱟ᱾ ଯଦି 666 ନେଲେ, ତାହେଲେ ନିଜେ ଏବଂ ନିଜ ଛୁଆ ସହିତ ନର୍କକୁ ଗଲେ। ᱟᱨ ᱡᱩᱫᱤ ᱵᱟᱢ ᱦᱟᱛᱟᱣ ᱞᱮᱫᱟ, ଯଦି ସେଇ 666କୁ ନେଲେ ନାହିଁ, ᱟᱢ ᱥᱟᱢᱟᱝ ᱨᱮ ᱩᱱᱤ ᱜᱤᱫᱽᱨᱟᱹ ᱥᱩᱱᱩᱢ ᱨᱮ ᱠᱷᱟᱫᱽᱞᱮᱭᱟ᱾ ଆଉ ତେବେ ଆପଣଙ୍କ ସାମ୍ନାରେ ସେଇ ପିଲାକୁ ଆପଣଙ୍କର ସେଇ ତେଲରେ ଛଡାଯିବ। ᱩᱱᱤ ᱜᱤᱫᱽᱨᱟᱹᱭ ᱜᱩᱡᱩᱜᱼᱟ᱾ ଆଉ ସେଇ ପିଲା ସେଇଠି ମରିଯିବ। ᱢᱮᱱᱠᱷᱟᱱ ᱩᱱᱤ ᱥᱮᱨᱢᱟᱭ ᱪᱟᱞᱟᱜᱼᱟ᱾ ମାତ୍ର ସେଇ ପିଲା ସ୍ୱର୍ଗକୁ ଯିବ। ᱟᱨ ᱟᱢ ᱦᱚᱸ ᱥᱚᱸᱜᱮ ᱥᱚᱝ ᱥᱮᱨᱢᱟᱢ ᱪᱟᱞᱟᱜᱼᱟ᱾ ଆଉ ଆପଣ ମଧ୍ୟ ସ୍ୱର୍ଗକୁ ଯିବେ। ᱪᱤᱠᱟᱹᱛᱮ ᱥᱮᱨᱢᱟᱢ ᱪᱟᱞᱟᱜᱼᱟ? କିପରି ସ୍ୱର୍ଗକୁ ଯିବେ? ᱚᱠᱚᱭ ᱥᱮᱨᱢᱟᱭ ᱤᱫᱤ ᱢᱮᱭᱟ? କିଏ ସ୍ୱର୍ଗକୁ ନେଇଯିବେ? ᱯᱚᱵᱤᱛᱨᱚ ᱟᱛᱢᱟ ᱢᱟ ᱵᱟᱹᱱᱩᱭᱟ᱾ ପବିତ୍ର ଆତ୍ମା ତ ନାହାନ୍ତି। ᱩᱱᱤ ᱢᱟ ᱪᱟᱞᱟᱣᱮᱱ᱾ ଆଉ ସେ ତ ଚାଲିଗଲେ। ᱟᱨ ᱟᱢ ᱮᱠᱞᱟ ᱦᱚᱸ ᱵᱟᱢ ᱪᱟᱞᱟᱣ ᱫᱟᱲᱮᱭᱟᱜᱼᱟ᱾ ଆଉ ଆପଣ ଏକା ବି ଯାଇପାରିବେ ନାହିଁ। ᱛᱟᱦᱞᱮ ᱪᱤᱠᱟᱹᱛᱮᱢ ᱪᱟᱞᱟᱜᱼᱟ? ତେବେ କିପରି ଆପଣ ଯିବେ? ᱩᱱ ᱥᱚᱢᱚᱭ ᱡᱤᱥᱩ ᱟᱬᱜᱚ ᱦᱤᱡᱩᱜᱼᱟ ᱟᱨ ᱟᱢᱮ ᱥᱟᱵ ᱢᱮᱭᱟ ᱟᱨ ᱥᱮᱨᱢᱟ ᱛᱮ ᱤᱫᱤ ᱢᱮᱭᱟ᱾ ଆଉ ସେ ସମୟରେ ଯୀଶୁ ଖ୍ରୀଷ୍ଟ ଆସିବେ, ଆପଣଙ୍କୁ ଧରିବେ ଏବଂ ସେ ସ୍ୱର୍ଗକୁ ନେଇଯିବେ। ᱟᱨ ᱚᱱᱟᱛᱮ ᱵᱟᱭᱵᱮᱞ ᱨᱮ ᱚᱞ ᱟᱠᱟᱱᱟ, ଏଇଥି ବାଇବେଲରେ ଲେଖା ଅଛି, ᱢᱩᱪᱟᱹᱫ ᱥᱩᱥᱚᱢᱟᱪᱟᱨ ᱛᱤᱱ ᱫᱷᱟᱹᱵᱤᱡ ᱵᱟᱝ ᱯᱨᱚᱪᱟᱨᱚᱜᱼᱟ, ᱩᱱ ᱫᱷᱟᱹᱵᱤᱡ ᱫᱷᱟᱹᱨᱛᱤ ᱵᱟᱝ ᱢᱩᱪᱟᱹᱫᱚᱜᱼᱟ᱾ ଶେଷ ସୁସମାଚାର ଯେ ପର୍ଯ୍ୟନ୍ତ ଘୋଷଣା କରାଯାଇ ନାହିଁ, ᱩᱱ ᱫᱷᱟᱹᱵᱤᱡ ᱫᱷᱟᱹᱨᱛᱤ ᱵᱟᱝ ᱢᱩᱪᱟᱹᱫᱚᱜᱼᱟ᱾ ସେ ପର୍ଯ୍ୟନ୍ତ ଏଇ ଜଗତ ଆଉ ବିଲୋପ ପାଇବ ନାହିଁ। ᱟᱨ ᱚᱱᱟ ᱢᱩᱪᱟᱹᱫ ᱥᱩᱥᱚᱢᱟᱪᱟᱨ ᱫᱚ ᱩᱱ ᱥᱚᱢᱚᱭ ᱜᱷᱚᱴᱟᱜᱼᱟ, ᱡᱚᱠᱷᱚᱱ 666 ᱱᱟᱢᱵᱟᱨ ᱪᱟᱹᱞᱩᱜᱼᱟ᱾ ଆଉ ସେଇ ଶେଷ ସୁସମାଚାର ସେ ସମୟରେ ପ୍ରଚଳିତ ହେବ, ଯେତେବେଳେ ଶେଷ ସୁସମାଚାର ପ୍ରଚାର କରାଯିବ। ᱦᱟᱞᱮᱞᱩᱭᱟ᱾ ᱦᱟᱞᱮᱞᱩᱭᱟ᱾ ᱟᱹᱰᱤ ᱤᱢᱯᱚᱨᱴᱮᱱᱴ ᱥᱤᱠᱠᱷᱟ ᱠᱟᱱᱟ᱾ ଆଉ ଏହା ବହୁ ଗୁରୁତ୍ୱପୂର୍ଣ୍ଣ ଶିକ୍ଷା ଅଟେ। ᱢᱮᱱᱠᱷᱟᱱ ᱡᱟᱦᱟᱸ ᱥᱚᱢᱚᱭ ᱨᱮ ᱱᱚᱣᱟ ᱮᱢᱚᱜ ᱠᱟᱱᱟ, ᱚᱱᱟ ᱥᱚᱢᱚᱭ ᱵᱟᱝ ᱴᱷᱤᱠ ᱥᱚᱢᱚᱭ ᱠᱟᱱᱟ᱾ ମାତ୍ର ଯୋଉ ସମୟ କୁହା, ଯୋଉ ସମୟରେ ପ୍ରଦାନ କରାଯାଉଛି, ଏ ସମୟଟା ଏତେ ଠିକ ନୁହେଁ। ᱥᱟᱱᱟᱢ ᱠᱚᱵᱚᱱ ᱡᱟᱹᱯᱤᱫ ᱡᱚᱝ ᱠᱟᱱᱟ᱾ ଏ ସମୟ ସମସ୍ତେ ଶୋଇ ପଡ଼ିଲେଣି। ᱟᱨ ᱱᱚᱣᱟ ᱥᱚᱢᱚᱭ ᱜᱮ ᱱᱚᱝᱠᱟᱱᱟ᱾ ଆଉ ଏଇ ସମୟ ହିଁ ସେହିପରି ଅଟେ। ᱢᱮᱱᱠᱷᱟᱱ ᱥᱤᱠᱠᱷᱟ ᱟᱹᱰᱤ ᱜᱩᱨᱩᱛᱛᱚᱯᱩᱨᱱᱚ ᱥᱤᱠᱠᱷᱟ᱾ ମାତ୍ର ଶିକ୍ଷା ବହୁ ଗୁରୁତ୍ୱପୂର୍ଣ୍ଣ ଅଟେ। ᱡᱟᱦᱟᱸ ᱛᱤᱱᱟᱹᱜ ᱯᱨᱚᱪᱟᱨ ᱟᱸᱡᱚᱢ ᱯᱮ, ଆଉ ଯେତେ ପ୍ରଚାର ଶୁଣିଲେ ମଧ୍ୟ, ᱡᱩᱫᱤ ᱱᱚᱜᱼᱚᱭ ᱱᱤᱛᱚᱜ ᱡᱟᱦᱟᱸ ᱥᱤᱠᱠᱷᱟ ᱯᱮ ᱧᱟᱢ ᱮᱫᱟ, ᱱᱚᱣᱟ ᱥᱤᱠᱠᱷᱟ ᱨᱮ ᱵᱟᱯᱮ ᱛᱤᱸᱜᱩᱱᱟ, ᱛᱟᱦᱞᱮ ᱥᱮᱨᱢᱟ ᱵᱟᱯᱮ ᱪᱟᱞᱟᱣ ᱫᱟᱲᱮᱭᱟᱜᱼᱟ᱾ ମାତ୍ର ଏଇ ଶିକ୍ଷାରେ ଆପଣମାନେ ଯଦି ଦୃଢ଼ୀଭୂତ ହେବେ ନାହିଁ, ଛିଡ଼ା ହେବେ ନାହିଁ, ତେବେ ହୁଏତ ସ୍ୱର୍ଗକୁ ଯାଇପାରିବେ ନାହିଁ। ᱠᱟᱨᱚᱱ ᱱᱚᱣᱟ ᱫᱚ ᱟᱵᱚᱣᱟᱜ ᱡᱤᱵᱚᱱ ᱞᱟᱹᱜᱤᱫ ᱛᱮ ᱢᱤᱫᱴᱮᱱ ᱦᱚᱨᱮ ᱩᱫᱩᱜ ᱟᱵᱚᱱ ᱠᱟᱱᱟ ᱱᱚᱣᱟ ᱥᱤᱠᱠᱷᱟ, ᱡᱮ ᱟᱵᱚ ᱪᱮᱫ ᱞᱮᱠᱟ ᱛᱟᱲᱟᱢ ᱫᱚᱨᱠᱟᱨ ᱠᱟᱱᱟ᱾ ଏଇ ଶିକ୍ଷା ଆମକୁ ଏକ ରାସ୍ତା କଢ଼େଇ ଦେଉଅଛି, ରାସ୍ତା ଦେଖେଇ ଦେଉଅଛି, ଆମ୍ଭେମାନେ କିପରି ସ୍ୱର୍ଗକୁ ଯିବା। ᱵᱩᱡᱽ ᱧᱟᱢ ᱮᱫᱟ ᱯᱮ? ଆପଣମାନେ ବୁଝିପାରୁଛନ୍ତି? ᱥᱟᱱᱟᱢ ᱠᱚ ᱦᱮᱸ ᱥᱮ ᱵᱟᱝ? ᱦᱟᱞᱮᱞᱩᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ପ୍ରିୟ ଭାଇ ଭଉଣୀ, ᱥᱚᱢᱚᱭ ᱠᱚᱢ ᱜᱮ ᱛᱟᱵᱚᱱᱟ᱾ ସମୟ ବହୁ ଅଳ୍ପ। ᱡᱟᱦᱟᱸ ᱥᱤᱠᱠᱷᱟ ᱱᱤᱛᱚᱜ ᱟᱹᱞᱤᱧᱟᱜ ᱚᱱᱛᱚᱨ ᱠᱷᱚᱱᱟᱜ ᱱᱤᱛᱚᱜ ᱩᱰᱩᱝᱚᱜ ᱮᱦᱚᱵ ᱟᱠᱟᱱᱟ, ଯାହା ଶିକ୍ଷା ମୋ ଅନ୍ତରରୁ ଏବେ ବାହାରୁଛି, ᱟᱹᱞᱤᱧ ᱜᱚᱴᱟ ᱧᱤᱫᱟᱹ ᱡᱩᱫᱤ ᱛᱤᱸᱜᱩ ᱠᱟᱛᱮ ᱱᱚᱝᱠᱟ ᱨᱚᱲ ᱦᱩᱭᱩᱜ ᱛᱤᱧᱟ, ᱟᱹᱞᱤᱧ ᱵᱟᱹᱞᱤᱧ ᱞᱟᱸᱜᱟᱜᱼᱟ᱾ ମୁଁ ରାତି ସାରା ଯଦି ଏଇ କଥା ମୁଁ କହିବି, ତଥାପି ମୁଁ ହାଲିଆ ହେବି ନାହିଁ। ᱫᱩᱞᱟᱹᱲᱤᱭᱟᱹ ᱵᱚᱭᱦᱟ ᱢᱤᱥᱨᱟ ᱠᱚ, ପ୍ରିୟ ଭାଇ ଭଉଣୀ, ᱟᱹᱰᱤ ᱜᱩᱨᱩᱛᱛᱚᱯᱩᱨᱱᱚ ᱠᱟᱛᱷᱟ ᱠᱟᱱᱟ᱾ ବହୁ ଗୁରୁତ୍ୱପୂର୍ଣ୍ଣ ବିଷୟ। ᱡᱟᱦᱟᱸᱭ ᱚᱱᱟ 666 ᱱᱟᱢᱵᱟᱨ ᱵᱟᱝ ᱠᱚ ᱦᱟᱛᱟᱣᱟ, ଯେଉଁମାନେ ସେଇ 666 ନମ୍ବର ନେବେ ନାହିଁ, ᱩᱱᱠᱩᱣᱟᱜ ᱠᱤᱨᱤᱧ ᱟᱹᱠᱷᱨᱤᱧ ᱨᱮᱭᱟᱜ ᱚᱫᱷᱤᱠᱟᱨ ᱵᱚᱱᱫᱚ ᱛᱟᱦᱮᱱᱟ᱾ ଆଉ ସେମାନଙ୍କର କିଣା ବିକାର ଅଧିକାର ନଥିବ। ᱚᱱᱟ ᱠᱤᱨᱤᱧ ᱟᱹᱠᱷᱨᱤᱧ ᱨᱮᱭᱟᱜ ᱚᱫᱷᱤᱠᱟᱨ ᱫᱚ ᱪᱮᱫ ᱞᱮᱠᱟᱱ ᱡᱤᱱᱤᱥ ᱠᱟᱱᱟ? ଆଉ ସେଇ କିଣା ବିକାର ଅଧିକାର ମାନେ କଣ? ᱚᱱᱟ 666 ᱱᱟᱢᱵᱟᱨ ᱫᱚ ᱱᱚᱰᱮ ᱢᱚᱞᱚᱝ ᱨᱮ ᱟᱨ ᱵᱟᱠᱷᱟᱱ ᱫᱚ ᱚᱱᱟ ᱡᱚᱡᱚᱢ ᱛᱤ ᱨᱮᱭᱟᱜ ᱱᱚᱜᱼᱚ ᱱᱚᱝᱠᱟ ᱡᱟᱭᱜᱟ ᱨᱮ ᱦᱟᱛᱟᱣ ᱦᱩᱭᱩᱜᱼᱟ᱾ ଆଉ ସେଇ 666 ନମ୍ବର ଯେପରି ଦେଖାଯିବ କପାଳରେ ନତୁବା ଦକ୍ଷିଣ ହସ୍ତର ଏଇ ସ୍ଥାନରେ ଲେଖା। ᱟᱨ ᱱᱮᱛᱟᱨ ᱜᱞᱳᱵᱟᱞ ᱢᱤᱫᱴᱮᱱ ᱮᱴᱤᱮᱢ ᱠᱟᱨᱰ ᱩᱰᱩᱝ ᱟᱠᱟᱱᱟ᱾ ଗ୍ଲୋବାଲ ଏକ ଏଟିଏମ କାର୍ଡ ବାହାରି ଅଛି। ᱟᱨ ᱚᱱᱟ ᱫᱚ ᱜᱚᱴᱟ ᱢᱤᱫᱴᱮᱱ ᱮᱴᱤᱮᱢ ᱠᱟᱨᱰ ᱢᱮᱱᱟᱜᱼᱟ, ᱜᱚᱴᱟ ᱯᱨᱤᱛᱷᱤᱵᱤ ᱨᱮᱢ ᱵᱮᱵᱚᱦᱟᱨ ᱫᱟᱲᱮᱭᱟᱜᱼᱟ᱾ ଆଉ ସେ ଗ୍ଲୋବାଲ ଏଟିଏମ କାର୍ଡଟାକୁ ଆପଣ ପୃଥିବୀ ସାରା ବ୍ୟବହାର କରିପାରିବେ। ᱟᱨ ᱱᱚᱝᱠᱟᱱ ᱫᱤᱱ ᱦᱤᱡᱩᱜ ᱠᱟᱱᱟ, ᱥᱟᱭᱮᱱᱴᱤᱥᱴ ᱠᱚᱠᱚ ᱪᱤᱱᱛᱟᱹᱭᱮᱫᱟ ᱡᱮ ᱚᱱᱟ ᱮᱴᱤᱮᱢ ᱠᱟᱨᱰ ᱦᱚᱸ ᱱᱮᱛᱟᱨ ᱫᱚ ᱟᱫ ᱫᱟᱲᱮᱭᱟᱜᱼᱟ᱾ ଆଉ ସେଇ ବୈଜ୍ଞାନିକମାନେ ଚିନ୍ତା କରୁଛନ୍ତି, ଏଇ ଗ୍ଲୋବାଲ ଏଟିଏମ କାର୍ଡ ମଧ୍ୟ ହଜି ଯାଇପାରେ। ᱟᱨ ᱚᱱᱟ ᱮᱴᱤᱮᱢ ᱠᱟᱨᱰ ᱡᱩᱫᱤ ᱟᱫᱚᱜᱼᱟ, ᱛᱟᱦᱚᱞᱮ ᱠᱷᱟᱱ ᱫᱚ ᱢᱟᱹᱱᱢᱤ ᱟᱹᱰᱤ ᱮᱴᱠᱮᱴᱚᱬᱮ ᱨᱮᱠᱚ ᱧᱩᱨ ᱫᱟᱲᱮᱭᱟᱜᱼᱟ᱾ ଆଉ ସେଇ କାର୍ଡଟି ଯେତେବେଳେ ହଜିଯିବ, ସେତିକି ବେଳେ ମନୁଷ୍ୟ ବହୁ ଅସୁବିଧାର ସମ୍ମୁଖୀନ ହବ। ᱚᱱᱟ ᱠᱷᱟᱹᱛᱤᱨ ᱛᱮ ᱢᱤᱫᱴᱮᱡ ᱥᱤᱥᱴᱮᱢ ᱠᱚ ᱩᱰᱩᱝ ᱟᱠᱟᱫᱟ᱾ ଆଉ ସେମାନେ ଏକ ସିଷ୍ଟମକୁ ଏବେ ଆରମ୍ଭ କରିଛନ୍ତି। ᱟᱨ ᱵᱤᱥᱮᱥ ᱠᱟᱭᱛᱮ ᱚᱞᱚᱜ ᱯᱟᱲᱦᱟᱣ ᱜᱤᱫᱽᱨᱟᱹ ᱱᱚᱣᱟ ᱠᱟᱛᱷᱟ ᱯᱮ ᱵᱩᱡᱽ ᱧᱟᱢᱟ᱾ ଆପଣମାନେ ପଢାପଢି କରୁଥିବା ପିଲାମାନେ ବୁଝିପାରୁଥିବେ। ᱱᱮᱛᱟᱨ ᱢᱤᱫᱴᱮᱡ ᱴᱮᱴᱩ ᱥᱤᱥᱴᱮᱢ ᱪᱟᱹᱞᱩ ᱟᱠᱟᱱᱟ᱾ ଆଉ ବର୍ତ୍ତମାନ ଏକ ଟାଟୁ ସିଷ୍ଟମ ଚାଲିଛି। ᱟᱨ ᱚᱱᱟ ᱴᱮᱴᱩ ᱫᱚ ᱪᱮᱫ ᱠᱟᱱᱟ? ଆଉ ସେଇ ଟାଟୁ କଣ ଅଟେ? ᱚᱱᱟ ᱫᱚ ᱢᱤᱫᱴᱮᱱ ᱪᱷᱟᱯ ᱠᱚ ᱦᱟᱛᱟᱣᱟ, ᱪᱷᱟᱯ᱾ ଆଉ ଏହା ଏକ ଛାପା ନେବେ। ᱚᱞᱚᱜ ᱯᱟᱲᱦᱟᱜ ᱠᱩᱲᱤ ᱜᱤᱫᱽᱨᱟᱹ ᱠᱚᱯᱮ ᱵᱩᱡᱽ ᱧᱟᱢᱟ ᱱᱚᱣᱟ ᱫᱚ᱾ ଆଉ ଆପଣମାନେ ଯେଉଁମାନେ ପାଠ ସାଠ ପଢୁଛନ୍ତି, ସେମାନେ ବୁଝିପାରୁଥିବେ। ᱟᱵᱚ ᱥᱟᱱᱛᱟᱲ ᱫᱚᱵᱚᱱ ᱵᱩᱡᱟ ᱠᱷᱚᱫᱟ᱾ ଆଉ ଆମ ସାନ୍ତାଳୀ ମାନେ ବୁଝିପାରୁଥିବେ, ଯୋଉ ହାତରେ ଯୋଉ ସବୁ ଖୋଦା ନିଆଯାଏ। ᱟᱨ ᱟᱹᱰᱤ ᱫᱤᱱ ᱢᱟᱲᱟᱝ ᱥᱮᱫ ᱨᱮᱱ ᱠᱩᱲᱤ ᱦᱚᱯᱚᱱ ᱠᱚ ᱚᱠᱟ ᱞᱮᱠᱟ ᱯᱮ ᱠᱷᱚᱫᱟᱜ ᱛᱟᱦᱮᱸᱫ? ଆଗ କାଳର ମା ମାନେ ଯେପରି ଆପଣମାନେ ହାତରେ ବହୁ ଚିତ୍ର ବିଚିତ୍ର ସବୁ ନଉଥିଲେ। ᱟᱨ ᱱᱮᱛᱟᱨ ᱫᱚ ᱠᱚᱲᱟ ᱜᱤᱫᱽᱨᱟᱹ ᱠᱚᱦᱚᱸ ᱠᱚ ᱠᱷᱚᱫᱟᱜ ᱠᱟᱱᱟ, ᱡᱩᱣᱟᱹᱱ ᱡᱩᱣᱟᱹᱱ ᱠᱚᱲᱟ ᱜᱤᱫᱽᱨᱟᱹ ᱠᱚ᱾ ଆଉ ଆଜିକାଲି ତ ଯୁବା ମାନେ ମଧ୍ୟ ସେହିପରି ନଉଛନ୍ତି ହାତରେ। ᱟᱨ ᱚᱱᱟ ᱡᱮ ᱠᱚ ᱠᱷᱚᱫᱟᱜ ᱠᱟᱱᱟ, ᱚᱱᱟ ᱫᱚ ᱤᱝᱞᱤᱥ ᱛᱮᱫᱚ ᱴᱟᱴᱩ ᱠᱚ ᱢᱮᱛᱟᱜ ᱠᱟᱱᱟ, ᱢᱮᱱᱠᱷᱟᱱ ᱟᱵᱚ ᱥᱟᱱᱛᱟᱲ ᱛᱮᱫᱚ ᱚᱱᱟ ᱫᱚ ᱠᱷᱚᱫᱟ ᱜᱮᱵᱚᱱ ᱢᱮᱛᱟᱜ ᱠᱟᱱᱟ᱾ ଆଉ ଇଂଲିଶରେ ତା ଟାଟୁ କୁହାଯାଉଛି, ମାତ୍ର ସାନ୍ତାଳୀରେ ତାହା ଖୋଦା ବୋଲି କୁହାଯାଉଛି। ᱚᱱᱟ ᱫᱚ ᱦᱚᱲᱢᱚ ᱨᱮ ᱱᱚᱝᱠᱟ ᱚᱱᱟ ᱢᱤᱫᱴᱮᱱ ᱪᱷᱟᱯ ᱮ ᱮᱢᱟᱢᱟ, ᱚᱱᱟ ᱫᱚ ᱟᱢ ᱫᱚ ᱡᱟᱦᱟᱸ ᱛᱤᱱᱟᱹᱜ ᱮᱢ ᱜᱷᱟᱥᱟᱣ ᱨᱮᱦᱚᱸ ᱚᱱᱟ ᱫᱚ ᱵᱟᱝ ᱚᱪᱚᱜᱚᱜᱼᱟ᱾ ତାହା ଏପରି ଏକ କଳା ଅଟେ, ଏକ ଛାପ ଅଟେ, ଯେତେବେଳେ ସେ ଚର୍ମରେ ଥରେ ଲଗେଇ ଦିଆଯିବ ନା, ସେ କେବେ ବି ତାହା ସରିବ ନାହିଁ। ᱫᱩᱞᱟᱹᱲᱤᱭᱟᱹ ᱵᱚᱭᱦᱟ ᱢᱤᱥᱨᱟ ᱠᱚ, ତେବେ ପ୍ରିୟ ଭାଇ ଭଉଣୀ, ᱚᱱᱟ ᱱᱮᱛᱟᱨ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱟᱹᱰᱤ ᱠᱚ ᱠᱩᱥᱤᱭᱟᱜ ᱠᱟᱱᱟ᱾ ବର୍ତ୍ତମାନ ଯୁବା ଯୁବତୀ ମାନେ ତାହାକୁ ବହୁତ ପସନ୍ଦ କରୁଛନ୍ତି। ᱟᱨ ᱚᱱᱟ ᱠᱚ ᱦᱟᱛᱟᱣ ᱮᱫᱟ᱾ ଆଉ ସେମାନେ ତାହାକୁ ନଉଛନ୍ତି। ᱢᱮᱱᱠᱷᱟᱱ ᱡᱟᱦᱟᱸᱭ ᱵᱤᱥᱣᱟᱥᱤ ᱠᱚᱲᱟ ᱠᱩᱲᱤ ᱜᱤᱫᱽᱨᱟᱹ ᱠᱟᱱᱟ ᱯᱮ, ମାତ୍ର ଯୋଉମାନେ ବିଶ୍ୱାସୀ ପୁଅ ଝିଅ, ᱟᱯᱮᱧ ᱞᱟᱹᱭ ᱟᱯᱮ ᱠᱟᱱᱟ, ଆପଣମାନଙ୍କୁ ମୁଁ କହୁଛି, ᱚᱱᱟ ᱵᱤᱥᱚᱭ ᱛᱮ ᱥᱟᱵᱫᱷᱟᱱᱚᱜ ᱛᱟᱵᱚᱱ ᱯᱮ᱾ ଆଉ ସେ ବିଷୟରେ ଆପଣମାନେ ସତର୍କ ହୁଅନ୍ତୁ। ᱚᱱᱟ ᱡᱟᱦᱟᱸ ᱠᱷᱚᱫᱟ ᱠᱟᱱᱟ, ସେଇ ଯୋଉ ଛାପଟେ, ᱚᱱᱟ ᱫᱚ ᱦᱩᱭᱩᱜ ᱠᱟᱱᱟ ᱢᱤᱫᱴᱮᱡ ᱥᱤᱥᱴᱮᱢ ᱪᱟᱹᱞᱩᱜ ᱠᱟᱱᱟ, ᱦᱤᱡᱩᱜ ᱠᱟᱱᱟ, ᱚᱱᱟ ᱥᱤᱥᱴᱮᱢ ᱨᱮᱭᱟᱜ ᱟᱨᱚᱢᱵᱷᱚ ᱢᱟᱛᱨᱚ, ᱮᱛᱚᱦᱚᱵ᱾ ଆଗକୁ ଯୋଉ ସିଷ୍ଟମ ଆସୁଛି, ସେଇ ଟାଟୁର ତାହା ହେଉଛି ଏକ ପ୍ରାରମ୍ଭିକ। ᱟᱨ ᱚᱱᱟ ᱥᱤᱥᱴᱮᱢ ᱫᱚ ᱪᱮᱫ ᱠᱟᱱᱟ? ଆଉ ସେଇ ସିଷ୍ଟମ ଖ୍ରୀଷ୍ଟାନ କଣ ଅଟେ? ᱡᱮ ᱟᱵᱚᱣᱟᱜ ᱱᱚᱣᱟ ᱪᱟᱢᱲᱟ ᱦᱟᱨᱛᱟ ᱨᱮ ᱢᱤᱫᱴᱮᱱ ᱱᱚᱝᱠᱟ ᱢᱳᱵᱟᱭᱤᱞ ᱪᱤᱯ ᱞᱮᱠᱟ, ᱚᱱᱟ ᱪᱤᱯ ᱞᱮᱠᱟ ᱛᱟᱦᱮᱱᱟ, ᱚᱱᱟ ᱠᱚ ᱥᱮᱴᱤᱝ ᱱᱚᱰᱮ ᱠᱚ ᱥᱮᱴ ᱟᱵᱚᱱᱟ᱾ ଆଉ ଆମ୍ଭମାନଙ୍କ ସେଇ ଚର୍ମ ମଧ୍ୟରେ ଏକ ଚିପ୍ସ ପରିକା ଜିନିଷ ତାକୁ ସେଟିଂ କରିଦେବେ। ᱟᱨ ᱚᱱᱟ ᱟᱢᱮᱢ ᱞᱟᱜᱟᱣ ᱠᱮᱫ ᱠᱷᱟᱱ ᱫᱚ, ᱚᱱᱟ ᱫᱚ ᱟᱫᱚ ᱚᱱᱟ ᱫᱚ ᱵᱟᱝ ᱚᱪᱚᱜᱚᱜᱼᱟ᱾ ᱚᱱᱟ ᱫᱚ ᱱᱚᱝᱠᱟ ᱠᱚ ᱥᱤᱴᱟᱹᱣ ᱠᱟᱜᱼᱟ, ᱱᱚᱰᱮ ᱱᱚᱝᱠᱟ ᱥᱮᱴᱤᱝᱚᱜᱼᱟ, ᱚᱸᱰᱮ ᱦᱟᱨᱛᱟ ᱜᱮᱫ ᱠᱟᱛᱮ ᱠᱚ ᱥᱮᱴᱤᱝᱟ, ᱡᱮ ᱚᱱᱟ ᱫᱚ ᱵᱟᱝ ᱚᱪᱚᱜᱚᱜᱼᱟ᱾ ତାହା ଏହି ଚର୍ମକୁ କାଟିକି ସେଟିଂ କରାଯିବ, ଆଉ ସେଟା କେବେ ବି ଉଠିବ ନାହିଁ, ବାହାରିବ ନାହିଁ। ᱟᱨ ᱚᱱᱟ ᱯᱚᱨᱤᱠᱠᱷᱟ ᱠᱟᱛᱮ ᱧᱮᱞ ᱦᱩᱭ ᱠᱟᱱᱟ ᱡᱮ ᱚᱱᱟ ᱥᱤᱥᱴᱮᱢ ᱵᱷᱟᱹᱜᱤ ᱠᱟᱹᱢᱤᱭᱮᱫᱟ᱾ ଆଉ ବୈଜ୍ଞାନିକମାନେ ତାକୁ ଦେଖିଛନ୍ତି, ସେ ସିଷ୍ଟମ ଅତି ଉତ୍ତମ ଭାବରେ କାମ କରୁଛି। ᱟᱨ ᱚᱱᱟ ᱥᱤᱥᱴᱮᱢ ᱪᱟᱹᱞᱩ ᱞᱮᱱᱠᱷᱟᱱ ᱫᱚ ᱪᱮᱫ ᱦᱩᱭᱩᱜᱼᱟ ᱵᱟᱲᱟᱭᱟᱯᱮ? ଆଉ ସେ ସିଷ୍ଟମ ପ୍ରଚଳିତ ହେଲେ କଣ ହବ ଆପଣମାନେ ଜାଣନ୍ତି? ᱢᱟᱹᱱᱢᱤᱭᱟᱜ ᱱᱚᱝᱠᱟ ᱫᱤᱱ ᱦᱤᱡᱩᱜᱼᱟ ᱡᱮ ᱴᱟᱠᱟ ᱯᱚᱭᱥᱟ ᱯᱚᱠᱮᱴ ᱨᱮ ᱫᱚᱦᱚ ᱠᱟᱛᱮ ᱚᱠᱟ ᱛᱮᱦᱚᱸ ᱪᱟᱞᱟᱜ ᱫᱚᱨᱠᱟᱨ ᱵᱟᱝ ᱦᱩᱭᱩᱜ ᱠᱟᱱᱟ᱾ ଆଉ ମଣିଷ ଟଙ୍କା ପଇସାକୁ ପକେଟରେ ପୂରେଇକି ବାହାର କୋଉ ଆଡକୁ ଯିବାକୁ ଆବଶ୍ୟକ ପଡିବ ନାହିଁ। ᱴᱟᱠᱟ ᱯᱚᱭᱥᱟ ᱨᱮᱱᱟᱜ ᱫᱚᱨᱠᱟᱨ ᱵᱟᱹᱱᱩᱜ ᱛᱟᱢᱟ᱾ ଆଉ ଟଙ୍କା ପଇସାର ଆବଶ୍ୟକ ପଡିବ ନାହିଁ। ᱟᱢᱟᱜ ᱴᱟᱠᱟ ᱯᱚᱭᱥᱟ ᱫᱚ ᱟᱢᱟᱜ ᱵᱮᱝᱠ ᱨᱮ ᱛᱟᱦᱮᱱᱟ᱾ ଆଉ ନିଜର ଟଙ୍କା ପଇସା ସବୁ ନିଜ ବ୍ୟାଙ୍କରେ ଥିବ। ᱟᱵᱚᱣᱟᱜ ᱫᱤᱥᱚᱢ ᱨᱮ ᱥᱚᱨᱠᱟᱨ ᱱᱚᱝᱠᱟᱭ ᱱᱤᱭᱚᱢ ᱟᱠᱟᱫᱟ ᱡᱮ ᱥᱟᱱᱟᱢ ᱠᱚᱣᱟᱜ ᱮᱠᱟᱣᱩᱱᱴ ᱱᱟᱢᱵᱟᱨ ᱛᱟᱦᱮᱱ ᱫᱚᱨᱠᱟᱨ ᱠᱟᱱᱟ᱾ ଆଉ ଆମ ଦେଶର ସରକାର ଏପରି ନିୟମ ରଖିଛନ୍ତି ଯେ ସମସ୍ତଙ୍କର ଆଉ ପାସବହିର ନମ୍ବର ଥିବା ଦରକାର। ᱥᱟᱱᱟᱢ ᱠᱚᱣᱟᱜ ᱵᱮᱝᱠ ᱨᱮ ᱮᱠᱟᱣᱩᱱᱴ ᱛᱟᱦᱮᱱ ᱫᱚᱨᱠᱟᱨ ᱠᱟᱱᱟ᱾ ସମସ୍ତଙ୍କର ବ୍ୟାଙ୍କ ଆକାଉଣ୍ଟ ଥିବା ଦରକାର। ᱧᱮᱞ ᱯᱮ, ᱮᱠᱟᱣᱩᱱᱴ ᱛᱟᱦᱮᱱ ᱫᱚ ᱵᱷᱟᱹᱜᱤ ᱜᱮᱭᱟ᱾ ଦେଖନ୍ତୁ, ଆକାଉଣ୍ଟ ଥିବା ଭଲ ବିଷୟ। ᱢᱮᱱᱠᱷᱟᱱ ᱱᱚᱜᱼᱚ ᱱᱚᱝᱠᱟ ᱵᱷᱟᱵᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱣᱟ ᱫᱷᱟᱹᱨᱛᱤ ᱦᱟᱱᱟ 666 ᱱᱟᱢᱵᱟᱨ ᱥᱮᱫ ᱮ ᱴᱷᱮᱞᱟᱣ ᱤᱫᱤᱭᱮᱫ ᱠᱚᱣᱟ ᱢᱟᱹᱱᱢᱤ᱾ ଆଉ ଏହିପରି ଭାବରେ ଏଇ 666 ନମ୍ବର ଆଡକୁ ମଣିଷମାନଙ୍କୁ ନେଇ ଯାଉଅଛି। ᱟᱨ ᱱᱚᱣᱟ ᱠᱚᱫᱚ ᱮᱛᱚᱦᱚᱵ ᱟᱠᱟᱱᱟ᱾ ଆଉ ଏହା କେବଳ ଆରମ୍ଭ ହୋଇଛି। ᱧᱮᱞ ᱯᱮ, ᱚᱱᱮ ᱡᱮ ᱮᱠᱟᱣᱩᱱᱴ ᱱᱟᱢᱵᱟᱨ ᱪᱟᱹᱞᱩ ᱟᱠᱟᱱᱟ᱾ ଦେଖନ୍ତୁ, ସେଇ ଯୋଉ ଆକାଉଣ୍ଟ ନମ୍ବର ପ୍ରଚଳିତ ହୋଇଛି। ᱚᱱᱟ ᱥᱟᱶ ᱥᱟᱶᱛᱮ ᱥᱟᱱᱟᱢ ᱠᱚ ᱟᱫᱚ ᱱᱚᱣᱟ ᱥᱤᱥᱴᱮᱢ ᱠᱚ ᱪᱟᱹᱞᱩᱭᱟ ᱡᱮ ᱚᱱᱟ ᱪᱤᱯ ᱞᱟᱜᱟᱣ ᱦᱩᱭᱩᱜᱼᱟ᱾ ସମସ୍ତଙ୍କୁ ଆଉ ସେଇ ସିଷ୍ଟମ ମଧ୍ୟରେ ସେଇ ଚିପକୁ ଲଗେଇ ଦିଆଯିବ। ᱟᱨ ᱚᱱᱟ ᱪᱤᱯ ᱟᱢᱮᱢ ᱤᱫᱤᱭᱟ᱾ ଆଉ ସେଇ ଚିପଟିକୁ ଯେତେବେଳେ ଆପଣମାନେ ନେବେ, ᱟᱨ ᱚᱱᱟ ᱨᱮᱱᱟᱜ ᱢᱤᱫᱴᱮᱱ ᱢᱮᱥᱤᱱ ᱛᱟᱦᱮᱱᱟ᱾ ଆଉ ତା ପାଇଁ ଗୋଟେ ମେସିନ ଥିବ। ᱟᱨ ᱚᱱᱟ ᱢᱮᱥᱤᱱ ᱴᱷᱮᱱ ᱛᱤᱸᱜᱩ ᱞᱮᱱᱠᱷᱟᱱ ᱜᱮ, ଆଉ ଆପଣମାନେ ଯେତେବେଳେ ସେଇ ମେସିନ ସମ୍ମୁଖରେ କେବଳ ଛିଡା ହେଲେ ହିଁ, ᱚᱱᱟ ᱢᱮᱥᱤᱱ ᱟᱢᱟᱜ ᱪᱤᱯ ᱨᱮ ᱪᱮᱫ ᱢᱮᱱᱟᱜᱼᱟ ᱡᱚᱛᱚ ᱩᱱᱤ ᱯᱟᱲᱦᱟᱣ ᱩᱫᱩᱜ ᱟᱢᱟ᱾ ଆଉ ସେଇ ମେସିନରେ ସବୁ ଲେଖା ବାହାରିବ ଆପଣଙ୍କର କଣ ସବୁ କେତେ ଟଙ୍କା ଅଛି। ᱟᱨ ᱚᱸᱰᱮ ᱠᱷᱚᱱ ᱜᱮ ᱟᱢ ᱪᱮᱫ ᱮᱢ ᱪᱤᱠᱟᱹᱭ ᱞᱟᱹᱜᱤᱫᱚᱜ ᱠᱟᱱᱟ ᱡᱚᱛᱚ ᱠᱤᱪᱷᱩᱢ ᱠᱚᱨᱟᱣ ᱫᱟᱲᱮᱭᱟᱜᱼᱟ᱾ ଆଉ ସେଇଥିରୁ ଆପଣମାନେ ଚାହିଁପାରିବେ, ଆପଣ ଯାହା ଚାହୁଁଛନ୍ତି ତାହା ସେଠି ଆପଣମାନେ କରିପାରିବେ। ପାରିବେ। ᱟᱢ ᱡᱩᱫᱤ ᱵᱟᱡᱟᱨ ᱨᱮ ᱡᱤᱱᱤᱥ ᱠᱤᱨᱤᱧ ᱮᱢ ᱪᱟᱞᱟᱜᱼᱟ, ᱯᱚᱭᱥᱟ ᱤᱫᱤ ᱨᱮᱱᱟᱜ ᱫᱚᱨᱠᱟᱨ ᱵᱟᱝ ᱦᱩᱭᱩᱜᱼᱟ᱾ ଆଉ ବଜାରକୁ ଆପଣମାନେ ଯଦି ଯିବେ, ଟଙ୍କା ନେବାକୁ ସାଙ୍ଗରେ ପଡିବ ନାହିଁ। ᱚᱸᱰᱮ ᱦᱚᱸ ᱱᱚᱝᱠᱟ ᱢᱤᱫᱴᱮᱱ ᱤᱭᱟᱹ ᱛᱟᱦᱮᱱᱟ, ᱥᱤᱥᱴᱮᱢ ᱛᱟᱦᱮᱱᱟ ᱡᱮ ᱟᱢ ᱚᱱᱟ ᱱᱚᱝᱠᱟ ᱢᱩᱫᱩᱜ ᱠᱮᱫ ᱠᱷᱟᱱ ᱜᱮ ᱩᱱᱤ ᱫᱚᱠᱟᱱᱫᱟᱨ ᱡᱟᱦᱟᱸ ᱛᱤᱱᱟᱹᱜ ᱯᱚᱭᱥᱟ ᱟᱭᱟᱜ ᱦᱟᱛᱟᱣ ᱨᱮᱱᱟᱜ, ᱚᱱᱟ ᱚᱸᱰᱮ ᱠᱷᱚᱱ ᱩᱱᱤ ᱠᱟᱴᱟᱣᱟ, ᱟᱢ ᱫᱚ ᱵᱟᱹᱠᱤ ᱟᱢᱟᱜ ᱮᱠᱟᱣᱩᱱᱴ ᱠᱷᱚᱱ ᱜᱮ ᱠᱟᱴᱟᱣᱟ᱾ ଆଉ ଆପଣମାନେ ଗଲେ ହିଁ ସେଇ ସ୍ଥାନକୁ, ଆଉ ସେହିପରି ଦୋକାନୀର ମଧ୍ୟ ସେପରି ସିଷ୍ଟମ ଥିବ, ତାଙ୍କୁ ପଇସା ଦେବା ପାଇଁ ପଡିବ ନାହିଁ, ସେ ଆପଣଙ୍କର ଆକାଉଣ୍ଟରୁ ସେ ସେତିକି ପଇସା କଟେଇ ନିଆଯିବ। ᱢᱮᱱᱠᱷᱟᱱ ᱛᱤᱱ ᱫᱤᱱ ᱫᱷᱟᱹᱵᱤᱡ ᱱᱚᱣᱟ ᱪᱤᱯ ᱥᱤᱥᱴᱮᱢ ᱛᱟᱦᱮᱱᱟ, ଆଉ ଯେତେ ଦିନ ପର୍ଯ୍ୟନ୍ତ ଏଇ ଚିପ୍‌ର ସିଷ୍ଟମ ସବୁ ଥିବ, ᱩᱱ ᱫᱤᱱ ᱫᱷᱟᱹᱵᱤᱡ ᱫᱚ ᱱᱟᱥᱮᱱᱟᱜ ᱦᱟᱱᱛᱮ ᱱᱟᱛᱮ ᱜᱟᱱᱚᱜᱼᱟ᱾ ଆଉ ସେତେ ଦିନ ପର୍ଯ୍ୟନ୍ତ ଆପଣମାନେ ଏପଟ ସେପଟ ହେଇପାରିବେ। ᱢᱮᱱᱠᱷᱟᱱ ᱚᱱᱟ ᱪᱤᱯ ᱡᱚᱠᱷᱚᱱ ᱪᱟᱹᱞᱩᱜᱼᱟ, ମାତ୍ର ଯେତେବେଳେ ସେଇ ଚିପ୍ ପ୍ରଚଳିତ ହବ, ᱤᱱᱟᱹ ᱛᱟᱭᱚᱢ ତାପରେ ᱱᱚᱣᱟ ᱫᱷᱟᱹᱨᱛᱤ ᱨᱮ ᱚᱱᱟ ᱪᱤᱯ ᱵᱚᱫᱚᱞ ᱛᱮ 666 ᱱᱟᱢᱵᱟᱨ ᱦᱤᱡᱩᱜᱼᱟ᱾ ଆଉ ତାପରେ ସେଇ ଚିପ୍ ବଦଳରେ 666 ନମ୍ବରଟି ଆସିବ। ᱚᱱᱟ ᱪᱤᱯ ᱨᱮᱭᱟᱜ ᱱᱮᱠᱥᱴ ᱡᱟᱦᱟᱸ ᱥᱤᱥᱴᱮᱢ ᱠᱟᱱᱟ, ᱚᱱᱟ ᱫᱚ 666 ᱱᱟᱢᱵᱟᱨ᱾ ଚିପ୍ ପରେ ଯୋଉ ସିଷ୍ଟମ ଚାଲିବ, ତାହା ହଉଛି 666। ᱟᱨ ᱚᱱᱟ ᱱᱟᱢᱵᱟᱨ ᱟᱢᱟᱜ ᱱᱚᱝᱠᱟ ᱵᱷᱟᱵᱛᱮ ᱟᱢᱟᱜ ᱤᱭᱟᱹ ᱨᱮ ᱠᱚ ᱞᱟᱜᱟᱣ ᱟᱢᱟ᱾ ଆଉ ସେଇ 666 ନମ୍ବରଟି ଏପରି ଭାବରେ ଖୋଦିତ କରିବେ, ᱡᱮ ᱚᱱᱟ ᱱᱟᱢᱵᱟᱨ ᱛᱮᱜᱮ ᱟᱢ ᱫᱚᱢ ᱠᱤᱨᱤᱧ ᱟᱹᱠᱷᱨᱤᱧ ᱫᱟᱲᱮᱭᱟᱜᱼᱟ᱾ ଆଉ ସେଇ 666 ନମ୍ବର ଯାହାର ଥିବ, ସେ ହିଁ ᱟᱫᱚ ᱚᱱᱟ ᱪᱤᱯ ᱥᱤᱥᱴᱮᱢ ᱫᱚ ᱵᱚᱱᱫᱚᱜᱼᱟ᱾ ଆଉ ସେଇ ଚିପ୍ ସିଷ୍ଟମ ବନ୍ଦ ହେଇଯିବ। ᱱᱮᱛᱟᱨ ATM card system ᱵᱚᱱᱫᱚᱜᱼᱟ᱾ ଆଉ ସେଇ ATM card system ବନ୍ଦ ହେଇଯିବ। ᱛᱚᱠᱷᱚᱱ ᱩᱱ ᱡᱚᱠᱷᱚᱡ ᱫᱚ ᱮᱠᱮᱱ ᱚᱱᱟ ᱥᱤᱥᱴᱮᱢ ᱜᱮ ᱪᱟᱹᱞᱩᱜᱼᱟ᱾ ଆଉ ସେ ସମୟରେ କେବଳ ସେଇ ସିଷ୍ଟମ ହିଁ ଚାଲିବ। ᱟᱨ ᱚᱱᱟ ᱥᱤᱥᱴᱮᱢ ᱛᱮᱜᱮ ᱟᱢ ᱫᱚᱢ ᱠᱤᱨᱤᱧ ᱟᱹᱠᱷᱨᱤᱧ ᱫᱟᱲᱮᱭᱟᱜᱼᱟ᱾ ଆଉ ସେଇ ହିଁ କେବଳ ଆପଣମାନେ କିଣି ପାରିବେ ଏବଂ ବିକି ପାରିବେ। ᱟᱢ ᱫᱚ ᱡᱩᱫᱤ ᱵᱟᱡᱟᱨ ᱨᱮ ᱟᱞᱩᱢ ᱠᱤᱨᱤᱧ ᱟᱠᱟᱫᱟ, ଆପଣ ଯଦି ବଜାରରେ ଆଳୁ କିଣିଥିବେ, ᱟᱨ ᱟᱢᱟᱜ ᱯᱚᱠᱮᱴ ᱠᱷᱚᱱ ᱯᱚᱭᱥᱟ ᱩᱰᱩᱠ ᱠᱟᱛᱮ ᱞᱮᱠᱷᱟ ᱠᱟᱛᱮᱢ ᱮᱢᱟ ᱠᱚᱣᱟ, ଆଉ ପକେଟରୁ ପଇସା କାଢିବେ ଏବଂ ଗଣିକି ତାକୁ ଦେବେ, ᱩᱱᱠᱩ ᱯᱚᱭᱥᱟ ᱵᱟᱠᱚ ᱦᱟᱛᱟᱣᱟ᱾ ଆଉ ସେମାନେ ପଇସା ନେବେ ନାହିଁ। ᱟᱢ ᱫᱚ ᱚᱱᱟ ᱮᱠᱟᱣᱩᱱᱴ ᱠᱷᱚᱱ ᱜᱮᱠᱚ ᱦᱟᱛᱟᱣ ᱛᱟᱢᱟ᱾ ମାତ୍ର ସେମାନେ ନେବେ, ସେଇ ଆକାଉଣ୍ଟରୁ ହିଁ ନେବେ। ᱟᱨ ᱚᱱᱟ ᱮᱠᱟᱣᱩᱱᱴ ᱨᱮᱭᱟᱜ ᱱᱟᱢᱵᱟᱨ ᱫᱚ ᱪᱮᱫ ᱠᱟᱱᱟ? ଆଉ ସେ ଆକାଉଣ୍ଟର ନମ୍ବର କଣ ଥିବ? ᱚᱱᱟ ᱫᱚ ᱠᱚᱢᱚᱱ ᱱᱟᱢᱵᱟᱨ ᱦᱩᱭᱩᱜᱼᱟ ᱜᱚᱴᱟ ᱫᱷᱟᱹᱨᱛᱤ ᱞᱟᱹᱜᱤᱫ ᱛᱮ᱾ ଆଉ ସେଇଟା ଏକ ପୁରା ଫିକ୍ସ ନମ୍ବର ଥିବ ସାରା ଜଗତ ପାଇଁ। ᱟᱨ ᱚᱱᱟ ᱫᱚ ᱦᱩᱭᱩᱜ ᱠᱟᱱᱟ 666 ᱱᱟᱢᱵᱟᱨ᱾ ଆଉ ସେଇ ନମ୍ବର ହଉଛି 666। ᱚᱱᱟ ᱫᱚ ATM card ᱞᱮᱠᱟᱱ ᱡᱤᱱᱤᱥ ᱠᱟᱱᱟ᱾ ଆଉ ତାହା ATM card ପରିକା ଅଟେ। ᱚᱱᱟ ᱫᱚ ᱚᱱᱟ ᱪᱤᱯ ᱞᱮᱠᱟᱱ ᱡᱤᱱᱤᱥ ᱠᱟᱱᱟ᱾ ଆଉ ତାହା ଚିପ୍ସ ପରି ଅଟେ। ᱢᱮᱱᱠᱷᱟᱱ ᱚᱱᱟ ᱴᱮᱴᱩ ᱞᱮᱠᱟ, ᱚᱱᱟ ᱠᱷᱚᱫᱟ ᱞᱮᱠᱟ ᱟᱢ ᱠᱚ ᱠᱷᱚᱫᱟ ᱠᱟᱢᱟ ᱱᱚᱰᱮ᱾ ଆଉ ସେଇ ଟାଟୁ ପରିକା, ସେଇ ଖୋଦିତ ପରି ଆପଣମାନଙ୍କୁ ଖୋଦିତ କରାଯାଇଥିବ। ᱫᱩᱞᱟᱹᱲᱤᱭᱟᱹ ᱵᱚᱭᱦᱟ ᱢᱤᱥᱨᱟ ᱠᱚ, ପ୍ରିୟ ଭାଇ ଭଉଣୀ, ᱡᱩᱫᱤ ᱚᱱᱟ ᱱᱟᱢᱵᱟᱨ ᱟᱢ ᱵᱟᱢ ᱦᱟᱛᱟᱣᱟ, ଯଦି ଆପଣମାନେ ସେଇ 666 ନେବେ ନାହିଁ, ᱟᱢ ᱨᱮᱸᱜᱮᱡ ᱛᱮᱢ ᱜᱩᱡᱩᱜᱼᱟ, ᱢᱮᱱᱠᱷᱟᱱ ᱡᱟᱦᱟᱱᱟᱜ ᱵᱟᱢ ᱠᱤᱨᱤᱧ ᱫᱟᱲᱮᱭᱟᱜᱼᱟ᱾ ଆଉ ଆପଣମାନେ ଭୋକେ ଯିବେ, ମାତ୍ର କିଛି କିଣି ପାରିବେ ନାହିଁ। ᱟᱢ ᱟᱹᱰᱤ ᱠᱤᱪᱷᱩ ᱪᱟᱥ ᱛᱟᱦᱮᱸ ᱫᱟᱲᱮᱭᱟᱜᱼᱟ᱾ ᱫᱟᱲᱮᱭᱟᱜ ᱛᱟᱢᱟ᱾ ଆଉ ଆପଣଙ୍କର ବହୁତ ଚାଷ ବାଡ଼ି ଥାଇପାରେ। ᱢᱮᱱᱠᱷᱟᱱ ᱚᱱᱟᱢ ᱟᱹᱠᱷᱨᱤᱧᱟ, ᱛᱚᱵᱮ ᱛᱚ ᱵᱟᱨ ᱯᱚᱭᱥᱟ ᱦᱤᱡᱩᱜ ᱛᱟᱢᱟ᱾ ମାତ୍ର ତାହାକୁ ଆପଣମାନେ ବିକିଲେ ତ ପଇସା ପାଇବେ। ᱚᱱᱟ ᱡᱚᱠᱷᱚᱱ ᱟᱹᱠᱷᱨᱤᱧ ᱮᱢ ᱪᱟᱞᱟᱜᱼᱟ, ଯେତେବେଳେ ତାକୁ ବିକିବା ପାଇଁ ଯିବେ, ᱛᱚᱠᱷᱚᱱ ᱟᱢᱟᱜ ᱚᱱᱟ ᱱᱟᱢᱵᱟᱨ ᱦᱤᱥᱟᱹᱵ ᱛᱮᱜᱮ ᱟᱠᱚᱣᱟᱜ ᱯᱚᱭᱥᱟ ᱡᱟᱦᱟᱸ ᱠᱚ ᱮᱢᱟᱢᱟ, ᱚᱱᱟ ᱟᱢᱟᱜ ᱮᱠᱟᱣᱩᱱᱴ ᱨᱮ ᱴᱨᱟᱱᱥᱯᱷᱟᱨᱚᱜᱼᱟ᱾ ଆଉ ସେମାନେ ଡାଇରେକ୍ଟ ପଇସା ଦେବେ ନାହିଁ। ଆପଣଙ୍କର ଯଦି ନମ୍ବର ଅଛି, ସେଇ ନମ୍ବରରୁ ଆପଣ ବିକି ପାରିବେ, ମାତ୍ର ପଇସା ସେଇ 666 ନମ୍ବର ଦେଇକି ଆପଣଙ୍କ ପାସବହିକୁ ଆସିବ। ᱚᱱᱟ ᱠᱷᱟᱹᱛᱤᱨ ᱛᱮ ᱯᱨᱚᱠᱟᱥᱤᱛᱚ ᱵᱟᱠᱠᱚ ᱨᱮ ᱚᱞ ᱟᱠᱟᱱᱟ᱾ ଏଇଥିପାଇଁ ପ୍ରକାଶିତ ବାକ୍ୟରେ ଲେଖା ଅଛି, ᱠᱤᱨᱤᱧ ᱟᱹᱠᱷᱨᱤᱧ ᱨᱮᱭᱟᱜ ᱚᱫᱷᱤᱠᱟᱨ ᱵᱟᱝ ᱛᱟᱦᱮᱱ ᱛᱟᱢᱟ᱾ ଆଉ କିଣା ବିକାର ଅଧିକାର ଥିବ ନାହିଁ। ᱱᱟᱢᱵᱟᱨ ᱡᱩᱫᱤ ᱵᱟᱝ ᱛᱟᱦᱮᱱᱟ᱾ ଆଉ ସେଇ ନମ୍ବର ଯଦି 666 ନଥିଲେ କିଣା ହେଇପାରିବନି କି ବିକା ହେଇପାରିବ ନାହିଁ। ᱚᱱᱠᱟᱱ ᱫᱤᱱ ᱦᱤᱡᱩᱜ ᱠᱟᱱᱟ᱾ ସେହିପରି ଦିନ ସବୁ ଆସୁଛି। ᱚᱱᱟ ᱫᱤᱱ ᱨᱮ ᱴᱤᱠᱟᱹᱣ ᱛᱟᱦᱮᱱ ᱟᱹᱰᱤ ᱢᱩᱥᱠᱤᱞ ᱜᱮᱭᱟ᱾ ସେହି ଦିନରେ ଆମ୍ଭେମାନେ ଛିଡା ହେବା ବହୁତ କଷ୍ଟ। ᱚᱱᱟ ᱠᱷᱟᱹᱛᱤᱨ ᱛᱮ ᱡᱩᱫᱤ ᱚᱱᱟ ᱵᱚᱱ ᱵᱚᱛᱚᱨᱟᱜ ᱠᱟᱱᱟ, ଯଦି ଆମ୍ଭେମାନେ ସେଇ 666କୁ ଭୟ କରୁଛୁ, ᱛᱟᱦᱞᱮ ᱱᱤᱛᱚᱜ ᱡᱤᱥᱩ ᱦᱤᱡᱩᱜ ᱢᱟᱲᱟᱝ ᱨᱮ ᱟᱵᱚ ᱵᱚᱱ ᱛᱮᱭᱟᱨᱚᱜ ᱢᱟ᱾ ତାହେଲେ ଯୀଶୁ ଖ୍ରୀଷ୍ଟଙ୍କ ଆସିବା ପୂର୍ବରୁ ଆମ୍ଭେମାନେ ପ୍ରସ୍ତୁତ ହେବା ଆବଶ୍ୟକ। Hallelujah. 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 ᱛᱮᱭᱟᱨ ᱫᱚ ᱪᱮᱫ ᱞᱮᱠᱟᱢ ᱛᱮᱭᱟᱨᱚᱜᱼᱟ? ଆମ୍ଭେମାନେ କିପରି ପ୍ରସ୍ତୁତ ହେବା? ᱪᱮᱫ ᱮᱢ ᱪᱮᱠᱟ ᱞᱮᱠᱷᱟᱱ ᱟᱢ ᱫᱚ ᱡᱤᱥᱩ ᱦᱤᱡᱩᱜ ᱨᱮ ᱟᱢ ᱩᱱᱤ ᱥᱟᱶ ᱪᱟᱞᱟᱣ ᱫᱟᱲᱮᱭᱟᱜᱼᱟ? ଆଉ କଣ କଲେ ଆମ୍ଭେମାନେ ଯୀଶୁ ଆସିଲେ ଆମ୍ଭେ ତାଙ୍କ ସହିତ ଯାଇପାରିବା? ᱩᱱᱤ ᱞᱟᱹᱜᱤᱫ ᱛᱮ ᱛᱮᱭᱟᱨᱚᱜ ᱫᱚᱨᱠᱟᱨ ᱠᱟᱱᱟ᱾ ତାଙ୍କ ପାଇଁ ଆମ୍ଭମାନଙ୍କୁ ପ୍ରସ୍ତୁତ କରିବା ହବ। ᱡᱤᱥᱩ ᱢᱤᱫᱴᱮᱱ ᱟᱹᱰᱤ ᱢᱚᱡᱽ ᱩᱫᱟᱦᱚᱨᱚᱱ ᱮ ᱮᱢ ᱠᱮᱫᱟ᱾ ଯୀଶୁ ଖ୍ରୀଷ୍ଟ ଏକ ଉତ୍ତମ ଉଦାହରଣ ଦେଇଥିଲେ। ᱩᱱᱠᱩ 10ᱴᱤ ᱛᱤᱛᱨᱤ ᱠᱩᱲᱤᱭᱟᱜ ᱩᱫᱟᱦᱚᱨᱚᱱ ᱮ ᱮᱢ ᱠᱮᱫᱟ᱾ ଆଉ ସେ ସୁବୁଦ୍ଧି 10 କନ୍ୟାର ଉଦାହରଣ ଦେଇଥିଲେ। ᱢᱚᱬᱮ ᱜᱚᱴᱮᱡ ᱠᱩᱲᱤ ᱜᱤᱫᱽᱨᱟᱹ ᱫᱚ ᱩᱱᱠᱩ ᱫᱚ ᱵᱩᱫᱽᱫᱷᱤᱢᱟᱱ ᱠᱚ ᱛᱟᱦᱮᱸ ᱠᱟᱱᱟ᱾ ପାଞ୍ଚ ଜଣ କନ୍ୟା ସେମାନେ ବୁଦ୍ଧିମାନ ଥିଲେ। ᱟᱨ ᱢᱚᱬᱮ ᱜᱚᱴᱮᱡ ᱠᱩᱲᱤ ᱜᱤᱫᱽᱨᱟᱹ ᱫᱚ ᱵᱩᱫᱽᱫᱷᱤᱢᱟᱱ ᱵᱟᱠᱚ ᱛᱟᱦᱮᱸ ᱠᱟᱱᱟ᱾ ଆଉ ପାଞ୍ଚ ଜଣ ସେମାନେ ବୁଦ୍ଧିମାନ ନଥିଲେ। ᱩᱱᱠᱩ ᱴᱷᱮᱱ ᱯᱨᱚᱫᱤᱯ ᱛᱟᱦᱮᱸ ᱠᱟᱱᱟ᱾ ତାଙ୍କ ଠାରେ ପ୍ରଦୀପ ଥିଲା। ᱚᱱᱟ ᱡᱩᱞᱩᱜ ᱠᱟᱱ ᱛᱟᱦᱮᱸ ᱠᱟᱱᱟ᱾ ଆଉ ତାହା ଜଳୁଥିଲା। ᱫᱩᱞᱟᱹᱲᱤᱭᱟᱹ ᱵᱚᱭᱦᱟ ᱢᱤᱥᱨᱟ, ᱵᱟᱭᱵᱮᱞ ᱮ ᱞᱟᱹᱭ ᱮᱫᱟ, ᱟᱯᱮ ᱫᱚ ᱱᱚᱣᱟ ᱫᱷᱟᱹᱨᱛᱤ ᱨᱮᱱ ᱵᱟᱹᱛᱤ ᱠᱟᱱᱟ ᱯᱮ᱾ ପ୍ରିୟ ଭାଇ ଭଉଣୀମାନେ, ଆପଣ ଦେଖନ୍ତୁ, ବାକ୍ୟ କହୁଅଛି, ଆମ୍ଭେମାନେ ଏଇ ଜଗତର ଜ୍ୟୋତି। ᱟᱵᱚ ᱫᱚ ᱱᱚᱣᱟ ᱫᱷᱟᱹᱨᱛᱤ ᱨᱮᱱ ᱵᱟᱹᱛᱤ ᱠᱟᱱᱟ ᱵᱚᱱ᱾ ଆମ୍ଭେମାନେ ଏଇ ଜଗତର ଜ୍ୟୋତି ଅଟୁ। ᱱᱚᱣᱟ ᱫᱷᱟᱹᱨᱛᱤ ᱨᱮ ᱟᱵᱚ ᱡᱩᱞᱩᱜ ᱦᱩᱭᱩᱜ ᱛᱟᱵᱚᱱᱟ᱾ ଏଇ ଜଗତରେ ଆମ୍ଭମାନଙ୍କୁ ଜଳିବା ପାଇଁ ହିଁ ପଡ଼ିବ। ᱢᱚᱛᱤ 5 ᱦᱟᱹᱴᱤᱧ 5 ᱚᱫᱷᱭᱟᱭ 14 ᱯᱚᱫ ᱨᱮ ᱞᱟᱹᱭ ᱮᱫᱟ᱾ ମାଥିଉ 5ର 14ରେ ଲେଖା ଅଛି। ᱢᱟᱱᱮ ᱟᱯᱮ ᱫᱚ ᱱᱚᱣᱟ ᱫᱷᱟᱹᱨᱛᱤ ᱨᱮᱱ ᱵᱟᱹᱛᱤ ᱠᱟᱱᱟ ᱯᱮ᱾ ଆମ୍ଭେମାନେ ଏଇ ଜଗତର ଜ୍ୟୋତି ଅଟୁ। ᱟᱯᱮ ᱱᱚᱣᱟ ᱫᱷᱟᱹᱨᱛᱤ ᱨᱮ ᱡᱩᱞᱩᱜ ᱦᱩᱭᱩᱜ ᱛᱟᱯᱮᱭᱟ᱾ ଏଇ ଜଗତରେ ଆମ୍ଭମାନଙ୍କୁ ଜଳିବାକୁ ହିଁ ପଡ଼ିବ। ᱱᱚᱣᱟ ᱫᱷᱟᱹᱨᱛᱤ ᱨᱮᱱ ᱦᱚᱲ ᱟᱯᱮ ᱦᱚᱛᱮᱡ ᱛᱮ ᱢᱟᱨᱥᱟᱞ ᱧᱟᱢ ᱫᱚᱨᱠᱟᱨ᱾ ଏଇ ଜଗତର ଲୋକମାନେ ଆମ୍ଭମାନଙ୍କ ଦ୍ୱାରା ଆଲୋକ ପାଇବା ଆବଶ୍ୟକ। ᱟᱵᱚ ᱡᱩᱞᱩᱜ ᱟᱵᱚᱱ᱾ ଆମ୍ଭେ ଜଳିବା। ᱟᱵᱚ ᱵᱚᱱ ᱡᱩᱞᱩᱜ ᱠᱷᱟᱱ ᱜᱮ ᱩᱱᱤ ᱥᱟᱶ ᱵᱚᱱ ᱪᱟᱞᱟᱣ ᱫᱟᱲᱮᱭᱟᱜᱼᱟ᱾ ଆମ୍ଭେ ଯଦି ଜଳିବା, ତାହେଲେ ତାଙ୍କ ସହିତ ଆମ୍ଭେ ଯାଇପାରିବା। ᱡᱩᱫᱤ ᱟᱵᱚᱣᱟᱜ ᱵᱟᱹᱛᱤ ᱤᱬᱤᱡᱚᱜᱼᱟ, ᱛᱟᱦᱞᱮ ᱠᱷᱟᱱ ᱫᱚ ᱵᱟᱵᱚᱱ ᱪᱟᱞᱟᱣ ᱫᱟᱲᱮᱭᱟᱜᱼᱟ᱾ ଯଦି ଆମ୍ଭମାନଙ୍କର ପ୍ରଦୀପ ଲିଭି, ତାହେଲେ ଆମେ ଯାଇପାରିବା ନାହିଁ। ᱩᱱᱠᱩ 10ᱴᱤ ᱠᱩᱲᱤ ᱜᱤᱫᱽᱨᱟᱹ ᱵᱷᱤᱛᱨᱤ ᱨᱮ ଆଉ ସେଦିନ ସେଇ 10 ଜଣ କନ୍ୟା ଭିତରୁ ᱢᱚᱬᱮ ᱜᱚᱴᱮᱡ ᱠᱩᱲᱤ ᱜᱤᱫᱽᱨᱟᱹᱣᱟᱜ ᱵᱟᱹᱛᱤ ᱫᱚ ᱤᱬᱤᱡ ᱞᱮᱱ ᱛᱟᱠᱚᱣᱟ᱾ ମାତ୍ର ପାଞ୍ଚ ଜଣଙ୍କର ପ୍ରଦୀପ ଲିଭି ଯାଇଥିଲା। ᱩᱱᱠᱩ ᱫᱚ ᱚᱱᱟ ᱫᱟᱣ ᱵᱟᱠᱚ ᱧᱟᱢ ᱞᱮᱫᱟ᱾ ଆଉ ସେହେତୁ ସେମାନେ ସେ ସୁଯୋଗ ପାଇଲେ ନାହିଁ। ᱢᱮᱱᱠᱷᱟᱱ ᱮᱴᱟᱜ ᱵᱩᱫᱽᱫᱷᱤᱢᱟᱱ ᱠᱩᱲᱤ ᱜᱤᱫᱽᱨᱟᱹᱣᱟᱜ ᱵᱟᱹᱛᱤ ᱫᱚ ᱡᱩᱞᱩᱜ ᱠᱟᱱ ᱛᱟᱦᱮᱸ ᱠᱟᱱᱟ᱾ ମାତ୍ର ଅନ୍ୟ ପାଞ୍ଚ ଜଣ ବୁଦ୍ଧିମାନ କନ୍ୟାଙ୍କର ପ୍ରଦୀପ ସବୁ ଜଳୁଥିଲା। ᱪᱮᱫᱟᱜ ᱡᱩᱞᱩᱜ ᱠᱟᱱ ᱛᱟᱦᱮᱸ ᱠᱟᱱᱟ? କଣ ପାଇଁ ଜଳୁଥିଲା? ᱚᱱᱟ ᱯᱮ ᱵᱟᱲᱟᱭ ᱜᱮᱭᱟ ᱟᱯᱮ ᱫᱚ ᱱᱚᱣᱟ ᱠᱟᱛᱷᱟ᱾ ତାହା ଆପଣମାନେ ଜାଣିଛନ୍ତି। ᱪᱮᱫᱟᱜ ᱥᱮ ᱩᱱᱠᱩ ᱴᱷᱮᱱ ᱥᱩᱱᱩᱢ ᱛᱟᱦᱮᱸ ᱠᱟᱱᱟ᱾ ଏଇଥିପାଇଁ ଯେ ସେମାନଙ୍କ ନିକଟରେ ତୈଳ ଥିଲା। ᱩᱱᱠᱩ ᱫᱚ ᱵᱩᱫᱽᱫᱷᱤᱢᱟᱱ ᱠᱚ ᱛᱟᱦᱮᱸ ᱠᱟᱱᱟ᱾ ସେମାନେ ବୁଦ୍ଧିମାନ ଥିଲେ। ᱩᱱᱠᱩ ᱫᱚ ᱡᱟᱹᱥᱛᱤ ᱠᱟᱭᱛᱮ ᱥᱩᱱᱩᱢ ᱠᱚ ᱟᱹᱜᱩ ᱡᱚᱝ ᱠᱟᱱ ᱛᱟᱦᱮᱸ ᱠᱟᱱᱟ᱾ ସେମାନେ ତାଙ୍କ ପାଇଁ ଯଥେଷ୍ଟ ତେଲ ଆଣିଥିଲେ, ଅଧିକା ତେଲ ଆଣିଥିଲେ। ᱟᱨ ᱱᱩᱠᱩᱣᱟᱜ ᱫᱚ ᱵᱩᱫᱽᱫᱷᱤ ᱠᱚᱢ ᱜᱮ ᱛᱟᱦᱮᱸ ᱠᱟᱱ ᱛᱟᱠᱚᱣᱟ᱾ ମାତ୍ର ଏମାନଙ୍କର ବୁଦ୍ଧି କମ ଥିଲା। ᱩᱱᱠᱩ ᱫᱚ ᱥᱩᱱᱩᱢ ᱠᱚᱢ ᱠᱚ ᱟᱹᱜᱩ ᱟᱠᱟᱫ ᱛᱟᱦᱮᱸ ᱠᱟᱱᱟ᱾ ସେମାନେ ଅଳ୍ପ ତେଲ ଆଣିଥିଲେ। ᱡᱩᱫᱤ ᱡᱩᱞᱩᱜ ᱫᱚᱨᱠᱟᱨ ᱠᱟᱱᱟ, ᱛᱟᱦᱞᱮ ᱥᱩᱱᱩᱢ ᱫᱚᱨᱠᱟᱨ ᱠᱟᱱᱟ᱾ ଯଦି ଜଳିବା ପାଇଁ ଚାହୁଁଛନ୍ତି, ତାହେଲେ ଆପଣଙ୍କ ପାଇଁ ତେଲ ଆବଶ୍ୟକ। ᱵᱤᱱᱟᱹ ᱥᱩᱱᱩᱢ ᱟᱛᱮ ᱫᱚ ᱵᱟᱢ ᱡᱩᱞ ᱫᱟᱲᱮᱭᱟᱜᱼᱟ᱾ ବିନା ତୈଳରେ ଆପଣଙ୍କର ପ୍ରଦୀପକୁ ଜଳାଇ ରଖିପାରିବେ ନାହିଁ। ᱥᱩᱱᱩᱢ ᱵᱟᱝᱠᱷᱟᱱ ᱫᱚ ᱵᱟᱹᱛᱤ ᱵᱟᱢ ᱡᱩᱞ ᱫᱚᱦᱚ ᱫᱟᱲᱮᱭᱟᱜᱼᱟ᱾ ତେଲ ବିନା ପ୍ରଦୀପ ଜଳେ ନାହିଁ। ᱟᱨ ᱚᱱᱟ ᱥᱩᱱᱩᱢ ᱫᱚᱨᱠᱟᱨ ᱠᱟᱱᱟ, ᱱᱤᱦᱟᱹᱛ ᱜᱮ ᱫᱚᱨᱠᱟᱨ ᱠᱟᱱᱟ᱾ ଆଉ ସେଇ ତେଲ ନିହାତି ଆପଣମାନଙ୍କ ପାଇଁ ଜରୁରୀ। ᱚᱱᱟ ᱥᱩᱱᱩᱢ ᱫᱚ ᱪᱮᱫ ᱠᱟᱱᱟ ᱵᱟᱲᱟᱭ ᱯᱮ? ତେବେ ସେଇ ତେଲ କଣ? ᱚᱱᱟ ᱥᱩᱱᱩᱢ ᱫᱚ ᱪᱮᱫ ᱠᱟᱱᱟ ᱵᱟᱲᱟᱭ ᱯᱮ? ତେବେ ସେଇ ତେଲ କଣ ଅଟେ? ᱚᱱᱟ ᱥᱩᱱᱩᱢ ᱫᱚ ᱠᱟᱱᱟ ᱯᱚᱵᱤᱛᱨᱚ᱾ ତେବେ ସେଇ ତେଲ ହେଉଛି ପବିତ୍ର ଆତ୍ମା। ᱫᱩᱞᱟᱹᱲᱤᱭᱟᱹ ᱵᱚᱭᱦᱟ ᱢᱤᱥᱨᱟ ᱠᱚ, ତେବେ ପ୍ରିୟ ଭାଇ ଭଉଣୀ, ᱯᱚᱵᱤᱛᱨᱚ ᱟᱛᱢᱟ ᱫᱚ ᱢᱤᱫᱴᱮᱱ ᱰᱤᱱᱳᱢᱤᱱᱮᱥᱚᱱ ᱥᱟᱶᱛᱮ ᱟᱞᱚᱯᱮ ᱢᱮᱥᱟᱭᱮᱭᱟ᱾ ପବିତ୍ର ଆତ୍ମାକୁ ଏକ ସମ୍ପ୍ରଦାୟ ସହିତ ଆପଣମାନେ ଆଉ ତୁଳନା କରନ୍ତୁ ନାହିଁ କି ମିଶାନ୍ତୁ ନାହିଁ। ᱡᱤᱥᱩᱭ ᱞᱟᱹᱭ ᱟᱠᱟᱫᱟ᱾ ଯୀଶୁ ଖ୍ରୀଷ୍ଟ କହିଥିଲେ, ᱩᱱᱤ ᱞᱟᱹᱭ ᱟᱠᱟᱫᱟ, ᱡᱩᱫᱤ ᱢᱟᱱᱣᱟ ᱦᱚᱯᱚᱱᱟᱜ ᱵᱤᱨᱩᱫᱽ ᱨᱮ ᱠᱟᱛᱷᱟ ᱯᱮ ᱨᱚᱲᱟ, ଯଦି ମନୁଷ୍ୟ ପୁତ୍ରଙ୍କ ବିରୋଧରେ ଆପଣମାନେ କଥା କୁହନ୍ତି, ᱡᱩᱫᱤ ᱡᱤᱥᱩᱣᱟᱜ ᱵᱤᱨᱩᱫᱽ ᱨᱮ ᱠᱟᱛᱷᱟ ᱯᱮ ᱨᱚᱲᱟ, ଆପଣମାନେ ଯଦି ଯୀଶୁଙ୍କ ବିରୋଧରେ କଥା କହିବେ, ᱛᱟᱦᱞᱮ ᱤᱠᱟᱹ ᱯᱮ ᱧᱟᱢᱟ᱾ ତାହେଲେ ଆପଣମାନଙ୍କର କ୍ଷମା ହେଇପାରେ। ᱢᱮᱱᱠᱷᱟᱱ ᱡᱩᱫᱤ ᱥᱚᱱᱚᱛ ᱟᱛᱢᱟᱣᱟᱜ ᱵᱤᱨᱩᱫᱽ ᱨᱮ ᱠᱟᱛᱷᱟ ᱯᱮ ᱨᱚᱲᱟ, ମାତ୍ର ଯଦି ପବିତ୍ର ଆତ୍ମାଙ୍କ ବିରୋଧରେ ଆପଣମାନେ କଥା କୁହନ୍ତି, ᱟᱯᱮ ᱫᱚ ᱱᱚᱣᱟ ᱫᱷᱟᱹᱨᱛᱤ ᱨᱮᱦᱚᱸ ᱤᱠᱟᱹ ᱵᱟᱯᱮ ᱧᱟᱢᱟ, ତାହେଲେ ଏଇ ଜଗତରେ ମଧ୍ୟ ଆପଣମାନେ କ୍ଷମା ପାଇବେ ନାହିଁ। ᱟᱨ ᱥᱮᱨᱢᱟ ᱨᱮᱦᱚᱸ ᱤᱠᱟᱹ ᱵᱟᱯᱮ ᱧᱟᱢᱟ᱾ ଆଉ ସ୍ୱର୍ଗରେ ମଧ୍ୟ ଆପଣମାନେ କ୍ଷମା ପାଇବେ ନାହିଁ। ᱯᱚᱵᱤᱛᱨᱚ ᱟᱛᱢᱟ ᱫᱚ ᱟᱹᱰᱤ ᱜᱮ, ᱡᱤᱥᱩ ᱠᱷᱚᱱ ᱦᱚᱸ ᱟᱹᱰᱤ ᱜᱮ ᱜᱩᱨᱩᱛᱛᱚᱯᱩᱨᱱᱚ ᱠᱟᱱᱟᱭ᱾ ପବିତ୍ର ଆତ୍ମା ଯୀଶୁ ଖ୍ରୀଷ୍ଟଙ୍କ ଠାରୁ ଆହୁରି ବଳି ଗୁରୁତ୍ୱପୂର୍ଣ୍ଣ ଅଟନ୍ତି। ᱦᱟᱞᱮᱞᱩᱭᱟ᱾ ᱦᱟᱞᱮᱞᱩᱭᱟ᱾ ᱟᱵᱚ ᱵᱟᱵᱚᱱ ᱵᱟᱲᱟᱭᱟ᱾ ଆମ୍ଭେମାନେ ଜାଣିନାହୁଁ। ᱚᱱᱟᱛᱮ ᱩᱱᱤ ᱜᱩᱨᱩᱛᱛᱚ ᱵᱟᱵᱚᱱ ᱮᱢᱟᱭᱟ᱾ ସେଇଥିପାଇଁ ତାଙ୍କୁ ଆମେ ଗୁରୁତ୍ୱ ଦେଇନଥାଉ। ᱧᱮᱞᱛᱮ ᱡᱤᱥᱩᱭ ᱞᱟᱹᱭ ᱠᱟᱫᱟ᱾ ମାତ୍ର ଯୀଶୁ କହିଥିଲେ, ᱢᱮᱱᱫᱟ, ᱤᱧᱟᱹᱜ ᱵᱤᱨᱩᱫᱷ ᱨᱮᱯᱮ ᱨᱚᱲ ᱞᱮᱠᱷᱟᱱ ᱫᱚ ଆଉ ମୋ ବିରୋଧରେ କଥା କହିଲେ ᱤᱠᱟᱹ ᱯᱮ ᱧᱟᱢ ᱫᱟᱲᱮᱭᱟᱜᱼᱟ᱾ କ୍ଷମା ପାଇପାରିବ। ᱢᱮᱱᱠᱷᱟᱱ ᱯᱚᱵᱤᱛᱨᱚ ᱟᱛᱢᱟ ᱵᱤᱨᱩᱫᱷ ᱛᱮᱯᱮ ᱨᱚᱲ ᱞᱮᱠᱷᱟᱱ ᱫᱚ ମାତ୍ର ପବିତ୍ର ଆତ୍ମାଙ୍କ ବିରୋଧରେ କଥା କହିଲେ ᱤᱠᱟᱹ ᱵᱟᱯᱮ ᱧᱟᱢᱟ᱾ କ୍ଷମା କେବେ ବି ପାଇବ ନାହିଁ। ᱚᱱᱟᱛᱮ ᱤᱧ ᱟᱯᱮᱧ ᱢᱮᱛᱟ ᱯᱮ ᱠᱟᱱᱟ, ଏଇଥିପାଇଁ ମୁଁ ତୁମ୍ଭମାନଙ୍କୁ କହୁଅଛି, ᱵᱚᱛᱚᱨᱚᱜ ᱯᱮ᱾ ଭୟ। ᱯᱚᱵᱤᱛᱨᱚ ᱟᱛᱢᱟ ᱵᱚᱛᱚᱨᱟᱭ ᱯᱮ᱾ ପବିତ୍ର ଆତ୍ମାଙ୍କୁ ଭୟ କର। ᱯᱚᱵᱤᱛᱨᱚ ᱟᱛᱢᱟ ᱵᱷᱚᱠᱛᱤᱭᱟᱭ ᱯᱮ᱾ ଆଉ ପବିତ୍ର ଆତ୍ମାଙ୍କୁ ଭକ୍ତି କର। ᱯᱚᱵᱤᱛᱨᱚ ᱟᱛᱢᱟ ᱧᱟᱢᱮ ᱞᱟᱹᱜᱤᱫ ᱛᱮ ᱨᱮᱸᱜᱮᱡᱚᱜ ᱯᱮ, ᱛᱮᱛᱟᱝᱚᱜ ᱯᱮ᱾ ପବିତ୍ର ଆତ୍ମାଙ୍କୁ ପାଇବା ପାଇଁ ଆପଣମାନେ କ୍ଷୁଧିତ ହୁଅନ୍ତୁ, ତୃଷିତ ହୁଅନ୍ତୁ। ᱩᱱᱤ ᱯᱚᱵᱤᱛᱨᱚ ᱟᱛᱢᱟ ᱫᱚ ᱚᱱᱟ ᱥᱩᱱᱩᱢ ᱞᱮᱠᱟ ᱠᱟᱱᱟᱭ᱾ ପବିତ୍ର ଆତ୍ମା ସେ ତୈଳ ସଦୃଶ। ᱟᱨ ᱚᱱᱟ ᱥᱩᱱᱩᱢ ᱛᱤᱱᱟᱹᱜ ᱡᱟᱹᱥᱛᱤ ᱛᱟᱦᱮᱱᱟ, ଆଉ ଯେତେ ତେଲ ଅଧିକ ଥିବ, ᱟᱨ ᱩᱱᱟᱹᱜ ᱟᱢᱟᱜ ᱵᱟᱹᱛᱤ ᱡᱩᱞᱩᱜ ᱛᱟᱢᱟ ᱡᱤᱥᱩ ᱨᱩᱣᱟᱹᱲ ᱦᱤᱡᱩᱜ ᱫᱷᱟᱹᱵᱤᱡ᱾ ଆଉ ସେତେ ଜୋରରେ ଆଉ ପ୍ରଦୀପ ଜଳିବ ଯୀଶୁ ଖ୍ରୀଷ୍ଟ ଆସିବା ସମୟରେ। ᱟᱨ ᱡᱩᱫᱤ ᱥᱩᱱᱩᱢ ᱪᱟᱵᱟᱭᱮᱱ ᱛᱟᱢᱟ, ଯଦି ତେଲ ସରିଗଲା, ᱛᱟᱦᱞᱮ ᱛᱤᱨᱮ ᱪᱚ ᱡᱤᱥᱩ ᱦᱮᱡ ᱠᱟᱛᱮ ᱨᱩᱣᱟᱹᱲ ᱪᱟᱞᱟᱜᱼᱟ᱾ କେତେବେଳେ ଯୀଶୁ ଖ୍ରୀଷ୍ଟ ଆସିବେ ଏବଂ ଫେରି ଯିବେ, ᱟᱢ ᱵᱟᱢ ᱵᱟᱲᱟᱭ ᱧᱟᱢ ᱫᱟᱲᱮᱭᱟᱜᱼᱟ᱾ ଆପଣମାନେ ସେଇ ଅନ୍ଧକାରରେ ରହିଥିବେ, ଜାଣି ବି ପାରିବେ ନାହିଁ। ᱩᱱ ᱥᱚᱢᱚᱭᱮᱢ ᱨᱟᱜᱟ᱾ ସମୟରେ ଆପଣମାନେ କାନ୍ଦିବେ। ᱠᱚᱲᱟᱢᱮᱢ ᱫᱟᱞ ᱛᱟᱢᱟ᱾ ସେ ସମୟରେ ଆପଣମାନେ ଆଘାତ କରିବେ ଆପଣଙ୍କ ଛାତିକୁ। ᱟᱨᱮᱢ ᱢᱮᱱᱟ, "ᱯᱨᱚᱵᱷᱩ, ᱤᱠᱟᱹ ᱠᱟᱹᱧ ᱢᱮ᱾" ଆଉ ସେ ସମୟରେ ଆପଣମାନେ କହିବେ, "ପ୍ରଭୁ, ମୋତେ କ୍ଷମା କର।" ᱢᱤᱫ ᱫᱷᱟᱣ ᱫᱟᱣ ᱤᱢᱟᱹᱧ ᱢᱮ᱾ ଆଉ ଥରେ ମୋତେ ସୁଯୋଗ ଦିଅନ୍ତୁ। ᱵᱷᱩᱞ ᱟᱠᱟᱫᱟᱹᱧ᱾ ମୁଁ ପାପ କରିଅଛି। ᱤᱠᱟᱹ ᱠᱟᱹᱧ ᱢᱮ᱾ ମୋତେ କ୍ଷମା କରିଦିଅ। ᱫᱟᱭᱟ ᱠᱟᱛᱮ ᱢᱤᱫ ᱫᱷᱟᱣ ᱥᱤᱞᱯᱤᱧ ᱡᱷᱤᱡ ᱟᱹᱧ ᱢᱮ᱾ ଆଉ ଥରେ ଦୟା କରି ମୋ କବାଟ ମୋତେ ଫିଟେଇ ଦିଅ। ᱢᱮᱱᱠᱷᱟᱱ ᱥᱤᱞᱯᱤᱧ ᱵᱟᱭ ᱡᱷᱤᱡ ᱟᱢᱟ᱾ ମାତ୍ର ପ୍ରଭୁ କବାଟ ଫିଟେଇବେ ନାହିଁ। ᱩᱱᱤ ᱢᱮᱱᱟ, "ᱟᱢ ᱫᱚ ᱵᱟᱹᱧ ᱵᱟᱲᱟᱭ ᱠᱟᱫ ᱢᱮᱭᱟ, ᱟᱢ ᱫᱚ ᱫᱟᱹᱲ ᱢᱮ ᱱᱚᱰᱮ ᱠᱷᱚᱱ᱾" ଆଉ ମୁଁ ଜାଣେ ନାହିଁ ତୁମେ କିଏ, ପଳେଇ ଯାଅ ଏଠୁ। ᱪᱮᱞᱮ ᱵᱚᱭᱦᱟ ᱢᱤᱥᱨᱟ ᱠᱚ, ତେବେ ପ୍ରିୟ ଭାଇ ଭଉଣୀ, ᱟᱯᱮ ᱠᱤ ᱡᱤᱥᱩ ᱦᱤᱡᱩᱜ ᱚᱠᱛᱚ ᱨᱮ ᱚᱱᱠᱟ ᱯᱮ ᱚᱪᱚᱜ ᱞᱟᱹᱜᱤᱫᱚᱜ ᱠᱟᱱᱟ? ଆପଣମାନେ କଣ ଯୀଶୁ ଖ୍ରୀଷ୍ଟଙ୍କ ସମୟରେ ଆପଣମାନେ ସେହିପରି ତଡ଼ା ଯିବେ କି? ᱟᱯᱮ ᱯᱮ ᱞᱟᱜᱟ ᱚᱪᱚᱜ ᱠᱟᱱᱟ? ଆପଣମାନେ କଣ ସେହିପରି ତଡ଼ା ଯିବେ? ᱥᱮ ᱩᱱᱠᱩ ᱢᱚᱬᱮ ᱜᱚᱴᱮᱡ ᱠᱩᱲᱤ ᱜᱤᱫᱽᱨᱟᱹ ᱞᱮᱠᱟ ᱟᱯᱮ ᱦᱚᱸ ᱵᱷᱤᱛᱨᱤ ᱵᱚᱞᱚᱜ ᱥᱟᱱᱟᱭᱮᱫ ᱯᱮᱭᱟ? ନା ଆପଣମାନେ ସେଇ ସୁବୁଦ୍ଧି ପାଞ୍ଚ କନ୍ୟା ପରି ଭିତରକୁ ପ୍ରବେଶ କରିବା ପାଇଁ ଇଚ୍ଛା କରୁଛନ୍ତି? ᱛᱤ ᱛᱷᱟᱭᱚ ᱠᱟᱛᱮ ᱯᱨᱚᱵᱷᱩ ᱥᱟᱨᱦᱟᱣ ᱛᱟᱵᱚᱱ ᱯᱮ᱾ ᱦᱟᱞᱮᱞᱩᱭᱟ, ᱵᱚᱭᱦᱟ ᱢᱤᱥᱨᱟ ᱠᱚ᱾ ପ୍ରିୟ ଭାଇ ଭଉଣୀ, ᱯᱚᱵᱤᱛᱨᱚ ᱟᱛᱢᱟ ᱫᱚ ᱚᱱᱟ ᱥᱩᱱᱩᱢ ᱠᱟᱱᱟᱭ᱾ ପବିତ୍ର ଆତ୍ମା ସେଇ ତୈଳ ଅଟନ୍ତି। ᱟᱨ ᱚᱱᱟᱛᱮ ᱩᱱᱠᱩ ᱛᱤᱛᱨᱤ ᱠᱩᱲᱤ ᱞᱮᱠᱟ ᱟᱵᱚ ᱫᱚ ᱛᱮᱭᱟᱨᱚᱜ ᱫᱚᱨᱠᱟᱨ ᱠᱟᱱ ᱛᱟᱵᱚᱱᱟ᱾ ଆଉ ସେହି ସୁବୁଦ୍ଧି ପାଞ୍ଚ କନ୍ୟା ପରି ଆମ୍ଭେମାନେ ପ୍ରସ୍ତୁତ ହେବା ଆବଶ୍ୟକ। ᱟᱵᱚ ᱱᱤᱡᱮ ᱛᱮᱫᱚ ᱵᱟᱵᱚᱱ ᱛᱮᱭᱟᱨ ᱛᱟᱦᱮᱸ ᱫᱟᱲᱮᱭᱟᱜᱼᱟ᱾ ଆମ୍ଭେମାନେ ନିଜେ ନିଜେ ପ୍ରସ୍ତୁତ ହେଇପାରୁନାହୁଁ। ᱟᱨ ᱢᱤᱫᱴᱮᱱ ᱩᱫᱟᱦᱚᱨᱚᱱ ᱤᱧ ᱮᱢᱟ ᱯᱮᱭᱟ᱾ ଆଉ ଏକ ଉଦାହରଣ ଆପଣଙ୍କୁ କହିବି। ᱟᱵᱨᱟᱦᱟᱢᱟᱜ ᱠᱟᱛᱷᱟ ᱵᱚᱱ ᱵᱟᱲᱟᱭ ᱜᱮᱭᱟ᱾ ଆବ୍ରାହମଙ୍କ କଥା ସବୁ ଆପଣମାନେ ଜାଣନ୍ତି। ᱤᱥᱦᱟᱠᱟᱜ ᱠᱟᱛᱷᱟ ᱵᱚᱱ ᱵᱟᱲᱟᱭ ᱜᱮᱭᱟ᱾ ଇସ୍ହାକଙ୍କର କଥା ମଧ୍ୟ ଆପଣମାନେ ଜାଣନ୍ତି। ᱟᱵᱨᱟᱦᱟᱢ ᱡᱚᱠᱷᱚᱱ ᱟᱡ ᱨᱮᱱ ᱠᱚᱲᱟ ᱜᱤᱫᱽᱨᱟᱹ ᱤᱥᱦᱟᱠ ᱞᱟᱹᱜᱤᱫ ᱛᱮ ᱵᱟᱹᱦᱩ ᱟᱹᱜᱩ ᱠᱟᱛᱷᱟᱭ ᱪᱤᱱᱛᱟᱹ ᱠᱮᱫᱟ᱾ ଆବ୍ରାହମ ଯେତେବେଳେ ନିଜ ପୁଅ ଇସ୍ହାକଙ୍କ ପାଇଁ କନ୍ୟା ଆଣିବା ପାଇଁ ଚିନ୍ତା କରିଥିଲେ, ᱟᱨ ᱛᱚᱠᱷᱚᱱ ᱩᱱᱤ ᱟᱡ ᱨᱮᱱ ᱫᱟᱥ ᱮ ᱠᱩᱞ ᱠᱮᱫᱮᱭᱟ ᱟᱭᱟᱜ ᱫᱤᱥᱚᱢ ᱛᱮ᱾ ଯେତେବେଳେ ନିଜର ଦାସଙ୍କୁ ପଠେଇଥିଲେ ଆବ୍ରାହମ, ᱟᱨ ᱟᱡ ᱨᱮᱱ ᱫᱟᱥ ᱮ ᱠᱩᱞ ᱠᱮᱫᱮᱭᱟ ᱟᱭᱟᱜ ᱫᱤᱥᱚᱢ ᱛᱮ᱾ ଆଉ ନିଜର ଦାସକୁ ପଠେଇଲେ, ନିଜ ଦେଶକୁ ପଠେଇଲେ। ᱟᱨ ᱩᱱᱤ ᱢᱮᱛᱟ ᱫᱮᱭᱟ ᱡᱮ, ᱤᱧ ᱨᱮᱱ ᱠᱚᱲᱟ ᱜᱤᱫᱽᱨᱟᱹ ᱞᱟᱹᱜᱤᱫ ᱛᱮ, ᱤᱥᱦᱟᱠ ᱞᱟᱹᱜᱤᱫ ᱛᱮ ᱤᱧᱟᱹᱜ ᱚᱸᱰᱮ ᱠᱷᱚᱱ ᱟᱢ ᱫᱚ ᱠᱩᱲᱤ ᱜᱤᱫᱽᱨᱟᱹ ᱟᱹᱜᱩᱭᱮᱢ᱾ ଆଉ ସେ ତାଙ୍କୁ କହିଲେ, ମୋ ଦେଶକୁ ଯାଅ ଏବଂ ମୋ ଜାତିର ଆଉ ଏକ କନ୍ୟାକୁ ଆଣ ମୋ ପୁଅ ପାଇଁ। ᱟᱯᱮ ᱥᱟᱱᱟᱢ ᱱᱟᱛᱮ ᱠᱚᱭᱚᱜ ᱯᱮ᱾ ଆପଣମାନେ ସମସ୍ତେ ଏଆଡ଼େ ଅନାନ୍ତୁ। ᱟᱵᱚ ᱱᱚᱣᱟ ᱫᱷᱟᱹᱨᱛᱤ ᱨᱮ ᱟᱵᱚᱨᱮᱱ ᱜᱤᱫᱽᱨᱟᱹ ᱠᱚ ᱞᱟᱹᱜᱤᱫ ᱛᱮ ᱡᱚᱠᱷᱚᱱ ᱵᱟᱹᱦᱩ ᱯᱟᱸᱡᱟ ᱵᱚᱱ ᱪᱟᱞᱟᱜᱼᱟ, ᱛᱚᱠᱷᱚᱱ ᱫᱚ ᱚᱲᱟᱜ ᱨᱮᱱ ᱥᱮᱬᱟ ᱪᱟᱞᱟᱜᱼᱟ᱾ ଆଉ ଆମେମାନେ ଯେତେବେଳେ ଆମର ବୋହୂର ଆବଶ୍ୟକ ହୁଏ, ଆଉ ସେତିକି ବେଳେ ଆମେ ବଡ଼ମାନେ ଯାଇଥାଉ। ᱢᱮᱱᱠᱷᱟᱱ ᱫᱚ ᱱᱚᱰᱮ ᱵᱚᱱ ᱧᱮᱞ ᱮᱫᱟ, ᱟᱵᱨᱟᱦᱟᱢ ᱟᱡ ᱫᱚ ᱵᱟᱭ ᱪᱟᱞᱟᱣ ᱠᱟᱱᱟ᱾ ମାତ୍ର ଦେଖୁଛୁ ଆମେ ସେଇଠାରେ ଆବ୍ରାହମ ନିଜେ ଗଲେ ନାହିଁ। ᱚ ᱥᱟᱨᱟ ᱦᱚᱸ ᱵᱟᱭ ᱪᱟᱞᱟᱣ ᱠᱟᱱᱟ᱾ ଆଉ ତାଙ୍କର ସ୍ତ୍ରୀ ସାରା ମଧ୍ୟ ଗଲେ ନାହିଁ। ᱤᱥᱦᱟᱠ ᱦᱚᱸ ᱟᱡ ᱞᱟᱹᱜᱤᱫ ᱛᱮ ᱵᱟᱹᱦᱩ ᱧᱮᱧᱮᱞ ᱫᱚ ᱵᱟᱭ ᱪᱟᱞᱟᱣ ᱠᱟᱱᱟ᱾ ଇସ୍ହାକ ମଧ୍ୟ ନିଜେ ଯାଇନଥିଲେ ଆଉ ନିଜର ସ୍ତ୍ରୀକୁ ଦେଖିବା ପାଇଁ। ᱱᱮᱛᱟᱨ ᱨᱮᱱ ᱠᱚᱲᱟ ᱠᱩᱲᱤ ᱜᱤᱫᱽᱨᱟᱹ ᱢᱟ ᱟᱠᱚ ᱛᱮ ᱵᱟᱝ ᱠᱚ ᱧᱮᱞ ᱧᱮᱯᱮᱞ ᱡᱚᱝ ᱠᱷᱟᱱ ᱢᱟ ᱵᱟᱝ ᱜᱮᱠᱚ ᱠᱩᱥᱤᱭᱟᱜᱼᱟ᱾ ଆଜିର ଯୁବା ଯୁବତୀମାନେ ତ ନିଜେ ଯଦି ଦେଖା ଚାହାଁ ହେଇନାହାନ୍ତି, ଆଉ ରାଜି ନାହାନ୍ତି ସେଥିରେ। ᱢᱮᱱᱠᱷᱟᱱ ᱤᱥᱦᱟᱠ ᱫᱚ ᱧᱮᱞᱮ ᱯᱮ᱾ ମାତ୍ର ଦେଖନ୍ତୁ, ଇସ୍ହାକଙ୍କୁ ଦେଖନ୍ତୁ, ତାଙ୍କୁ ᱩᱱᱤ ᱟᱡ ᱞᱟᱹᱜᱤᱫ ᱛᱮ ᱡᱟᱦᱟᱸᱭ ᱵᱟᱹᱦᱩ ᱠᱚ ᱟᱹᱜᱩᱭᱮ ᱠᱟᱱᱟ, ଆଉ ଇସ୍ହାକ ପାଇଁ ଯୋଉ ବୋହୂ ଅଣାଯାଉଛି, ᱩᱱᱤ ᱛᱤᱥ ᱜᱮ ᱵᱟᱭ ᱧᱮᱞ ᱟᱠᱟᱫᱮ ଆଉ ତାକୁ ଇସ୍ହାକ କେବେ ବି ଦେଖି ନାହିଁ। ᱧᱮᱧᱮᱞ ᱦᱚᱸ ᱵᱟᱭ ᱪᱟᱞᱟᱣ ᱞᱮᱱᱟ᱾ ଆଉ କେବେ ବି ଯାଇନଥିଲା। ᱟᱵᱨᱟᱦᱟᱢ ᱦᱚᱸ ᱵᱟᱭ ᱪᱟᱞᱟᱣ ᱞᱮᱱᱟ᱾ ଆବ୍ରାହମ ମଧ୍ୟ ଯାଇନଥିଲେ। ᱟᱡ ᱨᱮᱱ ᱫᱟᱥ ᱮ ᱠᱩᱞ ᱠᱮᱫᱮᱭᱟ᱾ ଆଉ ଆବ୍ରାହମ ନିଜର ଦାସକୁ ପଠାଇଥିଲେ। ᱟᱨ ᱢᱮᱱᱫᱟ, "ᱫᱩ ᱟᱹᱜᱩᱭᱮᱢ᱾" ଆଉ ତାଙ୍କୁ କହିଥିଲେ, ଯାଅ, ସେଇ କନ୍ୟାକୁ ଆଣ। ᱟᱫᱤ ᱯᱩᱥᱛᱚᱠ 24 ᱚᱫᱷᱭᱟᱭ ᱨᱮ ᱱᱚᱣᱟ ᱜᱷᱚᱴᱱᱟ ᱯᱮ ᱧᱟᱢᱟ᱾ ଆଉ ଆଦି ପୁସ୍ତକ 24 ଅଧ୍ୟାୟରେ ଏହି ଘଟଣାବଳୀ ଅଛି। ᱟᱫᱤ ᱯᱩᱥᱛᱚᱠ 24 ᱚᱫᱷᱭᱟᱭ ᱨᱮ ᱱᱚᱣᱟ ᱯᱮ ᱯᱟᱲᱦᱟᱣᱟ᱾ ଆଉ ସେହି ସ୍ଥାନରେ ଏହା ଲେଖା ଅଛି। ᱱᱚᱰᱮ ᱧᱮᱞ ᱯᱮ, ᱧᱮᱞ ᱯᱮ, ᱩᱱᱤ ᱫᱟᱥ ᱮ ᱪᱟᱞᱟᱣ ᱮᱱᱟ᱾ ଆଉ ଦେଖନ୍ତୁ, ସେହି ଦାସ ଜଣକ ଗଲେ। ᱟᱨ ᱩᱱᱤ ᱫᱟᱥ ᱡᱚᱠᱷᱚᱱ ᱚᱸᱰᱮ ᱪᱟᱞᱟᱣ ᱮᱱᱟ, ଆଉ ସେଇ ଦାସ ଯେ ଗଲେ, ᱧᱮᱞ ᱯᱮ, ᱤᱥᱦᱟᱠ ᱞᱟᱹᱜᱤᱫ ᱛᱮ ᱞᱟᱭᱮᱠᱟᱱ ᱠᱩᱲᱤ ᱜᱤᱫᱽᱨᱟᱹ ᱚᱠᱚᱭ ᱦᱩᱭᱩᱜᱼᱟ, ᱚᱱᱟ ᱫᱚ ᱩᱱᱤ ᱫᱟᱥ ᱜᱮᱭ ᱵᱟᱪᱷᱟᱣ ᱠᱮᱫᱮᱭᱟ᱾ ଇସ୍ହାକ ପାଇଁ କୋଉ ଝିଅ ଉତ୍ତମ ହବ, ତାହା ସେଇ ଦାସ ହିଁ ଆଉ ମନୋନୀତ କଲେ। ᱱᱚᱣᱟ ᱜᱷᱚᱴᱚᱱᱟ ᱨᱮ ᱟᱹᱰᱤ ᱢᱟᱨᱟᱝ ᱢᱮᱥᱮᱡᱽ ᱢᱮᱱᱟᱜᱼᱟ᱾ ଆଉ ଏଇ ଘଟଣାରେ ବହୁତ ବଡ ମେସେଜ ଅଛି, ବାର୍ତ୍ତା ଅଛି। ᱚᱱᱟ ᱠᱷᱟᱹᱛᱤᱨ ᱛᱮ ᱫᱷᱮᱭᱟᱱ ᱟᱛᱮ ᱟᱸᱡᱚᱢ ᱯᱮ᱾ ଏଇଥିପାଇଁ ଆପଣମାନେ ଧ୍ୟାନର ସହିତ ଶୁଣନ୍ତୁ। ᱩᱱᱤ ᱟᱵᱨᱟᱦᱟᱢ ᱫᱚ ᱠᱩᱲᱤ ᱜᱤᱫᱽᱨᱟᱹ ᱵᱟᱭ ᱵᱟᱪᱷᱟᱣ ᱞᱮᱫᱮᱭᱟ᱾ ଆବ୍ରାହମ ସେହି ଝିଅକୁ ମନୋନୀତ କରିନଥିଲେ ବା ପସନ୍ଦ କରିନଥିଲେ। ᱟᱵᱨᱟᱦᱟᱢ ᱫᱚ ᱪᱮᱫ ᱜᱮ ᱵᱟᱭ ᱪᱤᱠᱟ ᱞᱮᱫᱟ᱾ ଆବ୍ରାହମ କିଛି ମଧ୍ୟ କରିନଥିଲେ। ᱤᱥᱦᱟᱠ ᱦᱚᱸ ᱪᱮᱫ ᱜᱮ ᱵᱟᱭ ᱪᱤᱠᱟ ᱞᱮᱫᱟ᱾ ଆଉ ଇସ୍ହାକ ମଧ୍ୟ କିଛି କରିନଥିଲେ। ᱢᱮᱱᱠᱷᱟᱱ ᱡᱟ ᱠᱤᱪᱷᱩ ᱠᱚᱨᱟᱣ ᱠᱮᱫᱟ, ᱩᱱᱤ ᱫᱟᱥ ᱮ ᱠᱚᱨᱟᱣ ᱠᱮᱫᱟ᱾ ଯାହା କିଛି କରାଯାଇଥିଲା, ସେଇ ଦାସ ହିଁ ତାହା କରିଥିଲେ। ᱩᱱᱤ ᱫᱟᱥ ᱜᱮ ᱠᱩᱲᱤ ᱜᱤᱫᱽᱨᱟᱹᱭ ᱠᱩᱥᱤᱭᱟᱫᱮᱭᱟ᱾ ଆଉ ସେଇ ଦାସ ହିଁ ᱩᱱᱤ ᱥᱮ ᱡᱷᱤᱭᱚ ᱯᱚᱥᱚᱱᱫ ᱠᱚᱨᱤ ᱛᱷᱤᱞᱮ᱾ ᱩᱱᱤ ᱜᱮ ᱵᱟᱪᱷᱟᱣ ᱠᱮᱫᱮᱭᱟ᱾ ᱥᱮ ᱛᱟᱠᱩ ᱦᱤ ᱢᱚᱱᱳᱱᱤᱛᱚ ᱠᱚᱞᱮ᱾ ᱩᱱᱤ ᱜᱮ ᱩᱱᱤ ᱠᱩᱲᱤ ᱜᱤᱫᱽᱨᱟᱹ ᱨᱮᱱ ᱚᱲᱟᱜ ᱠᱚ ᱥᱟᱶᱛᱮ ᱨᱚᱲ ᱠᱮᱫᱟ, ᱚᱲᱟᱜ ᱨᱮᱱ ᱦᱚᱲ ᱠᱚ ᱥᱟᱶᱛᱮ᱾ ᱟᱨ ᱥᱮ ᱫᱟᱥᱚ ᱦᱤ ᱥᱮ ᱡᱷᱤᱭᱚᱨ ᱵᱟᱯᱟ ᱢᱟ ᱥᱚହିᱛᱚ ᱠᱚᱛᱷᱟᱵᱟᱨᱛᱟ ᱠᱚᱞᱮ᱾ ᱟᱨ ᱩᱱᱤ ᱫᱟᱥ ᱜᱮ ᱡᱚᱛᱚ ᱠᱤᱪᱷᱩ ᱠᱚᱨᱟᱣ ᱠᱮᱫᱟ᱾ ᱟᱨ ᱥᱮ ᱫᱟᱥᱚ ᱦᱤ ᱥᱚᱵᱩ ᱠᱤᱪᱷᱤ ᱠᱚᱞᱮ᱾ ᱟᱨ ᱩᱱᱤ ᱢᱤᱫ ᱥᱟᱶᱛᱮ ᱩᱱᱤ ᱠᱩᱲᱤ ᱜᱤᱫᱽᱨᱟᱹ ᱛᱮᱭᱟᱨ ᱠᱟᱛᱮ ᱮ ᱟᱹᱜᱩ ᱠᱮᱫᱮᱭᱟ᱾ ᱟᱨ ᱥᱮ ᱮᱠᱟ ᱥᱚᱝᱜᱚᱨᱮ ᱛᱟᱠᱩ ᱯᱩᱨᱟ ᱯᱨᱚᱥᱛᱩᱛ ᱠᱚᱨᱤᱠᱤ ᱛᱟ ᱥᱚହିᱛᱚ ᱟᱱᱤᱞᱮ᱾ ᱩᱱᱤ ᱞᱟᱹᱜᱤᱫ ᱛᱮ ᱥᱟᱡᱟᱣ ᱜᱩᱡᱷᱟᱹᱣ ᱡᱤᱱᱤᱥ ᱦᱚᱸᱭ ᱤᱫᱤ ᱛᱟᱨᱟ ᱞᱮᱫᱟ᱾ ᱟᱨ ᱛᱟᱠᱩ ᱥᱚᱡᱟଇବା ପାଇଁ କିଛି ଜିନିଷ ପତ୍ର ମଧ୍ୟ ଗହଣା ପତ୍ର ନେଇକି ଯାଇଥିଲେ। ᱩᱱᱤ ᱜᱮ ᱩᱱᱤ ᱫᱚᱭ ᱥᱟᱡᱟᱣ ᱠᱮᱫᱮᱭᱟ᱾ ଆଉ ସେଇ ସ୍ଥାନରେ ତାକୁ ସଜାଇଥିଲେ। ᱪᱮᱫ ᱞᱮᱠᱟᱭ ᱥᱟᱡᱟᱣ ᱠᱮᱫᱮᱭᱟ? କିପରି ସଜାଇଥିଲେ? ᱤᱥᱦᱟᱠ ᱨᱮᱱ ᱞᱟᱭᱮᱠ ᱞᱮᱠᱟᱭ ᱥᱟᱡᱟᱣ ᱠᱮᱫᱮᱭᱟ᱾ ଇସାହାକଙ୍କର ସ୍ତ୍ରୀ ପରିକା ସେ ତାକୁ ସଜାଇଥିଲେ। ᱪᱮᱫᱟᱜ ᱥᱮ ᱩᱱᱤ ᱫᱟᱥ ᱮ ᱵᱟᱲᱟᱭ ᱠᱟᱱ ᱛᱟᱦᱮᱸ ᱠᱟᱱᱟ ᱤᱥᱦᱟᱠᱟᱜ ᱵᱮᱯᱟᱨ, ᱵᱤᱥᱚᱭ ᱱᱤᱭᱮᱛᱮ᱾ ଆଉ ଇସାହାକ କିପରି ଚାହାନ୍ତି, କିପରି ପସନ୍ଦ କରନ୍ତି, ସେ ବାବଦରେ ସେ ଦାସ ଜାଣିଥିଲେ। ᱦᱟᱞᱮᱞᱩᱭᱟ᱾ ᱩᱱᱤ ᱫᱟᱥ ᱩᱱᱤ ᱨᱮᱵᱮᱠᱟᱭ ᱟᱹᱜᱩ ᱠᱮᱫᱮᱭᱟ᱾ ଆଉ ସେଇ ଦାସ ରିବିକା ଜଣକୁ ଆଣିକି ଆସିଲେ। ᱟᱨ ᱟᱹᱜᱩ ᱠᱟᱛᱮ ᱮ ᱩᱱᱤ ᱤᱥᱦᱟᱠ ᱚᱲᱟᱜ ᱨᱮᱫᱚ ᱵᱟᱭ ᱛᱟᱦᱮᱸ ᱠᱟᱱᱟ᱾ ଆଉ ସେତିକି ବେଳେ ଇସାହାକ ଗୃହ ମଧ୍ୟରେ ନଥିଲେ। ᱩᱱᱤ ᱦᱚᱸ ᱟᱭᱟᱜ ᱢᱚᱱᱮᱛᱮ ᱩᱱᱤ ᱛᱟᱨᱟ ᱦᱚᱨ ᱫᱷᱟᱹᱵᱤᱡ ᱮ ᱦᱮᱡ ᱟᱠᱟᱱ ᱛᱟᱦᱮᱸ ᱠᱟᱱᱟ᱾ ମାତ୍ର ଇସାହାକ ମଧ୍ୟ ଆଉ ଅଧ ରାସ୍ତା ଆସିଥିଲେ, ଆଉ ସେ ଦାସ ସହିତ ଆସୁଥିବା ବ୍ୟକ୍ତିଙ୍କୁ। ᱟᱵᱨᱟᱦᱟᱢ ᱫᱚᱭ ᱵᱟᱵᱟ ᱠᱟᱱᱟ᱾ ଆବ୍ରାହମ ତ ବାପା ଥିଲେ। ᱤᱥᱦᱟᱠ ᱫᱚᱭ ᱦᱚᱯᱚᱱ ᱠᱟᱱᱟ᱾ ଆଉ ଇସାହାକ ତ ପୁଅ ଥିଲେ। ᱵᱟᱵᱟ ᱚᱲᱟᱜ ᱨᱮ ᱢᱮᱱᱟᱭᱟ᱾ ବାପା ଘରେ ଅଛନ୍ତି। ᱦᱚᱯᱚᱱ ᱟᱛᱨᱟ ᱫᱷᱟᱹᱵᱤᱡ ᱮ ᱦᱮᱡ ᱟᱠᱟᱱᱟ᱾ ଆଉ ପୁଅ ଅଧ ରାସ୍ତା ଆସି ଅଛନ୍ତି। ᱪᱮᱫᱟᱜ ᱦᱮᱡ ᱟᱠᱟᱱᱟ? କୋଉଥିପାଇଁ? ᱪᱮᱫᱟᱜ ᱥᱮ ᱟᱡ ᱞᱟᱹᱜᱤᱫ ᱛᱮ ᱩᱱᱤ ᱫᱟᱥ ᱵᱟᱹᱦᱩᱭ ᱟᱹᱜᱩᱭᱮ ᱠᱟᱱᱟ᱾ ଏଇଥିପାଇଁ ଯେ ଆଉ ନିଜ ପାଇଁ ସେଇ ଦାସ ଜଣେ କନ୍ୟାକୁ ଆଣୁଛନ୍ତି। ᱟᱨ ᱩᱱᱤ ᱤᱥᱦᱟᱠ ᱟᱛᱨᱟ ᱫᱷᱟᱹᱵᱤᱡ ᱮ ᱦᱮᱡ ᱮᱱᱟ᱾ ଆଉ ସେ ଇସାହାକ ଅଧ ରାସ୍ତା ଆସିଲେ। ᱟᱡ ᱨᱮᱱ ᱵᱟᱹᱦᱩᱭ ᱟᱸᱜᱚᱪᱮᱭᱟ ᱢᱮᱱᱛᱮ᱾ ଆଉ ନିଜର ସ୍ତ୍ରୀକୁ ଆଉ ପାଛୋଟି ନେବା ପାଇଁ। ᱩᱱᱤ ᱟᱛᱟᱝ ᱫᱟᱨᱟᱢᱮᱭᱟ ᱢᱮᱱᱛᱮ᱾ ତାଙ୍କୁ ଆଉ ଗ୍ରହଣ, ଧରି ନେବା ପାଇଁ। ᱦᱟᱞᱮᱞᱩᱭᱟ᱾ ହାଲେଲୁୟା। ᱟᱵᱚ ᱥᱟᱶᱛᱮ ᱦᱚᱸ ᱱᱚᱝᱠᱟ ᱜᱮ ᱦᱩᱭᱩᱜᱼᱟ᱾ ଆମ୍ଭମାନଙ୍କ ପାଇଁ ମଧ୍ୟ ଏହିପରି ହବ। ᱟᱵᱚ ᱫᱚ ᱩᱱᱤ ᱨᱮᱵᱮᱠᱟ, ᱩᱱᱤ ᱠᱩᱲᱤ ᱜᱤᱫᱽᱨᱟᱹ ᱞᱮᱠᱟ ᱠᱟᱱᱟ ᱵᱚᱱ᱾ ଆମ୍ଭେମାନେ ସେହି ରିବିକା ସଦୃଶ୍ୟ। ᱟᱵᱨᱟᱦᱟᱢ ᱫᱚ ᱵᱟᱵᱟ ᱤᱥᱥᱚᱨ ᱨᱮᱱ ᱯᱨᱚᱛᱤᱠ ᱠᱟᱱᱟᱭ᱾ ଆଉ ଅବ୍ରାହମ ପିତା ଈଶ୍ୱରଙ୍କର ପ୍ରତୀକ ଅଟନ୍ତି। ᱤᱥᱦᱟᱠ ᱫᱚ ᱯᱩᱛᱨᱚ, ᱢᱟᱱᱮ ᱦᱚᱯᱚᱱ ᱡᱤᱥᱩ ᱨᱮᱱ ᱯᱨᱚᱛᱤᱠ ᱠᱟᱱᱟᱭ᱾ ଆଉ ଇସାହାକ ଆଉ ପୁତ୍ରଙ୍କର ପ୍ରତୀକ। ᱟᱨ ᱩᱱᱤ ᱫᱟᱥ ᱫᱚ ᱯᱚᱵᱤᱛᱨᱚ ᱟᱛᱢᱟ ᱨᱮᱱ ᱯᱨᱚᱛᱤᱠ ᱠᱟᱱᱟᱭ᱾ ଆଉ ସେହି ଦାସ ଜଣକ ହେଉଛନ୍ତି ପବିତ୍ର ଆତ୍ମା ବା ତାଙ୍କର ପ୍ରତୀକ। ᱡᱤᱥᱩ ᱡᱚᱠᱷᱚᱱ ᱥᱮᱨᱢᱟᱭ ᱪᱟᱞᱟᱣ ᱮᱱᱟ, ଯୀଶୁ ଖ୍ରୀଷ୍ଟ ଯେତେବେଳେ ସ୍ୱର୍ଗକୁ ଗଲେ, ᱵᱟᱵᱟ ᱚᱸᱰᱮ ᱠᱷᱚᱱ ᱥᱚᱱᱚᱛ ᱟᱛᱢᱟ, ᱢᱟᱱᱮ ᱟᱡ ᱨᱮᱱ ᱫᱟᱥ ᱱᱚᱣᱟ ᱫᱷᱟᱹᱨᱛᱤ ᱨᱮᱭ ᱠᱩᱞ ᱠᱮᱫᱮᱭᱟ᱾ ଆଉ ପିତା ଈଶ୍ୱର ପବିତ୍ର ଆତ୍ମା ଏଇ ଜଗତକୁ ପଠେଇଲେ। ᱪᱮᱫ ᱮ ᱢᱮᱛᱟ ᱫᱮᱭᱟ? ତାଙ୍କୁ କଣ କହିଥିଲେ? ᱛᱚ ᱤᱧ ᱨᱮᱱ ᱦᱚᱲ ᱠᱚ ᱴᱷᱮᱱ, ତୁମେ ଯାଅ, ମୋର ଲୋକମାନଙ୍କ ନିକଟକୁ ଯାଅ। ᱟᱨ ᱩᱱᱠᱩ ᱴᱷᱮᱱ ᱠᱷᱚᱱ, ଆଉ ତାଙ୍କ ଠାରୁ, ᱤᱧ ᱨᱮᱱ ᱦᱚᱯᱚᱱ ᱞᱟᱹᱜᱤᱫ ᱛᱮ, ଆଉ ମୋର ସନ୍ତାନ ପାଇଁ, ᱤᱧ ᱨᱮᱱ ᱦᱚᱯᱚᱱ ᱡᱤᱥᱩ ᱞᱟᱹᱜᱤᱫ ᱛᱮ, ଆଉ ମୋର ସନ୍ତାନ ଯୀଶୁ ପାଇଁ, ᱵᱟᱹᱦᱩ ᱟᱹᱜᱩᱭᱮ᱾ ଆଉ ତା ପାଇଁ କନ୍ୟା ସବୁ ଆଣ। ᱦᱟᱞᱮᱞᱩᱭᱟ᱾ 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 ᱟᱵᱚ ᱫᱚ ᱩᱱᱠᱩ ᱠᱩᱲᱤ ᱜᱤᱫᱽᱨᱟᱹ ᱞᱮᱠᱟ, ᱩᱱᱤ ᱠᱩᱲᱤ ᱜᱤᱫᱽᱨᱟᱹ ᱞᱮᱠᱟ ᱠᱟᱱᱟ ᱵᱚᱱ᱾ ଆମ୍ଭେମାନେ ସେଇ ରେବିକା ସଦୃଶ୍ୟ ଅଟୁ। ᱫᱟᱥ ᱚᱠᱟ ᱞᱮᱠᱟ ᱨᱤᱵᱤᱠᱟ ᱥᱟᱡᱟᱣ ᱠᱮᱫᱮᱭᱟᱭ᱾ ଆଉ ସେଇ ଦାସ ଜଣକ ରିବିକାକୁ ଯେପରି ଭାବରେ ସଜେଇଥିଲେ, ᱩᱱᱤ ᱫᱟᱥ ᱚᱠᱟ ᱞᱮᱠᱟ ᱨᱤᱵᱤᱠᱟ ᱟᱡ ᱜᱮ ᱠᱩᱥᱤ ᱟᱫᱮᱭᱟ᱾ ଆଉ ସେଇ ଦାସ ଯେପରି ସେଇ ରେବିକାକୁ ପସନ୍ଦ କଲେ, ᱟᱡ ᱜᱮ ᱥᱟᱡᱟᱣ ᱠᱮᱫᱮᱭᱟ᱾ ଆଉ ତାକୁ ସେ ସଜେଇଥିଲେ, ᱟᱨᱮ ᱟᱹᱜᱩ ᱠᱮᱫᱮᱭᱟ᱾ ଆଉ ତାଙ୍କୁ ଆଣିଲେ। ᱟᱛᱨᱟ ᱫᱷᱟᱹᱵᱤᱡ ᱤᱥᱟᱠ ᱮ ᱦᱮᱡ ᱮᱱᱟ᱾ ଆଉ ଅଧ ରାସ୍ତା ସେ ଇସାକ ଆସିଲେ। ᱟᱨ ᱩᱱᱤ ᱥᱟᱶᱛᱮ ᱢᱤᱞᱟᱹᱣ ᱠᱮᱫᱮᱭᱟ᱾ ଆଉ ତାଙ୍କୁ ସେ ସ୍ଥାନରେ ମିଳିତ କଲେ। ᱚᱱᱠᱟ ᱜᱮ ᱯᱚᱵᱤᱛᱨᱚ ᱟᱛᱢᱟ ᱱᱚᱣᱟ ᱫᱷᱟᱹᱨᱛᱤ ᱨᱮ ᱦᱮᱡ ᱟᱠᱟᱱᱟ᱾ ସେହିପରି ପବିତ୍ର ଆତ୍ମା ଏଇ ଜଗତରେ ଅଛନ୍ତି। ᱟᱵᱚᱭ ᱵᱟᱪᱷᱟᱣᱮᱫ ᱵᱚᱱᱟ᱾ ଆମମାନଙ୍କୁ ସେ ବାଛିଛନ୍ତି। ᱟᱵᱚᱭ ᱥᱟᱡᱟᱣᱮᱫ ᱵᱚᱱᱟ᱾ ଆମକୁ ସଜାଉଛନ୍ତି। ᱟᱵᱚᱭ ᱛᱮᱭᱟᱨᱮᱫ ᱵᱚᱱᱟ᱾ ଆମକୁ ସେ ପ୍ରସ୍ତୁତ କରୁଛନ୍ତି। ᱟᱨ ᱡᱤᱥᱩ ᱤᱥᱚᱨ ᱨᱮᱱ ᱦᱚᱯᱚᱱ, ᱩᱱᱤ ᱦᱤᱡᱩᱜ ᱠᱟᱱᱟ ᱟᱛᱨᱟ ᱫᱷᱟᱹᱵᱤᱡ᱾ ଆଉ ଯୀଶୁ ଖ୍ରୀଷ୍ଟ ଆଉ ସେ ଅଧ ରାସ୍ତା ଆସୁଛନ୍ତି। ᱩᱱᱤ ᱪᱮᱫᱟᱜ ᱦᱤᱡᱩᱜ ᱠᱟᱱᱟ? ସେ କୋଉଥିପାଇଁ ଆସୁଛନ୍ତି? ᱟᱡ ᱨᱮᱱ ᱵᱟᱹᱦᱩᱭ ᱟᱛᱟᱝ ᱫᱟᱨᱟᱢ ᱮᱭᱟ ᱢᱮᱱᱛᱮ᱾ ଆଉ ସେ ନିଜର ସ୍ତ୍ରୀକୁ ନେବା ପାଇଁ ଆସୁଛନ୍ତି। ᱟᱨ ᱯᱚᱵᱤᱛᱨᱚ ᱟᱛᱢᱟ ᱟᱵᱚ ᱱᱚᱰᱮ ᱠᱷᱚᱱᱮ ᱨᱟᱠᱟᱵ ᱤᱫᱤ ᱵᱚᱱᱟ ᱨᱮᱵᱮᱠᱟ ᱞᱮᱠᱟ᱾ ଆଉ ସେ ପବିତ୍ର ଆତ୍ମା ଏଇ ଜଗତରୁ ଆମ୍ଭମାନଙ୍କୁ ଉଠେଇ ନେବେ। ᱟᱨ ᱚᱱᱛᱮ ᱠᱷᱚᱱ ᱟᱛᱨᱟ ᱫᱷᱟᱹᱵᱤᱡ ᱡᱤᱥᱩ ᱦᱤᱡᱩᱜ ᱠᱟᱱᱟ᱾ ଆଉ ସେ ସ୍ୱର୍ଗରୁ ଅଧ ରାସ୍ତା ସେ ମଧ୍ୟ ଆକାଶକୁ ଯୀଶୁ ଖ୍ରୀଷ୍ଟ ଆସୁଛନ୍ତି। ᱟᱨ ᱢᱚᱫᱽᱫᱷᱚ ᱟᱠᱟᱥ ᱨᱮ ᱟᱵᱚ ᱥᱟᱶᱛᱮ ᱡᱤᱥᱩᱣᱟᱜ ᱢᱤᱞᱚᱱ ᱦᱩᱭᱩᱜᱼᱟ᱾ ଆଉ ସେଇ ମଧ୍ୟ ଆକାଶରେ ଆମ୍ଭମାନଙ୍କର ଆଉ ଯୀଶୁଙ୍କର ମିଳିତ ହବ। ᱦᱟᱞᱮᱞᱩᱭᱟ᱾ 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 ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ପ୍ରିୟ ଭାଇ ଭଉଣୀ, ᱡᱤᱥᱩᱣᱟᱜ ᱦᱚᱨ ᱛᱮ ᱛᱟᱲᱟᱢ ᱫᱚ, ଯୀଶୁ ଖ୍ରୀଷ୍ଟଙ୍କର ରାସ୍ତାରେ ଚାଲିବା, ᱵᱚᱠᱟ ᱦᱚᱲ ᱞᱮᱠᱟ ᱫᱚ ᱟᱞᱚᱯᱮ ᱛᱟᱲᱟᱢᱟ᱾ ଆଉ ସେଇ ମୂର୍ଖ ବୋକା ପରି ନୁହଁ। ᱱᱚᱜᱼᱚ ᱱᱟ ᱠᱚ ᱠᱟᱛᱷᱟ ᱵᱩᱡᱽ ᱯᱮ᱾ ଏହିପରି କଥା ସବୁ ଆପଣମାନେ ଧ୍ୟାନ ଶୁଣନ୍ତୁ। ᱱᱚᱣᱟ ᱠᱚ ᱠᱟᱛᱷᱟ ᱨᱮᱱᱟᱜ ᱚᱨᱛᱷᱚ ᱵᱩᱡᱽ ᱯᱮ᱾ ଏଇ କଥା ଗୁଡ଼ିକର ଗଭୀର ଅର୍ଥ ସବୁ, ତତ୍ତ୍ୱ ସବୁ ଆପଣମାନେ ବୁଝନ୍ତୁ। ᱟᱨ ᱱᱚᱣᱟ ᱞᱮᱠᱟ ᱛᱟᱲᱟᱢ ᱯᱮ᱾ ଆଉ ସେହିପରି ଆପଣମାନେ ଜୀବନ ଯାପନ କରନ୍ତୁ। ᱡᱤᱥᱩ ᱟᱵᱚ ᱞᱟᱹᱜᱤᱫ ᱮ ᱦᱤᱡᱩᱜ ᱠᱟᱱᱟ᱾ ଯୀଶୁ ଖ୍ରୀଷ୍ଟ ଆମ୍ଭମାନଙ୍କ ପାଇଁ ଆସୁଅଛନ୍ତି। ᱩᱱᱤ ᱟᱛᱨᱟ ᱫᱷᱟᱹᱵᱤᱡ ᱦᱤᱡᱩᱜ ᱠᱟᱱᱟ᱾ ସେ ଅଧ ରାସ୍ତା ଆସୁଛନ୍ତି। ᱩᱱᱤ ᱟᱵᱚ ᱤᱫᱤ ᱵᱚᱱᱟ ᱢᱮᱱᱛᱮ ଆଉ ସେ ᱟᱢମାନଙ୍କୁ ନେବା ପାଇଁ ଆସୁଛନ୍ତି। ᱟᱵᱚ ᱟᱛᱟᱝ ᱫᱟᱨᱟᱢ ᱵᱚᱱᱟ ᱢᱮᱱᱛᱮ ଆଉ ସେ ଆମ୍ଭମାନଙ୍କୁ ପାଛୋଟି ନେବା ପାଇଁ ଆସୁଛନ୍ତି। ᱟᱵᱚ ᱫᱚ ᱨᱮᱵᱮᱠᱟ ᱨᱤᱵᱤᱠᱟ ᱞᱮᱠᱟ ᱱᱚᱰᱮ ᱠᱷᱚᱱ ᱵᱚᱱ ᱨᱟᱠᱟᱵᱚᱜᱼᱟ᱾ ଆମ୍ଭେମାନେ ରିବିକା ପରି ଏହି ଜଗତରୁ ଉର୍ଦ୍ଧ୍ୱନୀତ ହେବା। ᱩᱱᱤ ᱫᱟᱥ ᱞᱮᱠᱟ ᱯᱚᱵᱤᱛᱨᱚ ᱟᱛᱢᱟ ᱱᱤᱛᱚᱜ ᱟᱵᱚ ᱥᱟᱡᱟᱣᱮᱫ ᱵᱚᱱᱟ ᱟᱨᱮ ᱨᱟᱠᱟᱵ ᱤᱫᱤ ଆଉ ସେଇ ଦାସ ଜଣକ ଯେପରି ରେବିକାକୁ ସଜାଇଥିଲେ, ସେହିପରି ପବିତ୍ର ଆତ୍ମା ଆମମାନଙ୍କୁ ସଜାଉଛନ୍ତି। ᱫᱩᱞᱟᱹᱲᱤᱭᱟᱹ ᱵᱚᱭᱦᱟ ᱢᱤᱥᱨᱟ ᱠᱚ᱾ ପ୍ରିୟ ଭାଇ ଭଉଣୀ, ᱩᱱᱤ ᱡᱩᱫᱤ ᱩᱱᱤ ᱫᱟᱥᱟᱜ ᱠᱟᱛᱷᱟ ᱵᱟᱭ ᱵᱟᱛᱟᱣ ᱠᱮᱭᱟ, ସେଇ ରେବିକା ଯଦି ସେଇ ଦାସଙ୍କର କଥାକୁ ସେ ଶୁଣି ନଥାନ୍ତେ, ᱛᱟᱦᱞᱮ ᱠᱷᱟᱱ ᱫᱚ ᱨᱮᱵᱮᱠᱟ ᱤᱥᱦᱟᱠ ᱨᱮᱱ ᱞᱟᱭᱤᱠ ᱵᱟᱭ ᱦᱩᱭ ᱠᱚᱜᱼᱟ᱾ ତେବେ ସେ ଇସାହକଙ୍କର ପସନ୍ଦ ଯୋଗ୍ୟ ସେ ହେଇ ନଥାନ୍ତେ। ᱤᱥᱦᱟᱠ ᱨᱮᱱ ᱞᱟᱭᱤᱠ ᱵᱟᱭ ᱦᱩᱭ ᱠᱚᱜᱼᱟ᱾ ସେ ଇସାହକଙ୍କର ପସନ୍ଦ ଯୋଗ୍ୟ ହେଇ ନଥାନ୍ତେ। ᱱᱤᱛᱚᱜ ᱡᱩᱫᱤ ᱟᱵᱚ ᱯᱚᱵᱤᱛᱨᱚ ᱟᱛᱢᱟ ᱠᱟᱛᱷᱟ ᱵᱟᱵᱚᱱ ᱵᱟᱛᱟᱣᱟ, ବର୍ତ୍ତମାନ ଯଦି ଆମେମାନେ ପବିତ୍ର ଆତ୍ମାଙ୍କ କଥାକୁ ଆମେ ମାନିବା ନାହିଁ, ᱛᱟᱦᱞᱮ ᱟᱵᱚ ᱡᱤᱥᱩ ᱨᱮᱱ ᱞᱟᱭᱤᱠ ᱵᱟᱵᱚᱱ ᱦᱩᱭᱩᱜᱼᱟ᱾ ଯୀଶୁଙ୍କର ପସନ୍ଦ ଆମେମାନେ ହେବା ନାହିଁ। ᱟᱵᱚ ᱡᱤᱥᱩ ᱨᱮᱱ ᱞᱟᱭᱤᱠ ᱵᱟᱵᱚᱱ ᱦᱩᱭ ᱫᱟᱲᱮᱭᱟᱜᱼᱟ᱾ ଆମେମାନେ ଯୀଶୁଙ୍କର ପସନ୍ଦ ହୋଇପାରିବା ନାହିଁ। ᱠᱷᱨᱤᱥᱴᱟᱱ ᱫᱷᱚᱨᱚᱢ ᱮᱢ ᱦᱟᱛᱟᱣ ᱠᱟᱫᱟ ᱢᱮᱱᱛᱮ ᱥᱮ ହୋଇପାରେ ଆପଣମାନେ ଖ୍ରୀଷ୍ଟିଆନ ଧର୍ମକୁ ନେଇଛନ୍ତି, ଏଇ ଧର୍ମ କେବେ ବି ଆପଣଙ୍କୁ ସେଇ ᱫᱷᱚᱨᱢᱚᱢ ᱦᱟᱛᱟᱣ ᱠᱟᱫᱟ ᱢᱮᱱᱛᱮ ᱥᱮᱨᱢᱟ ᱵᱟᱢ ᱪᱟᱞᱟᱣ ᱫᱟᱲᱮᱭᱟᱜᱼᱟ᱾ ଆପଣମାନେ ଧର୍ମକୁ ନେଇଛନ୍ତି, ତାର ଅର୍ଥ ନୁହଁ ଯେ ଆପଣମାନେ ସ୍ୱର୍ଗକୁ ଯାଇପାରିବେ। ᱟᱹᱰᱤ ᱫᱤᱱ ᱠᱷᱚᱱᱮᱢ ᱤᱥᱟᱹᱭ ᱠᱟᱱᱟ ᱢᱮᱱᱛᱮ ᱟᱢ ᱫᱚ ᱥᱮᱨᱢᱟᱢ ᱪᱟᱞᱟᱣ ᱚᱱᱠᱟ ᱫᱚ ᱵᱟᱝ ᱠᱟᱱᱟ᱾ ବହୁତ ଦିନରୁ ଆପଣମାନେ ଖ୍ରୀଷ୍ଟିଆନ ହେଇଛନ୍ତି, ତାର ଅର୍ଥ ନୁହଁ ଯେ ଆପଣମାନେ ସ୍ୱର୍ଗକୁ ଯିବେ। ᱨᱮᱵᱮᱠᱟ ᱫᱚ ᱟᱵᱨᱟᱦᱟᱢ ᱨᱮᱱ ᱦᱚᱲ ᱵᱚᱝᱥᱚ ᱠᱚ ᱨᱮᱱ ᱜᱮ ᱠᱩᱲᱤ ᱜᱤᱫᱽᱨᱟᱹ ᱠᱟᱱᱟᱭ᱾ ଆଉ ରିବିକା ଜଣକ ଅବ୍ରାହମଙ୍କର ବଂଶଗତ ଥିଲେ। ᱢᱮᱱᱠᱷᱟᱱ ᱫᱚ ᱚᱱᱟ ᱵᱚᱝᱥᱚ ᱨᱮᱱ ᱠᱟᱱᱟᱭ ᱢᱮᱱᱛᱮ ᱜᱮ ᱡᱮ ᱨᱮᱵᱮᱠᱟ ᱡᱮ ᱤᱥᱦᱟᱠ ᱨᱮᱱ ᱵᱟᱹᱦᱩᱭ ᱦᱩᱭ ᱞᱮᱱᱟ, ᱚᱱᱟ ᱫᱚ ᱠᱟᱛᱷᱟ ᱵᱟᱝ ᱠᱟᱱᱟ᱾ ଆଉ ସେ ଜଣ ତାଙ୍କର ବଂଶର ଲୋକ, ସେଇଥିପାଇଁ ସେ ଇସାହକଙ୍କର ସ୍ତ୍ରୀ ହେଇଥିଲେ, ତା ନୁହଁ। ᱩᱱᱤ ᱤᱥᱦᱟᱠ ᱨᱮᱱ ᱵᱟᱹᱦᱩ ᱦᱩᱭᱩᱜ ᱢᱟᱲᱟᱝ ᱨᱮ ସେ ଇସାହକଙ୍କର ସ୍ତ୍ରୀ ହେବା ପୂର୍ବରୁ ᱩᱱᱤ ᱫᱟᱥᱟᱜ ᱠᱟᱛᱷᱟᱭ ᱵᱟᱛᱟᱣ ᱞᱮᱫᱟ᱾ ସେଇ ଦାସଙ୍କର ଅକ୍ଷରେ ଅକ୍ଷରେ ଆଜ୍ଞା ମାନିଥିଲେ। ᱟᱵᱚ ᱦᱚᱸ ᱡᱤᱥᱩ ᱥᱟᱶᱛᱮ ᱢᱤᱞᱚᱱᱚᱜ ᱞᱟᱦᱟᱨᱮ ଆମ୍ଭେମାନେ ମଧ୍ୟ ଯୀଶୁଙ୍କ ସହିତ ମିଳିତ ହେବା ପୂର୍ବରୁ ᱯᱚᱵᱤᱛᱨᱚ ᱟᱛᱢᱟᱣᱟᱜ ᱠᱟᱛᱷᱟ ᱵᱟᱛᱟᱣ ᱫᱚᱨᱠᱟᱨ ᱠᱟᱱᱟ᱾ ପବିତ୍ର ଆତ୍ମାଙ୍କର କଥାକୁ ଆମେମାନେ ମାନିବା ଆବଶ୍ୟକ। ᱯᱚᱵᱤᱛᱨᱚ ᱟᱛᱢᱟ ᱢᱟᱱᱟᱣ ᱫᱚᱨᱠᱟᱨ ᱠᱟᱱᱟ᱾ ପବିତ୍ର ଆତ୍ମାଙ୍କୁ ମାନିବା ଆବଶ୍ୟକ। ᱨᱮᱵᱮᱠᱟ ᱪᱮᱫ ᱮ ᱪᱤᱠᱟᱹ ᱞᱮᱫᱟ? ରିବିକା ସେଦିନ କଣ କରିଥିଲେ? ᱡᱚᱠᱷᱚᱱ ᱩᱱᱤ ᱫᱟᱥ ᱚᱱᱟ ᱠᱩᱧ ᱵᱩᱴᱟᱹ ᱨᱮ ᱛᱤᱸᱜᱩᱭᱮᱱᱟ, ଯେତେବେଳେ ସେଇ ଦାସ ଜଣକ ସେ କୂପ ନିକଟରେ ଛିଡା ହେଇଥିଲେ, ᱡᱚᱠᱷᱚᱱ ᱩᱱᱤ ᱫᱟᱥ ᱩᱱᱤ ᱨᱮᱵᱮᱠᱟ ᱫᱟᱜ ᱮ ᱠᱚᱭ ᱠᱮᱫᱮᱭᱟ, ଯେତେବେଳେ ସେଇ ଦାସ ସେ ରେବିକାକୁ ପାଣି ମାଗିଥିଲେ, ᱛᱚᱠᱷᱚᱱ ᱩᱱᱤ ᱨᱮᱵᱮᱠᱟᱭ ᱢᱮᱱ ᱠᱮᱫᱟ, "ᱟᱢ ᱦᱚᱸ ᱧᱩᱭ ᱢᱮ, ᱟᱢᱨᱮᱱ ᱩᱴ ᱠᱚᱦᱚᱸ ᱠᱚ ᱧᱩᱭ ᱢᱟ, ᱟᱢᱨᱮᱱ ᱫᱟᱥ ᱠᱚᱦᱚᱸ ᱠᱚ ᱧᱩᱭ ᱢᱟ, ᱟᱨ ᱛᱤᱱᱟᱹᱜ ᱯᱮ ᱫᱚᱨᱠᱟᱨᱚᱜᱼᱟ, ᱩᱱᱟᱹᱜ ᱧᱩᱭ ᱯᱮ, ᱫᱟᱜ ᱤᱧ ᱨᱟᱠᱟᱵ ᱟᱯᱮᱭᱟ᱾" ଆଉ ଏହିପରି ଭାବରେ ରେବିକା ଉତ୍ତର ଦେଇଥିଲେ, ଆପଣ ପିଅନ୍ତୁ, ଆପଣଙ୍କର ଓଟମାନଙ୍କୁ ପିଆନ୍ତୁ, ଆପଣଙ୍କର ସମସ୍ତଙ୍କୁ ପିଆନ୍ତୁ, ଆଉ ସେତେ ପର୍ଯ୍ୟନ୍ତ ମୁଁ ଜଳ ଦଉଥିବି। ᱩᱱᱤ ᱨᱮᱵᱮᱠᱟ ᱩᱱᱤ ᱫᱟᱥ ᱢᱟᱱᱮ ᱮᱢᱟ ᱫᱮᱭᱟ, ᱥᱚᱱᱢᱟᱱᱮ ᱮᱢᱟ ᱫᱮᱭᱟ᱾ ଆଉ ସେ ରେବିକା ସେ ଦାସକୁ ସମ୍ମାନ ଦେଇଥିଲେ, ଆତିଥ୍ୟ କରିଥିଲେ। ᱩᱱᱤ ᱥᱮᱵᱟ ᱟᱫᱮᱭᱟ᱾ ଆଉ ତାଙ୍କରି ସେବା କରିଥିଲେ। ᱩᱱᱤ ᱟᱛᱟᱝ ᱫᱟᱨᱟᱢ ᱠᱟᱛᱮ ᱚᱲᱟᱜ ᱫᱷᱟᱹᱵᱤᱡ ᱤᱫᱤ ᱠᱮᱫᱮᱭᱟ᱾ ଆଉ ତାଙ୍କୁ ସେ ସମ୍ମାନ ସହକାରେ ସେ ନିଜ ଘର ପର୍ଯ୍ୟନ୍ତ ତାକୁ ପାଛୋଟି ନେଇଥିଲେ। ᱩᱱᱤ ᱥᱮᱵᱟ ᱟᱫᱮᱭᱟ᱾ ତାଙ୍କର ସେବା କରିଥିଲେ। ᱟᱨ ᱚᱱᱟ ᱠᱷᱟᱹᱛᱤᱨ ᱛᱮ ᱩᱱᱤ ᱤᱥᱦᱟᱠ ᱨᱮᱱ ᱵᱟᱹᱦᱩᱭ ᱦᱩᱭ ᱫᱟᱲᱮ ᱠᱟᱣᱫᱟ᱾ ଏଇଥିପାଇଁ ସେ ଇସ୍ହାକଙ୍କର ସ୍ତ୍ରୀ ହେଇପାରିଥିଲେ। ᱡᱩᱫᱤ ᱩᱱᱤᱭᱟᱜ ᱵᱮᱵᱚᱦᱟᱨ ᱨᱮ ᱩᱱᱤ ᱫᱟᱥ ᱵᱟᱭ ᱠᱩᱥᱤ ᱠᱚᱜᱼᱟ, ଯଦି ସେଇ ସ୍ତ୍ରୀର ବ୍ୟବହାରରେ ଯଦି ଦାସ ସନ୍ତୁଷ୍ଟ ହେଇନଥାନ୍ତେ, ᱛᱟᱦᱞᱮ ᱩᱱᱤ ᱫᱟᱥ ᱩᱱᱤ ᱨᱤᱵᱤᱠᱟ ᱵᱟᱭ ᱟᱹᱜᱩ ᱠᱮᱭᱟ᱾ ତେବେ ସେଇ ଦାସ ଜଣକ ସେଇ ରେବିକାକୁ ଆଣି ନଥାନ୍ତେ। ᱪᱮᱫᱟᱜ ᱥᱮ ᱚᱱᱟ ᱟᱵᱨᱟᱦᱟᱢ ᱟᱨ ᱤᱥᱦᱟᱠ ᱟᱹᱠᱤᱱ ᱫᱚ ᱩᱱᱤ ᱵᱟᱹᱠᱤᱱ ᱠᱩᱥᱤ ᱟᱠᱟᱫᱮ ᱛᱟᱦᱮᱸ ᱠᱟᱱᱟ᱾ ଏଇଥିପାଇଁ ଯେ ଆବ୍ରାହାମ ଆଉ ଇସ୍ହାକ ତାଙ୍କୁ ପସନ୍ଦ କରିନଥିଲେ। ᱟᱹᱠᱤᱱ ᱫᱚ ᱧᱮᱧᱮᱞ ᱦᱚᱸ ᱵᱟᱹᱠᱤᱱ ᱪᱟᱞᱟᱣ ᱠᱟᱱ ᱛᱟᱦᱮᱸ ᱠᱟᱱᱟ᱾ ସେମାନେ ଦେଖିବାକୁ ମଧ୍ୟ ଯାଇନଥିଲେ। ᱟᱵᱚ ᱤᱫᱤ ᱵᱚᱱ ᱞᱟᱹᱜᱤᱫ ᱛᱮ ଓ ଆମ୍ଭମାନଙ୍କୁ ନେବା ପାଇଁ ᱵᱟᱵᱟ ᱤᱥᱚᱨ ᱫᱚ ᱵᱟᱭ ᱦᱤᱡᱩᱜᱼᱟ᱾ ପିତା ଈଶ୍ୱର ଆସିବେ ନାହିଁ। ᱟᱵᱚ ᱤᱫᱤ ᱵᱚᱱ ᱞᱟᱹᱜᱤᱫ ᱛᱮ ଆମ୍ଭମାନଙ୍କୁ ନେବା ପାଇଁ ᱡᱤᱥᱩ ᱱᱚᱣᱟ ᱫᱷᱟᱹᱨᱛᱤ ᱨᱮ ᱵᱟᱭ ᱦᱤᱡᱩᱜᱼᱟ᱾ ଯୀଶୁ ଖ୍ରୀଷ୍ଟ ଏଇ ଜଗତକୁ ଆସିବେ ନାହିଁ। ᱩᱱᱤ ᱫᱚ ᱛᱟᱞᱟ ᱨᱮᱜᱮ ᱛᱟᱦᱮᱱᱟ᱾ ଆଉ ସେ ମଧ୍ୟ ଆକାଶରେ ରହିଥିବେ। ᱩᱱᱤ ᱫᱚ ᱟᱛᱨᱟ ᱨᱮᱜᱮ ᱛᱟᱦᱮᱱᱟ᱾ ଆଉ ସେ ଅଧ ରାସ୍ତାରେ ରହିଯାଇଥିବେ। ᱟᱢ ᱡᱩᱫᱤ ᱪᱟᱞᱟᱜ ᱥᱟᱱᱟᱣ ᱠᱟᱱ ᱢᱮᱭᱟ, ଆପଣଙ୍କୁ ଯଦି ଯିବାର ଇଚ୍ଛା ଅଛି, ᱟᱢ ᱡᱩᱫᱤ ᱪᱟᱞᱟᱜ ᱥᱟᱱᱟᱣ ᱠᱟᱱ ᱢᱮᱭᱟ, ଆପଣଙ୍କର ଯଦି ଯିବାର ଇଚ୍ଛା ଅଛି, ᱟᱢ ᱛᱮᱜᱮ ᱚᱸᱰᱮ ᱪᱟᱞᱟᱜ ᱦᱩᱭᱩᱜ ᱛᱟᱢᱟ᱾ ତେଣୁ ଆପଣଙ୍କୁ ସେଇ ସ୍ଥାନକୁ ଯିବା ପାଇଁ ହବ। ᱢᱮᱱᱠᱷᱟᱱ ᱟᱢᱟᱜ ᱫᱟᱲᱮ ᱵᱟᱹᱱᱩᱜᱼᱟ ᱡᱮ ᱟᱢ ᱚᱸᱰᱮᱢ ᱪᱟᱞᱟᱣ ᱫᱟᱲᱮᱭᱟᱜᱼᱟ᱾ ମାତ୍ର ଆପଣଙ୍କ ପାଖରେ ସେଇ ବଳ ନାହିଁ, ଆପଣ ସେଠିକୁ ଯାଇପାରିବେ। ᱩᱱᱤ ᱫᱟᱥ ᱞᱮᱠᱟ ᱦᱚᱱᱚᱛ ᱟᱛᱢᱟ ᱢᱟᱹᱱ ᱮᱢ ᱫᱚᱨᱠᱟᱨ ᱠᱟᱱ ᱛᱟᱢᱟ᱾ ଆଉ ସେଇ ଦାସଙ୍କ ପରି ଆଉ ପବିତ୍ର ଆତ୍ମାଙ୍କୁ ସମ୍ମାନ ଦେବା ଆବଶ୍ୟକ। ᱩᱱᱤ ᱵᱚᱛᱚᱨᱟᱭ ᱫᱚᱨᱠᱟᱨ ᱠᱟᱱᱟ᱾ ତାଙ୍କୁ ଭୟ କରିବା ଆବଶ୍ୟକ। ᱩᱱᱤ ᱥᱚᱱᱢᱟᱱ ᱮᱢ ᱫᱚᱨᱠᱟᱨ ᱠᱟᱱᱟ᱾ ତାଙ୍କୁ ସମ୍ମାନ ଦେବା ଆବଶ୍ୟକ। ᱩᱱᱤ ᱫᱩᱞᱟᱹᱲ ᱫᱚᱨᱠᱟᱨ ᱠᱟᱱᱟ᱾ ତାଙ୍କୁ ପ୍ରେମ କରିବା ଆବଶ୍ୟକ। ᱩᱱᱤ ᱟᱯᱱᱟᱨᱮ ᱫᱚᱨᱠᱟᱨ ᱠᱟᱱᱟ᱾ ତାଙ୍କୁ ଆପଣେଇବା ଆବଶ୍ୟକ। ᱨᱤᱵᱤᱠᱟ ᱩᱱᱤ ᱫᱟᱥ ᱮ ᱟᱯᱱᱟᱨ ᱠᱮᱫᱮ ᱠᱷᱟᱹᱛᱤᱨ ᱛᱮ, ସେ ରେବିକା ସେଇ ଦାସଙ୍କୁ ସେ ଆପଣେଇଥିଲେ। ᱚᱱᱟ ᱠᱷᱟᱹᱛᱤᱨ ᱛᱮ ᱩᱱᱤ ᱚᱲᱟᱜ ᱮ ᱤᱫᱤ ᱠᱮᱫᱮᱭᱟ᱾ ଆଉ ସେଇଥିପାଇଁ ସେ ନିଆଗଲେ। ᱟᱢᱟᱜ ᱡᱤᱵᱚᱱ ᱨᱮ, ଆପଣଙ୍କ ଜୀବନରେ, ᱟᱢ ᱦᱚᱸ ᱦᱚᱱᱚᱛ ᱟᱛᱢᱟ ᱟᱯᱱᱟᱨᱮᱢ᱾ ଆଉ ଆପଣ ମଧ୍ୟ ପବିତ୍ର ଆତ୍ମାଙ୍କୁ ଆଉ ଗ୍ରହଣ କରନ୍ତୁ। ଆଉ ᱩᱱᱤ ᱫᱟᱥ ᱞᱮᱠᱟ ᱟᱯᱱᱟᱨᱮᱢ᱾ ଆଉ ସେଇ ଦାସଙ୍କ ପରି ଆପଣମାନେ ପବିତ୍ର ଆତ୍ମାଙ୍କୁ ଆଉ ତାଙ୍କ ପରି ସେବା କରନ୍ତୁ। ᱩᱱᱤ ᱫᱩᱞᱟᱹᱲᱮᱢ᱾ ଆଉ ତାଙ୍କୁ ପ୍ରେମ କରନ୍ତୁ। ᱩᱱᱤ ᱢᱟᱹᱱ ᱮᱢᱟᱭ ᱢᱮ᱾ ଆଉ ତାଙ୍କୁ ସମ୍ମାନ ଦିଅନ୍ତୁ। Hallelujah. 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 ᱱᱚᱣᱟ ᱠᱟᱹᱢᱤ ᱵᱟᱢ ᱠᱟᱹᱢᱤ ᱞᱮᱠᱷᱟᱱ ᱫᱚ, ଏଇ କାମ ଯଦି ଆପଣମାନେ କରିବେ ନାହିଁ, ᱡᱤᱥᱩ ᱴᱷᱮᱱ ᱵᱟᱢ ᱪᱟᱞᱟᱣ ᱫᱟᱲᱮᱭᱟᱜᱼᱟ᱾ ଯୀଶୁଙ୍କ ନିକଟକୁ ଯାଇପାରିବେ ନାହିଁ। ᱱᱚᱣᱟ ᱫᱚ ᱫᱷᱚᱨᱚᱢ ᱨᱮᱭᱟᱜ ᱠᱟᱛᱷᱟ ᱫᱚ ᱵᱟᱹᱧ ᱯᱨᱚᱪᱟᱨ ᱟᱯᱮ ᱠᱟᱱᱟ᱾ ଏହା ମୁଁ ଧର୍ମର କଥା କହୁନାହିଁ। ᱟᱹᱞᱤᱧ ᱠᱚ ᱰᱤᱱᱳᱢᱤᱱᱮᱥᱚᱱ ᱵᱟᱹᱞᱤᱧ ᱯᱨᱚᱪᱟᱨ ᱮᱫᱟ᱾ ଆଉ ମୁଁ କୌଣସି ସମ୍ପ୍ରଦାୟର କଥା କହୁନାହିଁ। ᱟᱹᱞᱤᱧ ᱚᱠᱟ ᱥᱚᱝᱥᱛᱷᱟ ᱨᱮᱱᱟᱜ ᱱᱤᱭᱚᱢ ᱵᱟᱹᱞᱤᱧ ᱯᱨᱚᱪᱟᱨ ᱟᱯᱮ ᱠᱟᱱᱟ᱾ କୌଣସି ସଂସ୍ଥାର ନିୟମ ମୁଁ କହୁନାହିଁ। ᱟᱹᱞᱤᱧ ᱡᱟᱦᱟᱸ ᱯᱨᱚᱵᱷᱩᱣᱟᱜ ᱠᱟᱛᱷᱟᱭ ᱞᱟᱹᱭ ᱮᱫᱟ, ᱚᱱᱟᱧ ᱯᱨᱚᱪᱟᱨ ᱟᱯᱮ ᱠᱟᱱᱟ᱾ ଯାହା ପ୍ରଭୁଙ୍କର କଥା କହୁଛି, ତାହା ହିଁ ମୁଁ ଆପଣଙ୍କୁ କହୁଛି। ᱟᱫᱤ ᱯᱩᱥᱛᱚᱠ 24 ᱚᱫᱷᱭᱟᱭ᱾ ଆପଣମାନେ ପଢନ୍ତୁ, ଆଦି ପୁସ୍ତକ 24 ଅଧ୍ୟାୟକୁ ପଢନ୍ତୁ। ᱢᱟᱨᱮ ᱱᱤᱭᱚᱢ ᱫᱚ ପୁରାତନ ନିୟମ ᱱᱟᱣᱟ ᱱᱤᱭᱚᱢ ᱨᱮᱭᱟᱜ ᱯᱨᱚᱛᱤᱠ ᱠᱟᱱᱟ᱾ ଆଉ ନୂତନ ନିୟମର ପ୍ରତୀକ ଅଟେ। ᱱᱟᱣᱟ ᱱᱤᱭᱚᱢ ᱨᱮ ᱡᱟᱦᱟᱸ ᱜᱷᱚᱴᱟᱜᱼᱟ, ନୂତନ ନିୟମରେ ଯାହା ସବୁ ଘଟିବ, ᱚᱱᱟ ᱢᱟᱲᱟᱝ ᱢᱟᱨᱮ ᱱᱤᱭᱚᱢ ᱨᱮ ᱦᱩᱭ ᱞᱮᱱᱟ᱾ ସେ ସବୁ ପୁରାତନ ନିୟମରେ ଘଟିଅଛି। ᱟᱨ ᱚᱱᱟ ᱜᱷᱚᱴᱚᱱᱟ ᱧᱮᱞ ᱠᱟᱛᱮ ᱱᱟᱵᱤ ᱠᱚᱠᱚ ᱵᱟᱲᱟᱭ ᱞᱮᱫᱼᱟ ᱡᱮ ᱱᱚᱣᱟ ᱠᱚ ᱦᱩᱭᱩᱜ ᱞᱟᱹᱜᱤᱫᱚᱜ ᱠᱟᱱᱟ, ଆଉ ᱱᱚᱣᱟ ᱠᱚ ସେଇ ᱦᱩᱭᱩᱜᱼᱟ᱾ ଘଟଣା ସବୁକୁ ଦେଖିକି ଭବିଷ୍ୟତ ବକ୍ତାମାନେ ଜାଣିଥିଲେ, ଆଉ ଆଗକୁ ଏଇ ସବୁ ବିଷୟ ସବୁ ଘଟିବ। ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ପ୍ରିୟ ଭାଇ ଭଉଣୀ, ᱚᱠᱛᱚ ᱠᱚᱢ ᱜᱮ, ସମୟ ବହୁତ ଅଳ୍ପ। ᱡᱤᱥᱩ ᱛᱤᱨᱮ ᱪᱚ ᱦᱤᱡᱩᱜᱼᱟ ᱵᱟᱵᱚᱱ ᱞᱟᱹᱭ ᱫᱟᱲᱮᱭᱟᱜᱼᱟ᱾ ଯୀଶୁ ଖ୍ରୀଷ୍ଟ କେତେବେଳେ ଆସିବେ ଆମ୍ଭେମାନେ ଜାଣିନାହୁଁ। ᱵᱟᱭᱵᱮᱞ ᱮ ᱞᱟᱹᱭ ᱮᱫᱟ, ବାଇବେଲ କହୁଅଛି, ᱠᱩᱢᱵᱽᱲᱩ ᱞᱮᱠᱟᱭ ᱦᱤᱡᱩᱜᱼᱟ᱾ ଆଉ ସେ ଚୋରମାନଙ୍କ ପରି ଆସିବେ। ᱛᱤᱨᱮ ᱪᱚ ᱦᱤᱡᱩᱜᱼᱟ᱾ କେତେବେଳେ ଆସିବେ? ᱵᱟᱢ ᱵᱟᱲᱟᱭᱟ᱾ କେଜାଣି ଜଣା ପଡୁନି। ᱵᱟᱢ ᱵᱟᱲᱟᱭ ᱫᱟᱲᱮᱭᱟᱜᱼᱟ᱾ ଜାଣି ବି ପାରିବେ ନାହିଁ। ᱠᱩᱢᱵᱽᱲᱩ ᱞᱮᱠᱟᱭ ᱦᱤᱡᱩᱜᱼᱟ᱾ ସେ ଚୋରମାନଙ୍କ ପରି ଆସିବେ। ᱢᱮᱱᱫᱟ, ᱮᱵᱷᱮᱱ ᱨᱮ ᱛᱟᱦᱮᱱ ᱯᱮ᱾ ମାତ୍ର ଆପଣମାନେ ଜାଗ୍ରତ ହେଇକି ଥିବେ। ᱟᱨ ᱠᱚᱭ ᱡᱚᱝ ᱨᱮ ᱛᱟᱦᱮᱱ ᱯᱮ᱾ ଏବଂ ପ୍ରାର୍ଥନା ସହିତ ଥିବେ। ᱪᱤᱠᱟᱹᱛᱮ ᱮᱵᱷᱮᱱ ᱨᱮᱢ ᱛᱟᱦᱮᱱᱟ? କିପରି ଆପଣମାନେ ଜାଗ୍ରତ ହେଇକି ଥିବେ? ᱯᱤᱛᱚᱨ ᱧᱮᱞᱮ ᱯᱮ᱾ ପିତରଙ୍କୁ ଦେଖନ୍ତୁ। ᱡᱚᱠᱷᱚᱱ ᱡᱤᱥᱩ ᱜᱮᱛᱥᱤᱢᱟᱱᱤ ᱵᱟᱜᱟᱱ ᱨᱮ ᱛᱟᱦᱮᱸ ᱠᱟᱱᱟ, ଯେତେବେଳେ ଯୀଶୁ ଖ୍ରୀଷ୍ଟ ବଗିଚାରେ ଥିଲେ, ᱡᱤᱥᱩ ᱥᱟᱶᱛᱮ 1 ᱜᱷᱚᱱᱴᱟ ᱵᱟᱠᱚ ᱡᱟᱹᱯᱤᱫ᱾ ଆଉ ଯୀଶୁ ଖ୍ରୀଷ୍ଟଙ୍କ ସହିତ 1 ଘଣ୍ଟା ମଧ୍ୟ ଆଉ ସେମାନେ ଜାଗ୍ରତ ହେଇ ରହିପାରିଲେ ନାହିଁ। ᱪᱮᱫᱟᱜ? କୋଉଥିପାଇଁ? ᱥᱚᱱᱚᱛ ᱟᱛᱢᱟ ᱵᱟᱠᱚ ᱧᱟᱢ ᱟᱠᱟᱫ ᱛᱟᱦᱮᱸ᱾ ପବିତ୍ର ଆତ୍ମାଙ୍କୁ ପାଇନଥିଲେ। ᱢᱮᱱᱠᱷᱟᱱ ᱡᱤᱥᱩᱭ ᱪᱟᱞᱟᱣ ᱮᱱ ᱛᱟᱭᱚᱢ, ମାତ୍ର ଯୀଶୁ ଖ୍ରୀଷ୍ଟ ଯିବା ପରେ, ᱡᱚᱠᱷᱚᱱ ᱪᱮᱞᱟ ᱠᱚ ᱯᱚᱵᱤᱛᱨᱚ ᱟᱛᱢᱟ ᱛᱮᱠᱚ ᱯᱮᱨᱮᱡ ᱮᱱᱟ, ଯେତେବେଳେ ଶିଷ୍ୟମାନେ ପବିତ୍ର ଆତ୍ମାରେ ପୂର୍ଣ୍ଣ ହେଲେ, ᱩᱱᱠᱩ ᱪᱮᱞᱟ ᱠᱚᱜᱮ, ସେଇ ଶିଷ୍ୟମାନେ ହିଁ, ᱩᱱᱤ ᱡᱤᱥᱩ ᱞᱟᱹᱜᱤᱫ ᱛᱮ, ସେଇ ଯୀଶୁଙ୍କ ପାଇଁ, ᱥᱤᱧ ᱟᱨ ᱧᱤᱫᱟᱹ ᱠᱚ ᱢᱤᱫ ᱩᱛᱟᱹᱨ ᱞᱮᱫᱟ᱾ ଆଉ ଦିନ ଆଉ ରାତିକୁ ସେମାନେ ସମାନ କରିଦେଇଥିଲେ। ᱱᱚᱣᱟ ᱫᱟᱲᱮ ᱚᱠᱟ ᱠᱷᱚᱱ ᱠᱚ ᱧᱟᱢ ᱠᱮᱜᱼᱟ? ଏଇ ଶକ୍ତି କୋଉଠୁ ସେମାନେ ପାଇଥିଲେ? ᱯᱚᱵᱤᱛᱨᱚ ᱟᱛᱢᱟ᱾ ପବିତ୍ର ଆତ୍ମା। ᱦᱟᱞᱮᱞᱩᱭᱟ᱾ ᱦᱟᱞᱮᱞᱩᱭᱟ᱾ ᱡᱤᱥᱩᱭ ᱞᱟᱹᱭ ᱠᱮᱫᱟ, ଯୀଶୁ ଖ୍ରୀଷ୍ଟ କହିଥିଲେ, ᱮᱵᱷᱮᱱ ᱨᱮ ᱛᱟᱦᱮᱱ ᱯᱮ᱾ ଆଉ ଜାଗ୍ରତ ହେଇକି ରହିଥାନ୍ତୁ। ᱯᱨᱟᱨᱛᱷᱚᱱᱟᱭ ᱯᱮ᱾ ଆଉ ପ୍ରାର୍ଥନା କରନ୍ତୁ। ᱪᱮᱫᱟᱜ ᱥᱮ ᱚᱱᱟ ᱚᱠᱛᱚ ᱵᱟᱯᱮ ᱵᱟᱲᱟᱭᱟ᱾ ଏଇଥିପାଇଁ ଯେ ସେଇ ସମୟ ମାନେ ଜାଣନ୍ତି ନାହିଁ। ᱩᱱᱤ ᱢᱟᱱᱣᱟ ᱦᱚᱯᱚᱱ ᱠᱩᱢᱵᱽᱲᱩ ᱞᱮᱠᱟᱭ ᱦᱤᱡᱩᱜᱼᱟ᱾ ଆଉ ସେଇ ମନୁଷ୍ୟ ପୁତ୍ର ଚୋରମାନଙ୍କ ପରି ଆସିବ। ᱟᱢ ᱟᱢ ᱛᱮᱫᱚ ᱮᱵᱷᱮᱱ ᱨᱮ ᱵᱟᱢ ᱛᱟᱦᱮᱸ ᱫᱟᱲᱮᱭᱟᱜᱼᱟ᱾ ନିଜ ଅନୁଯାୟୀ ଆପଣମାନେ ଜାଗ୍ରତ ରହିପାରିବେ ନାହିଁ। ᱟᱨ ᱟᱢ ᱟᱢ ᱛᱮᱫᱚ ᱟᱢ ᱫᱚ ᱱᱚᱣᱟ ᱯᱨᱟᱨᱛᱷᱚᱱᱟ ᱨᱮ ᱵᱟᱢ ᱛᱟᱦᱮᱸ ᱫᱟᱲᱮᱭᱟᱜᱼᱟ᱾ ଆଉ ଆପଣ ନିଜେ ନିଜ ଅନୁସାରେ ଆପଣମାନେ ପ୍ରାର୍ଥନାରେ ରହିପାରିବେ ନାହିଁ। ᱢᱮᱱᱠᱷᱟᱱ ᱡᱩᱫᱤ ᱥᱚᱱᱚᱛ ᱟᱛᱢᱟ ᱟᱢ ᱵᱷᱤᱛᱤᱨ ᱨᱮ ᱛᱟᱦᱮᱱᱟ, ମାତ୍ର ପବିତ୍ର ଆତ୍ମା ଯଦି ଆପଣଙ୍କ ସହିତ ଥିବେ, ᱪᱮᱫ ᱥᱤᱧ, ᱪᱮᱫ ᱧᱤᱫᱟᱹ, ᱪᱮᱫ ᱠᱚᱥᱴᱚ ᱜᱮ ᱵᱟᱢ ᱵᱩᱡᱷᱟᱹᱣᱟ᱾ କି ଦିନ କି କଷ୍ଟ ମଧ୍ୟ ଆପଣମାନେ ଜାଣିପାରିବେ ନାହିଁ। ᱜᱚᱴᱟ ᱧᱤᱫᱟᱹ ᱦᱚᱸᱢ ᱮᱵᱷᱮᱱ ᱫᱟᱲᱮᱭᱟᱜᱼᱟ᱾ ଆଉ ସାରା ରାତ୍ରି ମଧ୍ୟ ଆପଣମାନେ ଜାଗ୍ରତ ହେଇକି ᱜᱚᱴᱟ ᱧᱤᱫᱟᱹᱢ ᱯᱨᱟᱨᱛᱷᱚᱱᱟ ᱫᱟᱲᱮᱭᱟᱜᱼᱟ᱾ ଆଉ ରାତି ସାରା ମଧ୍ୟ ଆପଣମାନେ ପ୍ରାର୍ଥନା କରିପାରିବେ। ᱜᱚᱴᱟ ᱫᱤᱱᱮᱢ ᱯᱨᱟᱨᱛᱷᱚᱱᱟ ᱫᱟᱲᱮᱭᱟᱜᱼᱟ᱾ ଆଉ ଦିନ ସାରା ମଧ୍ୟ ଆପଣମାନେ ପ୍ରାର୍ଥନା କରିପାରିବେ। ᱦᱚᱨ ᱨᱮ ᱛᱟᱲᱟᱢ ᱚᱠᱛᱚ ᱨᱮᱢ ᱯᱨᱟᱨᱛᱷᱚᱱᱟ ᱫᱟᱲᱮᱭᱟᱜᱼᱟ᱾ ଆଉ ରାସ୍ତାରେ ଯାଉ ଯାଉ ମଧ୍ୟ ଆପଣମାନେ ପ୍ରାର୍ଥନା କରିପାରିବେ। ᱜᱤᱛᱤᱡ ᱚᱠᱛᱚ ᱨᱮᱢ ᱯᱨᱟᱨᱛᱷᱚᱱᱟ ᱫᱟᱲᱮᱭᱟᱜᱼᱟ᱾ ଆଉ ଶୋଇଲା ବେଳେ ମଧ୍ୟ ଆପଣମାନେ ପ୍ରାର୍ଥନା କରିପାରିବେ। ᱜᱟᱹᱰᱤ ᱪᱟᱹᱞᱩ ᱚᱠᱛᱚ ᱨᱮᱢ ᱯᱨᱟᱨᱛᱷᱚᱱᱟ ᱫᱟᱲᱮᱭᱟᱜᱼᱟ᱾ ଆଉ ଗାଡି ଚଳାଉଥିବା ସମୟରେ ମଧ୍ୟ ପ୍ରାର୍ଥନା କରିପାରିବେ। ᱡᱚᱛᱚ ᱚᱠᱛᱚ ᱨᱮᱢ ᱯᱨᱟᱨᱛᱷᱚᱱᱟ ᱫᱟᱲᱮᱭᱟᱜᱼᱟ᱾ ସର୍ବଦା ଆପଣମାନେ ପ୍ରାର୍ଥନା କରିପାରିବେ। ᱪᱮᱫᱟᱜ ᱥᱮ ᱯᱚᱵᱤᱛᱨᱚ ᱟᱛᱢᱟ ᱟᱢᱮ ᱜᱚᱲᱚ ᱟᱢᱟ᱾ ଏଇଥିପାଇଁ ଯେ ପବିତ୍ର ଆତ୍ମା ଆପଣଙ୍କୁ ସହଯୋଗ କରିବେ। ᱦᱟᱞᱮᱞᱩᱭᱟ᱾ ᱦᱟᱞᱮᱞᱩᱭᱟ᱾ ᱟᱨ ᱡᱟᱦᱟᱸᱭ ᱱᱚᱝᱠᱟ ᱵᱚᱱ ᱠᱟᱹᱢᱤᱭᱟ, ଆଉ ଯୋଉମାନେ ଏହିପରି କରିବେ, ᱩᱱᱠᱩ ᱩᱱᱤ ᱥᱟᱶ ᱵᱚᱱ ᱪᱟᱞᱟᱜᱼᱟ᱾ ଆଉ ସେଇମାନେ ତାଙ୍କ ସହିତ ଆମେ ଯିବା। ᱠᱩᱢᱵᱽᱲᱩ ᱞᱮᱠᱟᱭ ᱦᱤᱡᱩᱜᱼᱟ᱾ ଚୋର ପରି ଆସିବେ। ᱢᱮᱱᱠᱷᱟᱱ ᱫᱚ ᱫᱷᱟᱹᱨᱛᱤ ᱞᱟᱹᱜᱤᱫ ᱛᱮ ᱠᱩᱢᱵᱽᱲᱩ ᱞᱮᱠᱟᱭ ᱦᱤᱡᱩᱜᱼᱟ᱾ ମାତ୍ର ଏଇଥ ପାଇଁ ଚୋର ପରି ଆସିବେ। ᱡᱟᱦᱟᱸᱭ ᱩᱱᱤ ᱵᱟᱝᱠᱚ ᱢᱟᱱᱟᱣᱮ ᱠᱟᱱᱟ, ᱩᱱᱠᱩ ᱞᱟᱹᱜᱤᱫ ᱛᱮ ᱠᱩᱢᱵᱽᱲᱩ ᱞᱮᱠᱟᱭ ᱦᱤᱡᱩᱜᱼᱟ᱾ ଯୋଉମାନେ ତାଙ୍କୁ ଜାଣୁନାହାନ୍ତି, ତାଙ୍କୁ ମାନୁନାହାନ୍ତି, ସେମାନଙ୍କ ପାଇଁ ଚୋର ପରି। ᱢᱮᱱᱠᱷᱟᱱ ᱟᱵᱚ ᱞᱟᱹᱜᱤᱫ ᱛᱮᱫᱚ ମାତ୍ର ଆମ୍ଭମାନଙ୍କ ପାଇଁ ᱟᱵᱚᱨᱮᱱ ᱨᱟᱡᱟ ᱦᱩᱭ ᱠᱟᱛᱮ ᱦᱤᱡᱩᱜᱼᱟ᱾ ଆଉ ଆମ୍ଭମାନଙ୍କର ରାଜା ପରି ଆସିବେ। ᱟᱵᱚᱨᱮᱱ ᱯᱨᱚᱵᱷᱩ ᱦᱩᱭ ᱠᱟᱛᱮ ᱦᱤᱡᱩᱜᱼᱟ᱾ ଆମ୍ଭମାନଙ୍କର ପ୍ରଭୁ ପରି ଆସିବେ। ᱦᱟᱞᱮᱞᱩᱭᱟ᱾ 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 ᱟᱵᱚᱨᱮᱱ ᱯᱨᱚᱵᱷᱩ ᱦᱩᱭ ᱠᱟᱛᱮ ᱦᱤᱡᱩᱜᱼᱟ᱾ ଆମ୍ଭମାନଙ୍କର ପ୍ରଭୁ ପରି ଆସିବେ। ᱟᱵᱚᱨᱮᱱ ᱨᱟᱡᱟ ᱦᱩᱭ ᱠᱟᱛᱮ ᱦᱤᱡᱩᱜᱼᱟ᱾ ଆମ୍ଭମାନଙ୍କର ରାଜା ହୋଇକି ଆସିବେ। ᱟᱵᱚᱨᱮᱱ ᱡᱟᱢᱟᱭ ᱦᱩᱭ ᱠᱟᱛᱮ ᱦᱤᱡᱩᱜᱼᱟ᱾ ଆମ୍ଭମାନଙ୍କର ସ୍ୱାମୀ ହେଇକି ଆସିବେ। ᱫᱩᱞᱦᱟ ᱦᱩᱭ ᱠᱟᱛᱮ ᱦᱤᱡᱩᱜᱼᱟ᱾ ଆଉ ସେ ପୁରା ସୁସଜ୍ଜିତ ହେଇକି ଆସିବେ। ᱦᱟᱞᱮᱞᱩᱭᱟ᱾ ᱦᱟᱞᱮᱞᱩᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ବହୁ ଆନନ୍ଦର ବିଷୟ। ᱢᱤᱫᱴᱮᱱ ᱠᱚᱲᱟ ᱜᱤᱫᱽᱨᱟᱹ ᱡᱚᱠᱷᱚᱱ ᱵᱟᱯᱞᱟᱜ ᱮ ᱪᱟᱞᱟᱜᱼᱟ, ଆଉ ଯେତେବେଳେ ଯୁବା ଜଣକ ବିବାହ ପାଇଁ ଯିବେ, ᱩᱱᱤ ᱠᱤ ᱠᱩᱢᱵᱽᱲᱩ ᱞᱮᱠᱟᱭ ᱪᱟᱞᱟᱜᱼᱟ? ସେ କଣ ସେ ଚୋର ପରି ଯିବେ? ᱩᱱᱤ ᱪᱮᱫ ᱞᱮᱠᱟᱭ ᱪᱟᱞᱟᱜᱼᱟ? ସେ କିପରି ଯିବେ? ᱟᱹᱰᱤ ᱰᱷᱟᱠ ᱰᱷᱳᱞ ᱟᱛᱮ ᱪᱟᱞᱟᱜᱼᱟ᱾ ଆଉ ସେ ବହୁ ଆୱାଜ ପୂର୍ଣ୍ଣ ହେଇକି ଯିବ। ᱟᱹᱰᱤ ᱡᱟᱠ ᱡᱚᱢᱚᱠ ᱥᱟᱶᱛᱮ ᱪᱟᱞᱟᱜᱼᱟ᱾ ଆଉ ପୁରା ଜାକଜମକରେ ସେ ଯିବ। ᱥᱟᱶᱛᱮ ᱵᱟᱹᱨᱭᱟᱹᱛ ᱠᱚᱠᱚ ᱛᱟᱦᱮᱱᱟ᱾ ଆଉ ତାଙ୍କ ସହିତ ବରଯାତ୍ରୀ ମାନେ ଥିବେ। ᱜᱟᱹᱰᱤ ᱦᱚᱸ ᱛᱟᱦᱮᱱᱟ᱾ ଆଉ ଗାଡି ମଧ୍ୟ ଥିବ। ᱡᱤᱥᱩᱣᱟᱜ ᱦᱚᱸ ᱜᱟᱹᱰᱤ ᱢᱮᱱᱟᱜ ᱛᱟᱭᱟ᱾ ଆଉ ଯୀଶୁ ଖ୍ରୀଷ୍ଟଙ୍କ ଯାନ ଅଛି। ᱩᱱᱤᱭᱟᱜ ᱜᱟᱹᱰᱤ ᱪᱮᱫ ᱠᱟᱱᱟ ᱵᱟᱲᱟᱭ ᱯᱮ? ଆଉ ତାଙ୍କର ଯାନ କଣ ଅଟେ ଜାଣନ୍ତି? ᱚᱱᱟ ᱨᱤᱢᱤᱞ ᱠᱟᱱ ᱛᱟᱭᱟ ᱩᱱᱤᱭᱟᱜ ᱜᱟᱹᱰᱤ᱾ ଆଉ ସେଇ ମେଘମାଳ ହଉଛି ତାଙ୍କର ସେ ଯାନ। ᱟᱨ ᱥᱚᱨᱜᱚᱫᱩᱛ ᱠᱟᱱ ᱛᱟᱭᱟ ᱠᱚ ᱟᱡ ᱨᱮᱱ ᱵᱟᱹᱨᱭᱟᱹᱛ ᱠᱚ᱾ ଆଉ ସ୍ୱର୍ଗର ଦୂତମାନେ ହଉଛନ୍ତି ସେଇ ବରଯାତ୍ରୀ। ᱟᱹᱰᱤ ᱡᱟᱠ ᱡᱚᱢᱚᱠ ᱥᱟᱶᱛᱮ ᱦᱤᱡᱩᱜᱼᱟ᱾ ଆଉ ବହୁ ଜାକଜମକ ସହିତ ସେ ଆସିବେ। ᱦᱟᱸ ᱦᱟᱸ ᱠᱟᱛᱮ ᱥᱟᱠᱣᱟ ᱠᱚ ᱚᱨᱚᱝᱟ᱾ ଆଉ ସେତିକି ବେଳେ ସେଇ ତୁରୀ ମଧ୍ୟ ପୁରା ଜୋରରେ ଆବାଜ ହଉଥିବ। ᱟᱨ ᱡᱟᱦᱟᱸᱭ ᱡᱟᱦᱟᱸᱭ ᱟᱡ ᱨᱮᱱ ᱠᱟᱱᱟ ᱵᱚᱱ, ଆଉ ଯୋଉମାନେ ଆମ୍ଭେମାନେ ତାଙ୍କରି ଅଟୁ, ᱚᱱᱟ ᱥᱟᱠᱣᱟ ᱨᱮᱱᱟᱜ ᱚᱨᱚᱝ ᱟᱸᱡᱚᱢ ᱥᱟᱶ ᱥᱟᱶᱛᱮ ସେଇ ତୁରୀ ଧ୍ୱନି ସହିତ ᱠᱩᱲᱤ ᱜᱤᱫᱽᱨᱟᱹ ᱡᱚᱠᱷᱚᱱ ᱵᱟᱯᱞᱟ ᱨᱮᱱᱟᱜ ᱫᱤᱱ ᱴᱷᱤᱠᱚᱜᱼᱟ, ଆଉ ଯେତେବେଳେ ଝିଅ ଜଣକ ବିବାହ ପାଇଁ ନିର୍ଦ୍ଧାରିତ ହେଇଥିବ ଦିନ, ᱟᱨ ᱡᱚᱛᱚ ᱠᱤᱪᱷᱩ ᱟᱭᱳᱡᱚᱱ ᱦᱩᱭᱮᱱ ᱛᱟᱭᱚᱢ, ଆଉ ସମସ୍ତ ଆୟୋଜନ ହେଇସାରିଲା ପରେ, ᱩᱱᱤ ᱠᱩᱲᱤ ᱜᱤᱫᱽᱨᱟᱹ ᱡᱚᱠᱷᱚᱱ ᱚᱲᱟᱜ ᱵᱷᱤᱛᱨᱤ ᱨᱮ ᱛᱟᱦᱮᱱᱟ, ଆଉ ସେଇ କନ୍ୟା ଜଣକ ଯେତେବେଳେ ଘର ଭିତରେ ଥିବ, ᱩᱱᱤ ᱫᱚ ᱚᱲᱟᱜ ᱨᱮᱜᱮ ᱛᱟᱦᱮᱱᱟ᱾ ଆଉ ସେ ଘର ଭିତରେ ହିଁ ଥିବ। ᱚᱲᱟᱜ ᱵᱷᱤᱛᱨᱤ ᱨᱮᱜᱮ ᱛᱟᱦᱮᱱᱟ᱾ ଆଉ ସେ ଘର ଭିତରେ ହିଁ ଥିବ। ᱟᱡ ᱥᱟᱶᱛᱮ ᱟᱨᱚ ᱠᱤᱪᱷᱩ ᱠᱩᱲᱤ ᱜᱤᱫᱽᱨᱟᱹ ᱠᱚ ᱛᱟᱦᱮᱱᱟ᱾ ଆଉ ତାଙ୍କ ସହିତ ଅଲଗା ଝିଅମାନେ ମଧ୍ୟ ଥିବେ। ᱮᱱᱮᱡ ᱟᱠᱚ, ᱨᱚᱲ ᱟᱠᱚ, ᱞᱟᱸᱫᱟᱭᱟᱠᱚ᱾ ଆଉ ସେମାନେ ବହୁତ ଖୁସି ହଉଥିବେ, କଥାବାର୍ତ୍ତା ହଉଥିବେ। ᱱᱟᱥᱮᱱᱟᱜ ᱠᱚ ᱞᱟᱸᱫᱟ ᱵᱟᱲᱟᱭᱟ᱾ ଆଉ ତାଙ୍କୁ କିଛି ଖୁସି ମଜା କରୁଥିବେ। ᱢᱮᱱᱠᱷᱟᱱ ᱩᱱᱤᱭᱟᱜ ᱢᱚᱱᱮ ᱫᱚ ᱮᱴᱟᱜ ᱨᱮ ᱛᱟᱦᱮᱱ ᱛᱟᱭᱟ᱾ ମାତ୍ର ତାର ମନ ଆଉ ଅଲଗା ଆଡ଼େ ଥିବ। ᱩᱱᱤ ᱫᱚ ᱟᱡ ᱞᱟᱹᱜᱤᱫ ᱛᱮ ᱡᱟᱦᱟᱸᱭ ᱠᱚᱲᱟ ᱜᱤᱫᱽᱨᱟᱹ ᱦᱤᱡᱩᱜ ᱠᱟᱱᱟ, ᱩᱱᱤ ᱪᱮᱛᱟᱱ ᱨᱮ ᱩᱱᱤᱭᱟᱜ ᱢᱚᱱᱮ ᱫᱚ ᱛᱟᱦᱮᱱ ᱛᱟᱭᱟ᱾ ଆଉ ତାର ମନ ଥିବ ତା ପାଇଁ ଯୋଉ ପିଲା ଆସୁଅଛି, ଯୋଉ ବର ଆସୁଅଛି, ତା ପାଇଁ ମନ ଥିବ। ᱩᱱᱠᱩ ᱠᱚ ᱞᱟᱹᱜᱤᱫ ᱛᱮ ᱚᱯᱮᱠᱷᱟ ᱨᱮ ᱛᱟᱦᱮᱱᱟ᱾ ଆଉ ସେଇ ବରଯାତ୍ରୀମାନଙ୍କ ଅପେକ୍ଷାରେ ସେଇ ଝିଅ ଥିବ। ᱵᱷᱤᱛᱨᱤ ᱵᱷᱤᱛᱨᱤ ᱛᱮ ᱟᱹᱰᱤ ᱟᱜᱽᱨᱚᱦᱚ ᱥᱟᱶᱛᱮ ᱠᱚᱭᱚᱜ ᱠᱟᱜᱼᱟ, ᱛᱤ ᱨᱮᱠᱚ ᱦᱤᱡᱩᱜ ᱠᱟᱱᱟ᱾ ଆଉ ସେ ଅନ୍ତର ମଧ୍ୟରୁ ଭିତରୁ ସେ ଆଗ୍ରହର ସହିତ ଅନେଇଥିବ, କେତେବେଳେ ଆସିବେ, କେତେବେଳେ ପହଞ୍ଚିବେ। ᱟᱡ ᱞᱟᱹᱜᱤᱫ ᱛᱮ ᱩᱱᱤ ᱠᱚᱲᱟ ᱛᱤᱨᱮ ᱦᱤᱡᱩᱜ ᱠᱟᱱᱟ᱾ ଆଉ ସେ ନିଜ ପାଇଁ କେତେବେଳେ ସେଇ ପୁଅ ପହଞ୍ଚିବ। ᱟᱨ ᱡᱩᱫᱤ ᱚᱱᱟ ᱥᱟᱰᱮ ᱟᱸᱡᱚᱢ ᱧᱟᱢ ᱠᱮᱫᱟ, ଆଉ ଯେତେବେଳେ ସେଇ ବରଯାତ୍ରୀର ଆବାଜ ଶୁଣି ପାରିଲା, ᱛᱚᱠᱷᱚᱱ ᱩᱱᱤ ᱵᱷᱤᱛᱨᱤ ᱵᱷᱤᱛᱨᱤ ᱫᱚᱢᱮ ᱨᱟᱹᱥᱠᱟᱹᱜᱼᱟ᱾ ଆଉ ସେ ବହୁ ଆନନ୍ଦିତ ହବ। ᱦᱟᱞᱮᱞᱩᱭᱟ᱾ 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 ᱟᱵᱚ ᱦᱚᱸ ᱩᱱᱠᱩ ᱠᱩᱲᱤ ᱜᱤᱫᱽᱨᱟᱹ ᱞᱮᱠᱟ ᱜᱮ᱾ ଆମ୍ଭେମାନେ ମଧ୍ୟ ସେହି କନ୍ୟାଗଣ ପରି। ᱚᱯᱮᱠᱷᱟ ᱨᱮ ᱢᱮᱱᱟᱜ ᱵᱚᱱᱟ᱾ ଆମ୍ଭେମାନେ ଅପେକ୍ଷାରେ ଅଛୁ। ᱳ ᱤᱧ ᱨᱮᱱ ᱯᱨᱚᱵᱷᱩ᱾ ଓ ମୋର ପ୍ରଭୁ। ᱤᱧ ᱨᱮᱱ ᱡᱤᱥᱩ᱾ ᱡᱤᱥᱩ᱾ ᱛᱤᱨᱮ ᱦᱤᱡᱩᱜ ᱠᱟᱱᱟ? ଆଉ ଯେ କେତେବେଳେ ଆସୁଛନ୍ତି? ᱚᱯᱮᱠᱷᱟ ᱨᱮ ᱢᱮᱱᱟᱜ ᱵᱚᱱᱟ᱾ ଆମ୍ଭେମାନେ ଅପେକ୍ଷାରେ ଥିବା। ᱳ, ᱦᱚᱲ ᱫᱚᱠᱚ ᱞᱟᱸᱫᱟ ᱟᱵᱚᱱᱟ᱾ ଆଉ ଲୋକମାନେ ହସୁଥିବେ, ଥଟ୍ଟା କରୁଥିବେ। ᱦᱚᱲ ᱫᱚ ᱦᱤᱱᱟᱹ ᱱᱤᱭᱟᱹ ᱠᱚ ᱢᱮᱛᱟ ᱵᱚᱱᱟ᱾ ଆଉ ଲୋକମାନେ ଆମକୁ ପରିହାସ କରୁଥିବେ। ᱢᱮᱱᱠᱷᱟᱱ ᱫᱚ ᱟᱵᱚ ᱚᱱᱛᱚᱨ ᱨᱮᱫᱚ ମାତ୍ର ଆମ୍ଭମାନଙ୍କ ଅନ୍ତର ମଧ୍ୟ, ହୃଦୟ ମଧ୍ୟରେ ᱚᱱᱛᱮ ᱫᱷᱮᱭᱟᱱ ᱫᱚ ᱵᱟᱹᱱᱩᱜ ᱛᱟᱵᱚᱱᱟ᱾ ଆଉ ସେପଟେ ଆମ୍ଭର ଧ୍ୟାନ ନାହିଁ। ᱟᱵᱚᱣᱟᱜ ᱫᱷᱮᱭᱟᱱ ᱫᱚ ᱦᱟᱹᱱᱤ ᱫᱩᱞᱦᱟ ᱞᱟᱹᱜᱤᱫ ᱛᱮ ᱢᱮᱱᱟᱜ ᱛᱟᱵᱚᱱᱟ᱾ ଆଉ ଆମ୍ଭମାନଙ୍କର ସେହି ଆସୁଥିବା ଆଉ ବର ପାଇଁ ଅଛି। ᱦᱟᱹᱱᱤ ᱢᱟᱹᱞᱤᱠ ᱞᱟᱹᱜᱤᱫ ᱛᱮ ᱢᱮᱱᱟᱜᱼᱟ᱾ ଆଉ ସେଇ ମାଲିକ ପାଇଁ ଅଛି। ᱳ, ᱦᱟᱹᱱᱤ ᱥᱟᱢᱤ ᱞᱟᱹᱜᱤᱫ ᱛᱮ ᱢᱮᱱᱟᱜᱼᱟ᱾ ଓ ସେଇ ସ୍ୱାମୀ ପାଇଁ ଅଛି। ᱟᱨ ᱛᱤᱨᱮ ᱚᱱᱟ ᱥᱟᱠᱣᱟ ᱨᱚᱝ ᱵᱚᱱ ᱟᱸᱡᱚᱢᱟ, ଯେତେବେଳେ ସେଇ ତୁରୀ ଶବ୍ଦ ଆମେ ଶୁଣିବୁ, ᱳ, ᱨᱟᱹᱥᱠᱟᱹ ᱛᱮᱢ ᱯᱮᱨᱮᱡᱚᱜᱼᱟ᱾ ଆଉ ସେତେବେଳେ ଆମେ ଆନନ୍ଦରେ ପ୍ରଫୁଲ୍ଲିତ ହେବା। ᱥᱚᱸᱜᱮ ᱥᱚᱝ ᱟᱵᱚ ᱵᱚᱱ ᱨᱟᱠᱟᱵ ᱪᱟᱞᱟᱜᱼᱟ᱾ ଆଉ ସେତେବେଳେ ଆମେମାନେ ଉପରକୁ ଉଠି ଆସିବା। ᱦᱟᱞᱮᱞᱩᱭᱟ᱾ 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 ᱱᱚᱣᱟ ᱫᱤᱱ ᱞᱟᱹᱜᱤᱫ ᱛᱮ ᱛᱤᱱ ᱦᱚᱲ ᱵᱚᱱ ᱨᱮᱸᱜᱮᱡᱚᱜ ᱠᱟᱱᱟ? ସେହି ଦିନ ଆମ୍ଭେମାନେ କେତେ ଜଣ ଆଗ୍ରହୀ ବା ᱛᱤᱱ ᱦᱚᱲ ᱵᱚᱱ ᱛᱮᱛᱟᱝᱚᱜ ᱠᱟᱱᱟ? କେତେ ଜଣ ଆମ୍ଭେମାନେ ତୃଷିତ ସେଇ ଦିନ ପାଇଁ? ᱥᱚᱱᱚᱛ ᱟᱛᱢᱟ ᱫᱚᱨᱠᱟᱨ ᱠᱟᱱᱟ᱾ ପବିତ୍ର ଆତ୍ମାଙ୍କର ଆବଶ୍ୟକ। ᱟᱹᱰᱤ ᱜᱟᱱ ᱩᱫᱟᱦᱚᱨᱚᱱ ᱟᱛᱮ ᱥᱚᱱᱚᱛ ᱟᱛᱢᱟ ᱵᱤᱥᱚᱭ ᱛᱮᱧ ᱵᱩᱡᱷᱟᱹᱣᱟᱫ ᱯᱮᱭᱟ᱾ ଅନେକ ଉଦାହରଣ ଦେଇ ଆପଣମାନଙ୍କୁ ପବିତ୍ର ଆତ୍ମା ବିଷୟରେ ବୁଝେଇଲି। ᱟᱵᱨᱟᱦᱟᱢ ᱨᱮᱱ ᱫᱟᱥ ᱵᱤᱥᱚᱭ ᱛᱮ ᱩᱫᱟᱦᱚᱨᱚᱱ ᱮᱢ ᱠᱟᱛᱮ ଆବ୍ରାହମଙ୍କ ଦାସ ବିଷୟରେ ଉଦାହରଣ ଦେଇ ଆପଣମାନଙ୍କୁ ବୁଝେଇଲି। ᱚᱱᱟ ᱵᱟᱹᱛᱤ ᱨᱮᱭᱟᱜ ᱥᱩᱱᱩᱢ ᱨᱮᱭᱟᱜ ᱩᱫᱟᱦᱚᱨᱚᱱ ᱮᱢ ᱠᱟᱛᱮ ଆଉ ସେଇ ପ୍ରଦୀପର ତେଲ ଦେଇ ଉଦାହରଣ ଆପଣମାନଙ୍କୁ ଦେଲି। ᱟᱨ ᱥᱮᱛᱟᱜ ᱵᱮᱲᱟ ᱚᱱᱟ ᱟᱭᱱᱚᱢ ᱨᱮᱭᱟᱜ ᱩᱫᱟᱦᱚᱨᱚᱱ ᱮᱢ ᱠᱟᱛᱮ ᱯᱚᱵᱤᱛᱨᱚ ᱟᱛᱢᱟ ᱵᱤᱥᱚᱭ ᱛᱮᱧ ᱞᱟᱹᱭᱟᱫ ᱯᱮ ᱛᱟᱦᱮᱸ ᱠᱟᱱᱟ᱾ ସକାଳ ଓଳି ସେଇ ପବିତ୍ର ଆତ୍ମାଙ୍କ ବିଷୟରେ, ଆଖିରେ ଯୋଉ ଲଗା କଜଳ, ସେ ବାବଦରେ ଆପଣମାନଙ୍କୁ କହିଥିଲି। ᱫᱩᱞᱟᱹᱲᱤᱭᱟᱹ ᱵᱚᱭᱦᱟ ᱢᱤᱥᱨᱟ ᱠᱚ, ପ୍ରିୟ ଭାଇ ଭଉଣୀ, ᱯᱚᱵᱤᱛᱨᱚ ᱟᱛᱢᱟ ᱪᱷᱟᱲᱟ ᱪᱮᱫ ᱵᱟᱵᱚᱱ ᱪᱤᱠᱟ ᱫᱟᱲᱮᱭᱟᱜᱼᱟ᱾ ପବିତ୍ର ଆତ୍ମାଙ୍କ ବିନା ଆମେ କିଛି କରିପାରିବା ନାହିଁ। ᱨᱮᱸᱜᱮᱡᱚᱜ ᱯᱮ᱾ ଆପଣମାନେ କ୍ଷୁଧିତ ହୁଅନ୍ତୁ। ᱛᱮᱛᱟᱝᱚᱜ ᱯᱮ᱾ ତୃଷିତ ହୁଅନ୍ତୁ। ᱯᱚᱵᱤᱛᱨᱚ ᱟᱛᱢᱟ ᱞᱟᱹᱜᱤᱫ ᱛᱮ᱾ ପବିତ୍ର ଆତ୍ମାଙ୍କ ପାଇଁ। ᱟᱹᱞᱤᱧ ᱞᱤᱧ ᱞᱟᱹᱭ ᱠᱮᱜᱼᱟ ᱠᱷᱟᱹᱛᱤᱨ ᱛᱮᱫᱚ ᱵᱟᱝ᱾ ଆଉ ମୁଁ କହିଲି ଏଇଥିପାଇଁ ନୁହଁ। ᱟᱯᱮ ᱥᱮᱨᱢᱟ ᱯᱮ ᱪᱟᱞᱟᱜᱼᱟ ᱚᱱᱟ ᱠᱷᱟᱹᱛᱤᱨ ᱛᱮ᱾ ଆପଣମାନେ ସ୍ୱର୍ଗକୁ ଯିବେ ଏଇଥିପାଇଁ। ᱟᱯᱮ ᱨᱮᱱ ᱥᱣᱟᱢᱤ ᱥᱟᱶᱛᱮ ᱯᱮ ᱧᱮᱯᱮᱞᱚᱜᱼᱟ ᱚᱱᱟ ᱠᱷᱟᱹᱛᱤᱨ ᱛᱮ᱾ ଆପଣଙ୍କର ସ୍ୱାମୀ ସହିତ ଆପଣମାନେ ସାକ୍ଷାତ ହେବେ ଏଇଥିପାଇଁ। ᱤᱥᱥᱚᱨᱟᱜ ᱨᱟᱡᱽᱡᱚ ᱨᱮᱯᱮ ᱪᱟᱞᱟᱜᱼᱟ ᱚᱱᱟ ᱠᱷᱟᱹᱛᱤᱨ ᱛᱮ᱾ ଈଶ୍ୱରଙ୍କ ରାଜ୍ୟକୁ ଯିବେ ଏଇଥିପାଇଁ। ᱫᱮᱞᱟ ᱟᱯᱟᱱ ᱟᱹᱯᱤᱱ ᱴᱷᱟᱶ ᱨᱮᱵᱚᱱ ᱛᱤᱸᱜᱩᱱᱟ᱾ ଆସନ୍ତୁ, ଆପଣମାନେ ଆପଣଙ୍କ ନିଜ ନିଜ ସ୍ଥାନରେ ଛିଡ଼ା ହୁଅନ୍ତୁ।